ᱱᱚᱣᱟ ᱡᱮ 3937 ᱡᱟᱦᱟᱸ ᱵᱤᱱ ᱢᱮᱱᱮᱫᱼᱟ, 1951 ᱨᱮ ᱫᱩᱨᱜᱽ ᱡᱮᱞᱟ ᱨᱮᱱᱟᱜ ᱚᱱᱟ ᱡᱮ ᱢᱤᱫᱴᱟᱝ ᱨᱮᱡᱤᱥᱴᱨᱮᱥᱚᱱ ᱱᱚᱢᱵᱚᱨ ᱠᱟᱱᱟ, ᱦᱮᱸ ᱪᱮ? ᱱᱚᱣᱟ ᱫᱚ ᱪᱮᱫ ᱠᱟᱱᱟ? ᱱᱚᱣᱟ 3937 ᱨᱮ ᱪᱮᱫ ᱢᱮᱱᱟᱜ ᱟᱠᱟᱫ? ᱪᱮᱫ ᱩᱱ ᱚᱠᱛᱚ ᱨᱮ ᱨᱮᱡᱤᱥᱴᱨᱮᱥᱚᱱ ᱞᱮᱱᱟ? ᱜᱮᱭᱟ᱾ 3937 ᱪᱷᱟᱰᱟ ᱠᱟᱛᱮ ᱟᱹᱵᱤᱱᱟᱜ ᱟᱹᱨᱤᱪᱟᱹᱞᱤ ᱫᱚ ᱚᱠᱚᱭ ᱦᱚᱸ ᱵᱟᱠᱚ ᱟᱸᱡᱚᱢᱟ᱾ ᱵᱟᱝᱜᱮ, ᱚᱸᱰᱮ ᱜᱮ ᱪᱮᱫ ᱟᱯᱮᱭᱟᱜ ᱜᱟᱭᱤᱰᱞᱟᱭᱤᱱ ᱢᱮᱱᱟᱜᱼᱟ ᱛᱚ? ᱵᱟᱝ, ᱜᱟᱭᱤᱰᱞᱟᱭᱤᱱ ᱫᱚ ᱱᱮᱪᱟᱨ ᱨᱮᱭᱟᱜ ᱫᱚ ᱪᱮᱫ ᱵᱤᱱ ᱜᱟᱭᱤᱰᱟ? ᱮᱱᱠᱷᱟᱱ ᱚᱱᱟ 3937 ᱟᱹᱵᱤᱱ ᱫᱚ 3937 ᱫᱚ ᱟᱹᱵᱤᱱᱟᱜ ᱟᱹᱨᱤᱪᱟᱹᱞᱤ ᱵᱟᱧᱪᱟᱣᱟᱜ ᱠᱟᱛᱷᱟ ᱜᱮ, ᱟᱨ ᱪᱮᱫ? ᱟᱵᱚ ᱪᱟᱹᱠᱨᱤᱭᱟ ᱟᱨ ᱵᱟᱵᱚ ᱵᱤᱡᱽᱱᱮᱥᱟ, ᱱᱚᱣᱟ ᱫᱚ ᱪᱮᱫ? ᱢᱤᱫᱴᱮᱱ ᱡᱩᱫᱤ ᱟᱵᱚᱨᱮᱱ ᱜᱤᱫᱟᱹᱨ ᱯᱟᱲᱦᱟᱣ ᱯᱟᱲᱦᱟᱣ ᱛᱮ ᱢᱤᱫᱴᱮᱱ ᱴᱮᱞᱮᱱᱴ ᱱᱟᱣᱟ ᱵᱮᱱᱟᱣ ᱨᱮᱱᱟᱜ ᱦᱮᱡ ᱮᱱᱟ, ᱫᱟᱲᱮᱭᱟᱜ ᱛᱟᱭ, ᱦᱮᱸ ᱪᱮ? ᱚᱱᱛᱮ ᱯᱟᱲᱦᱟᱣ ᱥᱮᱴᱮᱨ ᱮᱱᱟᱭ, ᱢᱤᱫᱴᱮᱱ ᱵᱳᱭᱜᱟᱱᱤᱠ ᱠᱚ ᱮᱢᱟᱱ ᱠᱚᱭ ᱵᱮᱱᱟᱣ ᱮᱱᱟ, ᱮᱱᱠᱷᱟᱱ ᱩᱱᱤ ᱪᱮᱫ? ᱡᱟᱦᱟᱸ ᱞᱮᱠᱟ ᱱᱤᱛᱚᱜ ᱡᱩᱫᱤ ᱡᱟᱦᱟᱸ ᱢᱟ ᱚᱠᱚᱭ ᱠᱚ ᱤᱱᱴᱟᱨᱮᱥᱴ ᱡᱩᱫᱤ ᱛᱮᱦᱮᱧ ᱜᱟᱯᱟ ᱜᱮ ᱠᱟᱨᱰ ᱵᱮᱱᱟᱣ ᱥᱟᱱᱟᱭᱮᱫ ᱯᱮᱭᱟ ᱟᱨ ᱵᱮᱱᱟᱣ ᱨᱮᱱᱟᱜ ᱚᱱᱟ ᱞᱟᱵᱷ ᱡᱩᱫᱤ ᱟᱨ ᱠᱟᱹᱴᱤᱡ ᱵᱟᱹᱲᱛᱤ ᱩᱴᱷᱟᱹᱣ ᱥᱟᱱᱟᱭᱮᱫ ᱯᱮᱭᱟ, ᱢᱟ ᱢᱚᱴᱚᱨᱥᱟᱭᱠᱮᱞ ᱠᱤᱨᱤᱧ ᱨᱮᱱᱟᱜ ᱰᱤᱥᱮᱢᱵᱚᱨ ᱨᱮ ᱯᱞᱟᱱᱤᱝ ᱢᱮᱱᱟᱜᱼᱟ᱾ ᱡᱟᱦᱟᱸ ᱜᱮᱯᱮ ᱚᱰᱚᱠ ᱢᱟ, 25% ᱨᱮᱴ᱾ ᱢᱟᱱᱮ 25% ᱯᱟᱨᱥᱮᱱᱴ ᱨᱮᱴ ᱛᱮ ᱢᱚᱴᱚᱨᱥᱟᱭᱠᱮᱞ᱾ ᱱᱚᱣᱟ ᱢᱟᱥᱮ ᱚᱠᱚᱭ ᱮᱢ ᱫᱟᱲᱮᱭᱟᱜᱼᱟᱭ ᱪᱮ? ᱥᱩᱵᱨᱚᱛ ᱮᱢ ᱫᱟᱲᱮᱭᱟᱜᱼᱟ? 75% ᱪᱷᱟᱲ᱾ 75% ᱪᱷᱟᱲ ᱥᱩᱵᱨᱚᱛ ᱮᱢ ᱫᱟᱲᱮᱭᱟᱜᱼᱟ? ᱚᱱᱟ ᱫᱚ ᱥᱩᱵᱨᱚᱛ ᱮᱢ ᱫᱟᱲᱮᱭᱟᱜᱼᱟ᱾ ᱟᱨ ᱵᱟᱝᱜᱮ, ᱱᱚᱣᱟ ᱰᱤᱥᱮᱢᱵᱚᱨ ᱵᱟᱝ, ᱵᱟᱝ, ᱟᱹᱞᱤᱧ ᱥᱩᱵᱨᱚᱛ ᱮ ᱠᱚᱢᱮᱱᱴ ᱟᱠᱟᱫ, ᱢᱟᱱᱮ ᱥᱩᱵᱨᱚᱛ ᱨᱤᱯᱞᱟᱭ ᱢᱟ ᱮᱢ ᱛᱮ ᱦᱩᱭ ᱟᱹᱞᱤᱧᱟ᱾ ᱥᱩᱵᱨᱚᱛ ᱮᱢ ᱫᱟᱲᱮᱭᱟᱜᱼᱟ ᱠᱤ ᱱᱚᱣᱟ? ᱮᱢ ᱵᱤᱰᱟᱹᱣ ᱢᱟᱭ ᱥᱮ ᱚᱠᱟᱨᱮ ᱫᱚᱢ ᱢᱮᱱᱟᱜ ᱠᱷᱟᱱ ᱛᱟᱭ᱾ ᱠᱤᱱᱛᱩ ᱢᱟᱹᱡᱷᱤ ᱥᱚᱨᱠᱟᱨᱟᱜ ᱫᱚᱢ ᱦᱚᱸ ᱢᱮᱱᱟᱜᱼᱟ ᱟᱨ ᱫᱟᱲᱮ ᱦᱚᱸ ᱛᱟᱭ ᱢᱮᱱᱟᱜᱼᱟ᱾ ᱚᱱᱟᱛᱮ ᱱᱚᱝᱠᱟᱱᱟᱜ ᱜᱟᱞᱚᱛ ᱵᱷᱤᱰᱤᱭᱳ ᱵᱤᱱᱟᱹ ᱵᱟᱲᱟᱭ ᱠᱟᱛᱮ ᱥᱩᱵᱨᱚᱛ ᱟᱞᱚᱢ ᱟᱲᱟᱜᱟ ᱱᱚᱝᱠᱟᱱᱟᱜ᱾ ᱱᱤᱛᱚᱝ ᱟᱵᱚ ᱠᱚ ᱛᱟᱞᱟᱛᱮ ᱢᱤᱫᱴᱟᱝ ᱱᱟᱣᱟ ᱥᱟᱛᱟᱢ, ᱱᱟᱣᱟ ᱟᱭᱰᱤᱭᱳᱞᱚᱡᱤ ᱪᱟᱨᱪᱟ ᱛᱮ ᱦᱤᱡᱩᱜ ᱠᱟᱱᱟ, ᱡᱟᱦᱟᱸ ᱫᱚ ᱥᱚᱢᱟᱡᱽᱵᱟᱫᱽ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱠᱤᱥᱟᱱᱟᱜ ᱠᱟᱛᱷᱟ᱾ ᱛᱚ ᱱᱚᱣᱟ ᱢᱟᱹᱡᱷᱤ ᱥᱚᱨᱠᱟᱨ ᱠᱤᱥᱟᱱ ᱪᱮ ᱱᱚᱣᱟ ᱥᱚᱢᱟᱡᱽᱵᱟᱫᱽ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱠᱤᱥᱟᱱ ᱪᱮᱫ ᱠᱟᱱᱟ, ᱪᱮᱫ ᱛᱟᱠᱚ ᱩᱫᱮᱥᱭᱚ, ᱪᱮᱫ ᱱᱚᱣᱟ ᱨᱮᱱᱟᱝ ᱟᱭᱰᱤᱭᱳᱞᱚᱡᱤ ᱢᱮᱱᱟᱜ ᱟᱠᱟᱫᱼᱟ, ᱪᱮᱫ ᱵᱟᱹᱱᱩᱜ ᱟᱠᱟᱫᱼᱟ, ᱟᱨ ᱱᱤᱛᱚᱜ ᱥᱩᱨ ᱫᱤᱱ ᱨᱮᱜᱮ ᱱᱚᱣᱟ ᱢᱟᱹᱡᱷᱤ ᱥᱚᱨᱠᱟᱨ ᱦᱚᱲ ᱠᱚᱠᱚ ᱞᱟᱜᱟ ᱦᱚᱪᱚᱭᱮᱱᱟ ᱨᱟᱥᱜᱳᱵᱤᱱᱫᱽᱯᱩᱨ, ᱱᱚᱣᱟ ᱥᱟᱱᱟᱢᱟᱜ ᱵᱚ ᱜᱟᱯᱟᱞᱢᱟᱨᱟᱣᱟ᱾ ᱟᱨ ᱟᱵᱚ ᱥᱟᱞᱟᱜ ᱛᱮ ᱛᱮᱦᱮᱧ ᱢᱮᱱᱟᱜ ᱟᱠᱟᱫᱮᱭᱟ ᱱᱚᱣᱟ ᱢᱟᱹᱡᱷᱤ ᱥᱚᱨᱠᱟᱨ ᱠᱤᱥᱟᱱ ᱨᱮᱱ ᱵᱷᱚᱵᱮᱱᱫᱚᱨ ᱢᱟᱨᱰᱤ ᱜᱚᱢᱠᱮ᱾ ᱟᱯᱮ ᱯᱮ ᱵᱟᱲᱟᱭ ᱟᱠᱟᱫ ᱠᱤᱱ ᱜᱮᱭᱟ, ᱱᱚᱣᱟ ᱥᱩᱨ ᱫᱤᱱ ᱨᱮᱜᱮ ᱟᱹᱠᱤᱱᱟᱜ ᱵᱷᱳᱴᱟᱨ ᱠᱟᱨᱰ ᱟᱨ ᱪᱮᱫ ᱰᱚᱠᱩᱢᱮᱱᱴ ᱠᱚ, ᱥᱚᱨᱠᱟᱨᱤ ᱰᱚᱠᱩᱢᱮᱱᱴ ᱠᱚ ᱟᱹᱠᱤᱱ ᱠᱤᱱ ᱛᱮᱭᱟᱜ ᱟᱠᱟᱫᱼᱟ ᱡᱟᱦᱟᱸ ᱠᱩᱥᱱᱤ ᱵᱞᱚᱠ ᱨᱮ, ᱟᱨ ᱟᱵᱚ ᱥᱟᱞᱟᱜ ᱢᱮᱱᱟᱜ ᱟᱠᱟᱫ ᱠᱤᱱᱟ, ᱟᱹᱠᱤᱱ ᱥᱟᱞᱟᱜ ᱜᱮᱵᱚ ᱯᱩᱨᱟᱹ ᱵᱚ ᱜᱟᱞᱢᱟᱨᱟᱜᱼᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱮᱢᱚᱜ ᱢᱟ ᱟᱨ ᱵᱟᱭ ᱫᱚᱨᱠᱟᱨᱟ, ᱡᱮᱛᱮ ᱠᱚ ᱵᱟᱲᱟᱭ ᱟᱠᱟᱫ ᱵᱤᱱᱟ᱾ ᱟᱨ ᱱᱟᱣᱟ ᱞᱮᱠᱟᱛᱮ ᱪᱮᱫ ᱩᱯᱨᱩᱢ ᱢᱮᱱᱟᱜᱼᱟ ᱱᱚᱣᱟ ᱡᱟᱦᱟᱸ ᱵᱷᱳᱴᱟᱨ ᱠᱟᱨᱰ ᱠᱚᱵᱤᱱ ᱛᱮᱭᱟᱜ ᱠᱮᱫ ᱛᱟᱭᱚᱢ? ᱡᱟᱦᱳ, ᱱᱚᱣᱟ ᱢᱤᱫᱴᱟᱝ ᱟᱹᱰᱤ ᱢᱟᱨᱟᱝ ᱠᱟᱛᱷᱟ ᱠᱟᱱᱟ᱾ ᱪᱤᱠᱟᱹᱛᱮ ᱛᱮᱦᱮᱧ ᱡᱟᱦᱟᱸ ᱡᱤᱱᱤᱥᱴᱟ ᱦᱚᱲ ᱵᱚᱛᱚᱨᱟᱜ ᱠᱟᱱᱟ ᱠᱚ, ᱚᱱᱟ ᱟᱹᱞᱤᱧ ᱞᱤᱧ ᱠᱟᱹᱢᱤ ᱟᱠᱟᱫᱼᱟ᱾ ᱦᱮᱸ᱾ ᱟᱨ ᱚᱱᱟᱛᱮ ᱱᱟᱦᱟᱜ ᱛᱮᱦᱮᱧ ᱱᱚᱣᱟ ᱫᱤᱥᱚᱢ ᱨᱤᱱᱤᱡ ᱫᱚ ᱟᱹᱞᱤᱧ ᱫᱚ ᱡᱟᱦᱟᱸ ᱱᱟᱦᱟᱜ ᱱᱟᱜᱚᱨᱤᱠ ᱠᱚ ᱢᱮᱛᱟᱜᱟᱜ ᱠᱟᱱᱟ, ᱚᱱᱟ ᱱᱟᱜᱚᱨᱤᱠᱚᱛᱛᱚ ᱢᱟᱞᱤᱧ ᱟᱲᱟᱜ ᱜᱤᱰᱤ ᱟᱠᱟᱫᱼᱟ᱾ ᱟᱨ ᱟᱲᱟᱜ ᱜᱤᱰᱤ ᱫᱚ ᱟᱹᱰᱤ ᱠᱮᱴᱮᱡ ᱠᱚᱞᱡᱟ ᱫᱚᱨᱠᱟᱨᱟ᱾ ᱟᱫᱚ ᱱᱚᱝᱠᱟᱱᱟᱜ ᱦᱤᱥᱟᱹᱵ ᱛᱮᱜᱮ ᱱᱟᱦᱟᱜ ᱟᱹᱞᱤᱧ ᱫᱚ ᱪᱟᱨᱪᱟ ᱪᱟᱨᱪᱟ ᱛᱮᱜᱮ ᱱᱚᱣᱟ ᱠᱟᱛᱷᱟ ᱱᱟᱦᱟᱜ ᱟᱞᱮ ᱞᱮ ᱪᱤᱱᱛᱟᱹ ᱧᱟᱢ ᱠᱮᱜᱼᱟ, ᱚᱯᱥᱚᱱ ᱞᱮ ᱧᱟᱢ ᱠᱮᱜᱼᱟ, ᱟᱨ ᱱᱚᱣᱟ ᱢᱤᱫᱴᱟᱝ ᱥᱟᱯᱳᱨᱴ ᱞᱮ ᱧᱟᱢ ᱠᱮᱜᱼᱟ ᱡᱮ ᱱᱚᱣᱟ ᱫᱤᱥᱚᱢ ᱨᱮ ᱢᱤᱫᱴᱟᱝ ᱥᱚᱨᱠᱟᱨ ᱡᱟᱦᱟᱸ ᱵᱚᱱ ᱧᱮᱞ ᱟᱠᱟᱫᱼᱟ, ᱚᱱᱟ ᱥᱟᱶ ᱥᱟᱶᱛᱮ ᱟᱨ ᱢᱤᱫᱴᱟᱝ ᱦᱚᱸ ᱥᱚᱨᱠᱟᱨ ᱱᱚᱣᱟ ᱫᱤᱥᱚᱢ ᱨᱮᱜᱮ ᱢᱤᱫᱴᱟᱝ ᱤᱯᱷᱮᱠᱴᱤᱵᱷ ᱜᱮᱭᱟ᱾ ᱦᱮᱸ, ᱵᱟᱝᱜᱮ, ᱱᱚᱣᱟ ᱢᱟ ᱢᱤᱫᱴᱟᱝ ᱪᱟᱨᱪᱟ ᱛᱮ ᱦᱤᱡᱩᱜ ᱜᱮᱭᱟ᱾ ᱟᱫᱚ ᱟᱹᱫᱤᱵᱟᱹᱥᱤ ᱠᱚ ᱵᱷᱤᱛᱤᱨ ᱨᱮᱫᱚ, ᱢᱟᱱᱮ ᱟᱹᱫᱤᱵᱟᱹᱥᱤ ᱠᱚ ᱠᱷᱮᱛᱨᱚ ᱨᱮᱫᱚ ᱥᱚᱝᱵᱤᱫᱷᱟᱱ ᱵᱷᱤᱛᱤᱨ ᱨᱮ ᱥᱚᱝᱵᱤᱫᱷᱟᱱ ᱨᱮᱱᱟᱝ ᱠᱟᱛᱷᱟ ᱠᱚ ᱪᱟᱨᱪᱟᱭ ᱜᱮᱭᱟ, ᱦᱮᱸ ᱪᱮ? ᱚᱱᱟ ᱞᱮᱠᱟ ᱛᱮᱦᱚᱸ ᱢᱤᱫᱴᱟᱝ ᱟᱠᱚᱣᱟᱜ ᱥᱚᱛᱚᱱᱛᱨᱚ ᱩᱯᱨᱩᱢ ᱠᱚ ᱪᱟᱨᱪᱟ ᱵᱟᱲᱟᱭ ᱜᱮᱭᱟ᱾ ᱟᱫᱚ ᱱᱚᱣᱟ ᱡᱚ ᱥᱚᱢᱟᱡᱽᱵᱟᱫᱽ ᱚᱱᱛᱚᱨᱨᱟᱥᱴᱨᱤᱭᱚ ᱢᱟᱹᱡᱷᱤ ᱥᱚᱨᱠᱟᱨ, ᱱᱚᱣᱟ ᱫᱚ ᱪᱮᱫ ᱠᱟᱱᱟ? ᱢᱟᱱᱮ ᱮᱠᱪᱩᱭᱟᱞᱤ ᱨᱮ ᱦᱚᱲ ᱱᱚᱣᱟ ᱵᱟᱲᱟᱭ ᱥᱟᱱᱟᱭᱮᱫ ᱠᱚᱣᱟ ᱟᱹᱰᱤ ᱥᱚᱠᱛᱚ᱾ ᱯᱩᱨᱟᱹ ᱫᱤᱥᱚᱢ ᱵᱷᱳᱨ ᱵᱟᱠᱚ ᱵᱟᱲᱟᱭᱟ᱾ ᱥᱚᱢᱟᱡᱽᱵᱟᱫᱽ ᱚᱱᱛᱚᱨᱨᱟᱥᱴᱨᱤᱭᱚ ᱢᱟᱹᱡᱷᱤ ᱥᱚᱨᱠᱟᱨ, ᱱᱚᱣᱟ ᱫᱚ ᱵᱷᱟᱹᱜᱤ ᱞᱮᱠᱟ ᱡᱩᱫᱤ ᱧᱮᱞ ᱞᱮᱠᱷᱟᱱ ᱱᱟᱦᱟᱜ, ᱱᱚᱣᱟ ᱫᱚ ᱟᱹᱫᱤᱢ ᱠᱚᱣᱟᱜ ᱠᱟᱱᱟ᱾ ᱱᱚᱣᱟ ᱫᱤᱥᱚᱢ ᱨᱮ ᱡᱟᱦᱟᱸᱭ ᱟᱹᱫᱤᱢ ᱠᱚ, ᱢᱟᱱᱮ ᱱᱟᱦᱟᱜ ᱟᱵᱚ ᱟᱹᱫᱤᱵᱟᱹᱥᱤ ᱵᱚᱱ ᱢᱮᱛᱟ ᱠᱚ ᱠᱟᱱᱟ, ᱩᱱᱠᱩᱣᱟᱜ ᱡᱟᱦᱟᱸ ᱵᱮᱵᱚᱥᱛᱷᱟ ᱢᱮᱱᱛᱮ ᱢᱤᱫᱴᱟᱝ ᱡᱤᱱᱤᱥ ᱛᱟᱦᱮᱸ ᱠᱟᱱᱟ, ᱩᱱᱤ ᱱᱟᱦᱟᱜ ᱱᱚᱣᱟ ᱫᱤᱥᱚᱢ ᱨᱮ ᱟᱹᱵᱤᱱ ᱱᱟᱦᱟᱜ ᱯᱨᱤᱭᱟᱢᱵᱩᱞ ᱨᱮ ᱟᱹᱰᱤ ᱥᱯᱚᱥᱴᱚ ᱚᱞ ᱟᱠᱟᱱᱟ, ᱡᱟᱦᱟᱸᱭ ᱠᱚ ᱯᱨᱤᱭᱟᱢᱵᱩᱞ ᱡᱩᱫᱤ ᱥᱟᱞᱟ ᱠᱟᱛᱮ ᱵᱚᱱ ᱯᱟᱲᱦᱟᱣᱟ, ᱟᱨ ᱯᱨᱤᱭᱟᱢᱵᱩᱞ ᱡᱩᱫᱤ ᱟᱵᱚ ᱯᱳᱥᱴᱢᱚᱨᱴᱚᱢ ᱟᱵᱚᱱ, ᱯᱨᱤᱭᱟᱢᱵᱩᱞ ᱨᱮ ᱪᱮᱫ ᱚᱞ ᱟᱠᱟᱱᱟ ᱢᱮᱱᱛᱮ, ᱟᱠᱚ ᱡᱟᱦᱟᱸ ᱠᱚ ᱯᱳᱥᱴᱢᱚᱨᱴᱚᱢ ᱠᱮᱜᱼᱟ, ᱟᱠᱚ ᱠᱚ ᱞᱟᱹᱭ ᱟᱠᱟᱫ ᱵᱚᱱᱟ ᱟᱹᱰᱤ ᱥᱚᱠᱛᱚ ᱜᱮ᱾ ᱵᱷᱟᱨᱚᱛ ᱫᱚ ᱢᱤᱫᱴᱟᱝ ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ ᱟᱨ ᱥᱚᱢᱟᱡᱽᱵᱟᱫᱽ ᱨᱟᱥᱴᱨᱚ ᱠᱟᱱᱟ, ᱚᱱᱠᱟ ᱠᱚ ᱯᱳᱥᱴᱢᱚᱨᱴᱚᱢ ᱟᱠᱟᱫ ᱵᱚᱱᱟ᱾ ᱟᱵᱚ ᱟᱠᱚᱣᱟᱜ ᱟᱫᱷᱟᱨ ᱛᱮᱵᱚ ᱪᱮᱫ ᱞᱮᱜᱼᱟ, ᱠᱤᱱᱛᱩ ᱟᱵᱚ ᱛᱮᱦᱮᱧ ᱱᱟᱦᱟᱜ ᱚᱱᱟ ᱡᱤᱱᱤᱥ ᱜᱮ ᱟᱨᱦᱚᱸ ᱟᱵᱚ ᱞᱮᱠᱟᱛᱮ ᱵᱚᱱ ᱥᱟᱵ ᱧᱟᱢ ᱠᱮᱜᱼᱟ᱾ ᱚᱱᱟ ᱡᱤᱱᱤᱥ ᱡᱟᱦᱟᱸ ᱥᱚᱢᱟᱡᱽ ᱠᱟᱛᱷᱟ ᱵᱚᱱ ᱜᱟᱯᱟᱞᱢᱟᱨᱟᱣ ᱠᱟᱱᱟ, ᱱᱚᱣᱟ ᱥᱚᱢᱟᱡᱽ ᱫᱚ ᱱᱤᱛᱚᱜᱟᱜ ᱛᱮᱦᱮᱧᱟᱜ ᱛᱚᱞᱟᱜ ᱫᱚ ᱵᱟᱝ ᱠᱟᱱᱟ᱾ ᱡᱮ ᱛᱮᱦᱮᱧ ᱜᱮ ᱢᱤᱫᱴᱟᱝ ᱱᱚᱣᱟ ᱚᱱᱛᱚᱨᱨᱟᱥᱴᱨᱤᱭᱚ ᱨᱮ ᱥᱚᱢᱟᱡᱽ ᱢᱮᱱᱛᱮ ᱢᱮᱱᱟᱜᱼᱟ, ᱱᱚᱣᱟ ᱫᱚ ᱵᱤᱞᱠᱩᱞ ᱥᱟᱹᱨᱤ ᱠᱟᱛᱷᱟ ᱫᱚ ᱵᱟᱝ ᱠᱟᱱᱟ᱾ ᱪᱤᱠᱟᱹᱛᱮ ᱟᱵᱚ ᱡᱩᱫᱤ ᱤᱛᱤᱦᱟᱥ ᱠᱚᱵᱚᱱ ᱯᱟᱲᱦᱟᱣᱟ, ᱟᱨ ᱵᱟᱝᱠᱷᱟᱱ ᱫᱚ ᱟᱵᱚᱣᱟᱜ ᱡᱟᱦᱟᱸ ᱥᱚᱝᱵᱤᱫᱷᱟᱱ ᱚᱞ ᱟᱠᱟᱱᱟ, ᱚᱱᱟ ᱥᱚᱝᱵᱤᱫᱷᱟᱱ ᱵᱮᱥᱤᱥ ᱛᱮ ᱡᱩᱫᱤ ᱟᱵᱚ ᱵᱚᱱ ᱪᱟᱞᱟᱜᱼᱟ, ᱮᱱᱠᱷᱟᱱ ᱥᱚᱝᱵᱤᱫᱷᱟᱱ ᱪᱮᱫ ᱮ ᱢᱮᱱᱮᱜᱼᱟ? ᱡᱮ ᱱᱚᱣᱟ ᱫᱤᱥᱚᱢ ᱨᱮᱫᱚ ᱟᱹᱫᱤᱢ ᱠᱚᱠᱚ ᱛᱟᱦᱮᱸ ᱠᱟᱱᱟ᱾ ᱟᱹᱵᱤᱱ ᱱᱟᱦᱟᱜ ᱧᱮᱞ ᱵᱤᱱ ᱟᱨᱴᱤᱠᱟᱞ 360 ᱨᱮᱱᱟᱜ ᱠᱞᱚᱡᱽ 25 ᱨᱮ ᱱᱟᱦᱟᱜ ᱚᱞ ᱦᱮᱸ, ᱱᱚᱣᱟ ᱢᱟ ᱠᱞᱤᱭᱟᱨ ᱜᱮᱭᱟ ᱛᱚ, ᱟᱹᱫᱤᱵᱟᱹᱥᱤ ᱠᱚ ᱛᱟᱦᱮᱸ ᱠᱟᱱᱟ, ᱤᱱᱟᱹ ᱯᱚᱨᱮ ᱩᱱᱠᱩ ᱡᱟᱦᱟᱸᱭ ᱠᱚ ᱦᱮᱡ ᱵᱚᱞᱚ ᱟᱠᱟᱱᱟ, ᱩᱱᱠᱩ ᱠᱚ ᱢᱮᱱᱟᱜ ᱠᱚᱣᱟ᱾ ᱦᱮᱸ ᱪᱮ, ᱱᱚᱣᱟ ᱫᱚ ᱠᱞᱤᱭᱟᱨ ᱜᱮᱭᱟ᱾ ᱢᱮᱱᱠᱷᱟᱱ ᱱᱚᱣᱟ ᱡᱚ ᱥᱚᱢᱟᱡᱽᱵᱟᱫᱽ ᱚᱱᱛᱚᱨᱨᱟᱥᱴᱨᱤᱭᱚ, ᱢᱟᱱᱮ ᱥᱚᱢᱟᱡᱽᱵᱟᱫᱽ ᱢᱟ ᱵᱚ ᱵᱩᱡᱷᱟᱹᱣ ᱠᱟᱱ ᱜᱮᱭᱟ᱾ ᱦᱳᱭ, ᱦᱮᱸ ᱪᱮ? ᱚᱱᱛᱚᱨᱨᱟᱥᱴᱨᱤᱭᱚ ᱠᱟᱛᱷᱟ ᱱᱟᱦᱟᱜ᱾ ᱦᱮᱸ, ᱚᱱᱛᱚᱨᱨᱟᱥᱴᱨᱤᱭᱚ ᱪᱮᱫ? ᱱᱚᱣᱟ ᱡᱟᱦᱟᱸ ᱡᱤᱱᱤᱥᱴᱟ ᱦᱩᱭᱩᱜ ᱠᱟᱱᱟ, ᱫᱤᱥᱚᱢ ᱠᱟᱛᱷᱟ ᱵᱚᱱ ᱦᱤᱥᱟᱹᱵᱟ ᱱᱟᱦᱟᱜ᱾ ᱫᱤᱥᱚᱢ ᱫᱚ ᱱᱟᱦᱟᱜ ᱵᱟᱨ ᱦᱟᱹᱴᱤᱧ ᱜᱮᱭᱟ᱾ ᱢᱤᱫᱴᱟᱝ ᱫᱚ ᱦᱩᱭᱩᱜ ᱠᱟᱱᱟ ᱞᱩᱨᱮᱥᱤᱭᱟ ᱟᱨ ᱢᱤᱫᱴᱟᱝ ᱫᱚ ᱦᱩᱭᱩᱜ ᱠᱟᱱᱟ ᱜᱚᱸᱰᱣᱟᱱᱟ᱾ ᱟᱹᱵᱤᱱ ᱱᱟᱦᱟᱜ ᱛᱮᱦᱮᱧ ᱱᱚᱣᱟ ᱥᱚᱢᱟᱡᱽᱵᱟᱫᱽ ᱚᱱᱛᱚᱨᱨᱟᱥᱴᱨᱤᱭᱚ ᱡᱟᱦᱟᱸ 3937 ᱠᱟᱛᱷᱟ ᱟᱞᱮ ᱞᱮ ᱪᱟᱨᱪᱟᱭᱮᱫᱼᱟ, ᱟᱨ 3937 ᱫᱚ ᱟᱹᱵᱤᱱ ᱛᱮᱦᱮᱧ ᱥᱚᱪᱤᱵᱟᱞᱚᱭ ᱨᱮᱵᱤᱱ ᱧᱮᱞ ᱫᱟᱲᱮᱭᱟᱜᱼᱟ᱾ ᱦᱩᱭ ᱫᱟᱲᱮᱭᱟᱜᱼᱟ ᱟᱨᱦᱚᱸ ᱱᱚᱣᱟ ᱦᱚᱸᱵᱤᱱ ᱥᱟᱵ ᱧᱟᱢ ᱚᱰᱚᱠ ᱫᱟᱲᱮᱭᱟᱜ ᱜᱮᱭᱟ, ᱜᱩᱜᱩᱞ ᱠᱚᱨᱮ ᱦᱚᱸᱵᱤᱱ ᱧᱟᱢ ᱚᱰᱚᱠ ᱫᱟᱲᱮᱭᱟᱜ ᱜᱮᱭᱟ, ᱪᱤᱠᱟᱹᱛᱮ ᱠᱚ ᱧᱟᱢᱮᱜᱼᱟ ᱦᱚᱲ᱾ ᱟᱨ ᱚᱱᱟ ᱟᱫᱷᱟᱨ ᱛᱮ ᱡᱩᱫᱤ 3937 ᱨᱮ ᱪᱮᱫ ᱚᱞ ᱟᱠᱟᱱᱟ, ᱚᱸᱰᱮ ᱱᱟᱦᱟᱜ ᱵᱚᱱ ᱪᱟᱞᱟᱣ ᱞᱮᱱᱠᱷᱟᱱ ᱥᱚᱢᱟᱡᱽᱵᱟᱫᱽ ᱚᱱᱛᱚᱨᱨᱟᱥᱴᱨᱤᱭᱚ ᱠᱟᱛᱷᱟ ᱦᱳᱭ, ᱫᱚᱵᱚᱱ ᱚᱱᱟ ᱵᱟᱲᱟᱭ ᱵᱤᱱ ᱨᱚᱲ ᱫᱟᱲᱮᱭᱟᱜ ᱨᱟᱠᱟᱵ ᱜᱮᱭᱟ᱾ ᱠᱮᱫ, ᱚᱱᱟ ᱞᱤᱧ ᱠᱩᱞᱤ ᱵᱤᱱᱟ ᱢᱮᱱᱛᱮ ᱜᱮ, ᱛᱟᱲᱟᱢ ᱛᱟᱲᱟᱢ ᱛᱮᱞᱟᱝ ᱜᱟᱞᱢᱟᱨᱟᱜᱼᱟ᱾ ᱦᱳᱭ᱾ ᱟᱫᱚ ᱱᱚᱣᱟ ᱡᱮ 3937 ᱡᱟᱦᱟᱸ ᱵᱤᱱ ᱢᱮᱱᱮᱫᱼᱟ, 1951 ᱨᱮ ᱫᱩᱨᱜᱽ ᱡᱮᱞᱟ ᱨᱮᱱᱟᱜ ᱚᱱᱟ ᱡᱮ ᱢᱤᱫᱴᱟᱝ ᱨᱮᱡᱤᱥᱴᱨᱮᱥᱚᱱ ᱱᱚᱢᱵᱚᱨ ᱱᱚᱣᱟ, ᱦᱮᱸ ᱪᱮ? ᱱᱚᱣᱟ ᱫᱚ ᱪᱮᱫ ᱠᱟᱱᱟ? ᱱᱚᱣᱟ 3937 ᱨᱮ ᱪᱮᱫ ᱢᱮᱱᱟᱜ ᱟᱠᱟᱫ? ᱪᱮᱫ ᱩᱱ ᱚᱠᱛᱚ ᱨᱮ ᱨᱮᱡᱤᱥᱴᱨᱮᱥᱚᱱ ᱞᱮᱱᱟ? ᱫᱮᱠᱷᱚ ᱱᱟᱜ, ᱱᱚᱣᱟ 3937 ᱨᱮᱫᱚ ᱱᱟᱦᱟᱜ, ᱱᱚᱣᱟ ᱫᱚ ᱱᱚᱣᱟ ᱠᱟᱛᱷᱟ ᱛᱟᱦᱮᱸ ᱠᱟᱱᱟ, ᱫᱚ ᱟᱹᱫᱤᱢ ᱠᱚ ᱟᱹᱨᱤᱪᱟᱹᱞᱤ ᱠᱟᱛᱷᱟ ᱪᱮᱛᱟᱱ ᱛᱮ ᱛᱟᱦᱮᱸ ᱢᱮᱱᱟᱜᱼᱟ᱾ ᱚᱱᱟ ᱫᱚ ᱱᱟᱦᱟᱜ ᱟᱯᱮ ᱯᱮ ᱧᱮᱞ ᱫᱟᱲᱮᱭᱟᱜᱼᱟ ᱱᱟᱜ, ᱵᱟᱠᱷᱟᱱ ᱡᱟᱦᱟᱸᱭ ᱠᱚ ᱡᱩᱫᱤ ᱱᱚᱣᱟ ᱟᱸᱡᱚᱢ ᱠᱟᱛᱮ ᱢᱚᱱ ᱵᱷᱤᱛᱤᱨ ᱨᱮ ᱢᱤᱫᱴᱟᱝ ᱰᱟᱣᱩᱴ ᱦᱤᱡᱩᱜᱼᱟ, ᱟᱯᱮ ᱪᱟᱞᱟᱜ ᱯᱮ ᱥᱮᱱᱴᱨᱟᱞ ᱥᱮᱠᱨᱮᱴᱟᱨᱤᱭᱮᱴ ᱯᱮ ᱪᱟᱞᱟᱜ ᱫᱤᱞᱞᱤ, ᱚᱸᱰᱮ ᱦᱚᱸ ᱱᱚᱣᱟ ᱠᱟᱛᱷᱟ ᱱᱟᱦᱟᱜ ᱟᱯᱮ ᱵᱤᱞᱠᱩᱞ ᱯᱮ ᱧᱟᱢ ᱫᱟᱲᱮᱭᱟᱜᱼᱟ ᱡᱮ 3937 ᱫᱚ ᱪᱮᱫ ᱠᱟᱱᱟ᱾ ᱟᱹᱞᱤᱧ ᱠᱞᱤᱭᱚᱨᱤᱴᱤ ᱮᱢᱟᱜ ᱫᱚ ᱩᱱᱟᱹᱜ ᱵᱟᱭ ᱫᱚᱨᱠᱟᱨ ᱟᱠᱟᱱᱟ᱾ ᱪᱤᱠᱟᱹᱛᱮ ᱚᱱᱟ ᱫᱚ ᱵᱟᱭ ᱫᱚᱨᱠᱟᱨ ᱟᱠᱟᱱᱟ? ᱪᱤᱠᱟᱹᱛᱮ ᱟᱵᱚ ᱵᱚ ᱵᱟᱰᱟᱭᱟ 3937 ᱫᱚ ᱪᱮᱫ ᱠᱟᱱᱟ? ᱟᱨ ᱡᱩᱫᱤ ᱡᱟᱦᱟᱸᱭ ᱦᱚᱲ ᱠᱚ ᱰᱟᱣᱩᱴᱚᱜᱼᱟ, ᱩᱱᱠᱩ ᱫᱚ ᱟᱹᱞᱤᱧ ᱞᱤᱧ ᱵᱷᱮᱡᱟ ᱠᱚᱣᱟ, ᱥᱮᱱᱴᱨᱟᱞ ᱥᱮᱠᱨᱮᱴᱟᱨᱤᱭᱮᱴ ᱨᱮᱠᱚ ᱧᱟᱢ ᱫᱟᱲᱮᱭᱟᱜᱼᱟ᱾ ᱟᱨ ᱱᱚᱣᱟ ᱫᱚ ᱱᱟᱦᱟᱜ ᱛᱮᱦᱮᱧ ᱫᱚ ᱱᱚᱣᱟ ᱫᱚ ᱵᱟᱝ, ᱚᱱᱟ ᱢᱟ ᱦᱳᱭ, ᱧᱟᱢ ᱢᱟᱠᱚ, ᱟᱠᱚ ᱠᱚ ᱥᱮᱱᱚᱜᱼᱟ, ᱚᱠᱚᱭ ᱱᱟᱦᱟᱜ ᱥᱮᱱᱴᱨᱟᱞ ᱥᱮᱠᱨᱮᱴᱟᱨᱤᱭᱮᱴ ᱥᱮᱱ ᱠᱟᱛᱮ ᱤᱭᱟᱹ ᱫᱟᱲᱮᱭᱟᱜᱼᱟ, ᱧᱟᱢ ᱫᱟᱲᱮᱭᱟᱜᱼᱟ ᱪᱮ ᱩᱱᱤ ᱛᱚᱱᱟᱜᱚᱱᱟᱭᱟ ᱚᱸᱰᱮ ᱥᱮᱱ ᱠᱟᱛᱮ᱾ ᱱᱚᱣᱟ ᱫᱚ ᱟᱯᱮ ᱫᱚ ᱞᱟᱹᱭ ᱦᱩᱭ ᱟᱯᱮ ᱜᱮᱭᱟ᱾ ᱟᱫᱚ ᱱᱚᱣᱟ ᱟᱞᱮ ᱡᱚ ᱱᱚᱣᱟ ᱨᱮᱡᱤᱥᱴᱨᱮᱥᱚᱱ ᱞᱟ 3937 ᱡᱟᱦᱟᱸ 1951 ᱨᱮ, ᱱᱚᱣᱟ ᱡᱩᱫᱤ ᱢᱤᱫᱴᱟᱝ ᱨᱮᱡᱤᱥᱴᱨᱮᱥᱚᱱ ᱠᱟᱱᱟ, ᱮᱱᱠᱷᱟᱱ ᱢᱟ ᱚᱸᱰᱮ ᱠᱤᱪᱷᱤ ᱟᱯᱮᱭᱟᱜ ᱛᱟᱦᱮᱸ ᱠᱚᱜ ᱜᱮᱭᱟ᱾ ᱟᱫᱚ ᱟᱞᱮ ᱠᱤᱪᱷᱤ ᱰᱚᱠᱩᱢᱮᱱᱴ, ᱦᱮᱸ, ᱰᱚᱠᱩᱢᱮᱱᱴ ᱛᱟᱦᱮᱸ ᱠᱚᱜ ᱜᱮᱭᱟ᱾ ᱟᱫᱚ ᱚᱱᱮ ᱠᱚ ᱢᱮᱱᱟ, ᱛᱮᱦᱮᱧ ᱡᱟᱦᱟᱸ ᱜᱮ ᱥᱚᱨᱠᱟᱨᱮ ᱪᱟᱹᱞᱩ ᱟᱠᱟᱫᱼᱟ, ᱡᱟᱦᱟᱸᱭ ᱱᱟᱦᱟᱜ ᱵᱚᱱ ᱢᱮᱱᱮᱫᱼᱟ, ᱱᱩᱭᱟᱜ ᱥᱚᱨᱠᱟᱨᱟᱜ ᱠᱟᱛᱷᱟ ᱡᱩᱫᱤ ᱵᱤᱱ ᱧᱮᱞᱟ, ᱟᱹᱵᱤᱱ ᱢᱟᱱᱮ ᱜᱩᱡᱽᱨᱟᱴ ᱨᱮᱵᱷᱮᱱᱤᱭᱩ ᱨᱩᱞ ᱨᱮ ᱛᱟᱭ ᱧᱮᱞ ᱵᱤᱱ᱾ ᱟᱨ ᱜᱩᱡᱽᱨᱟᱴ ᱨᱮᱵᱷᱮᱱᱤᱭᱩ ᱨᱩᱞ ᱨᱮ ᱧᱮᱞ ᱵᱤᱱ, ᱟᱹᱵᱤᱱ ᱱᱟᱦᱟᱜ ᱚᱸᱰᱮ ᱥᱯᱚᱥᱴᱚ ᱱᱟᱦᱟᱜ ᱵᱤᱱ ᱧᱟᱢ ᱫᱟᱲᱮᱭᱟᱜᱼᱟ᱾ ᱱᱩᱭ ᱥᱚᱨᱠᱟᱨ ᱫᱚ 69 ᱨᱮ ᱛᱟᱭ ᱪᱟᱵᱟ ᱟᱠᱟᱱᱟ ᱟᱡᱟᱜ ᱠᱷᱮᱞᱳᱰ᱾ ᱠᱤᱱᱛᱩ ᱛᱮᱦᱮᱧ ᱫᱷᱟᱹᱨᱤᱡ ᱚᱱᱟ ᱚᱠᱚᱭ ᱯᱮ ᱠᱩᱞᱤ ᱟᱠᱟᱫ ᱠᱚᱣᱟ? ᱵᱟᱝᱟ᱾ ᱛᱮᱦᱮᱧ ᱡᱩᱫᱤ ᱱᱚᱣᱟ ᱠᱟᱛᱷᱟ ᱛᱮᱦᱮᱧ ᱟᱵᱚ ᱵᱚ ᱪᱟᱨᱪᱟᱭᱮᱫᱼᱟ, ᱛᱮᱦᱮᱧ ᱟᱵᱚ ᱱᱚᱣᱟ ᱫᱤᱥᱚᱢ ᱨᱮᱱ ᱦᱚᱲ ᱵᱚᱱ ᱪᱟᱨᱪᱟᱭᱮᱫᱼᱟ, ᱮᱱᱠᱷᱟᱱ ᱱᱚᱣᱟ ᱪᱮᱛᱟᱱ ᱨᱮ ᱪᱮᱫᱟᱜ ᱠᱚᱥᱪᱮᱱ ᱦᱚᱲ ᱠᱚ ᱨᱟᱠᱟᱵᱟ? ᱮᱠᱡᱟᱠᱴᱞᱤ᱾ ᱦᱮᱸ᱾ ᱪᱮᱫᱟᱜ ᱪᱮ ᱟᱵᱚ ᱛᱮᱦᱮᱧ ᱫᱷᱟᱹᱨᱤᱡ ᱵᱚᱱ ᱵᱟᱲᱟᱭᱟ ᱵᱤᱞᱠᱩᱞ ᱱᱚᱣᱟ ᱥᱮᱠᱨᱮᱴᱟᱨᱤ ᱨᱮ ᱡᱟᱦᱟᱸ ᱛᱤᱱ ᱵᱮᱲᱟ ᱨᱮ ᱱᱚᱣᱟ ᱚᱞ ᱠᱷᱚᱫᱟᱭᱮᱱᱟ, ᱟᱨ ᱵᱟᱠᱷᱟᱱ ᱵᱟᱝ, ᱵᱟᱝ, ᱟᱨ ᱢᱤᱫᱴᱟᱝ ᱱᱚᱣᱟ ᱦᱚᱸ ᱠᱚᱥᱪᱮᱱ ᱨᱟᱠᱟᱵ ᱜᱮᱭᱟ᱾ ᱟᱫᱚ ᱢᱟᱱᱮ ᱡᱮᱦᱮᱛᱩ ᱦᱚᱲ ᱵᱟᱠᱚ ᱵᱟᱲᱟᱭ ᱠᱟᱱᱟ, ᱱᱟᱣᱟ ᱜᱮᱠᱚ ᱟᱸᱡᱚᱢᱟ, ᱮᱱᱠᱷᱟᱱ ᱫᱚ ᱢᱤᱫᱴᱟᱝ ᱠᱩᱠᱞᱤ ᱢᱚᱱᱮ ᱨᱮ ᱦᱤᱡᱩᱜ ᱜᱮᱭᱟ ᱡᱮ ᱱᱚᱣᱟ ᱫᱚ ᱪᱮᱫ ᱠᱟᱱᱟ? ᱚᱱᱮ ᱚᱱᱟ ᱠᱟᱹᱱᱟᱹᱧ ᱢᱮᱱᱟ, ᱱᱚᱣᱟ ᱟᱹᱨᱤᱪᱟᱹᱞᱤ ᱡᱟᱦᱟᱸ ᱱᱟᱦᱟᱜ ᱟᱵᱚ ᱥᱚᱢᱟᱡᱽᱵᱟᱫᱽ ᱨᱮᱭᱟᱜ ᱠᱟᱛᱷᱟ, ᱛᱮᱦᱮᱧ ᱫᱚ ᱥᱚᱢᱟᱡᱽ ᱫᱚ ᱛᱮᱦᱮᱧ ᱵᱷᱟᱨᱚᱛ ᱨᱮ ᱮᱠᱞᱟ ᱫᱚ ᱵᱟᱹᱱᱩᱜ ᱟᱹᱱᱤᱡ᱾ ᱥᱚᱢᱟᱡᱽ ᱫᱚ ᱵᱤᱥᱥᱚ ᱨᱮᱭᱟᱜ ᱠᱟᱱᱟ᱾ ᱪᱤᱠᱟᱹᱛᱮ ᱛᱮᱦᱮᱧ ᱦᱟᱹᱞᱤ ᱫᱤᱱ ᱨᱮᱜᱮ ᱵᱚᱱ ᱯᱟᱨᱚᱢ ᱠᱮᱜᱼᱟ ᱱᱟᱦᱟᱜ, ᱱᱚᱜᱼᱚᱭ ᱵᱚᱱ ᱧᱮᱞ ᱯᱟᱨᱚᱢ ᱠᱮᱜᱼᱟ ᱪᱮᱫ ᱢᱟᱥᱮ, ᱥᱚᱢᱟᱡᱽᱵᱟᱫᱽ, ᱢᱟᱱᱮ ᱱᱟᱦᱟᱜ ᱟᱹᱫᱤᱵᱟᱹᱥᱤ ᱫᱤᱵᱚᱥ ᱵᱚᱱ ᱧᱮᱞ ᱯᱟᱨᱚᱢ ᱠᱮᱜᱼᱟ᱾ ᱟᱹᱫᱤᱵᱟᱹᱥᱤ ᱫᱤᱵᱚᱥ ᱨᱮ ᱛᱮᱦᱮᱧ ᱟᱵᱚ ᱡᱟᱦᱟᱸ ᱞᱮᱠᱟ ᱵᱤᱥᱥᱚ ᱟᱵᱚ ᱢᱟᱱᱱᱚᱛᱟ ᱮᱢᱟᱫ ᱵᱚᱱᱟ, ᱱᱚᱝᱠᱟ ᱜᱮ ᱱᱚᱣᱟ ᱱᱟᱦᱟᱜ ᱟᱹᱵᱤᱱ ᱠᱚᱢᱚᱱᱣᱮᱞᱛᱷ ᱪᱟᱞᱟᱜ ᱵᱤᱱ, 69 ᱨᱮ ᱡᱟᱦᱟᱸ, 1969 ᱨᱮ ᱡᱟᱦᱟᱸ ᱠᱚᱢᱚᱱᱣᱮᱞᱛᱷ ᱨᱮᱠᱚ ᱜᱟᱯᱟᱞ ᱢᱟᱨᱟᱣ ᱞᱮᱱ ᱛᱟᱦᱮᱸᱫ, ᱠᱚᱢᱚᱱᱣᱮᱞᱛᱷ ᱠᱟᱛᱷᱟ ᱱᱟᱦᱟᱜ ᱟᱹᱵᱤᱱ ᱵᱤᱱ ᱨᱟᱠᱟᱵᱼᱟ, ᱚᱸᱰᱮ ᱟᱹᱫᱤᱵᱟᱹᱥᱤ ᱠᱚᱣᱟᱜ ᱠᱟᱛᱷᱟ ᱠᱚ ᱨᱚᱲ ᱨᱟᱠᱟᱵ ᱟᱠᱟᱫᱟ᱾ ᱟᱹᱫᱤᱵᱟᱹᱥᱤ ᱠᱚ ᱚᱠᱟ ᱞᱮᱠᱟ ᱠᱚ, ᱢᱟᱱᱮ, ᱟᱠᱚᱣᱟᱜ ᱢᱟᱹᱞᱤᱠᱟᱱᱟ ᱚᱠᱟ ᱞᱮᱠᱟ ᱠᱚ ᱵᱟᱧᱪᱟᱣ ᱫᱚᱦᱚ ᱫᱟᱲᱮᱭᱟᱜᱼᱟ, ᱚᱱᱟ ᱠᱟᱛᱷᱟ ᱱᱟᱦᱟᱜ ᱟᱹᱵᱤᱱ ᱠᱚᱢᱚᱱᱣᱮᱞᱛᱷ ᱨᱮᱵᱤᱱ ᱧᱟᱢ ᱫᱟᱲᱮᱭᱟᱜᱼᱟ, ᱜᱩᱜᱩᱞ ᱠᱚᱨᱮ ᱦᱚᱸ ᱦᱤᱡᱩᱜ ᱠᱟᱱ ᱜᱮᱭᱟ, ᱚᱱᱟ ᱠᱚᱨᱮ ᱱᱟᱦᱟᱜ ᱯᱮ ᱧᱮᱞ ᱫᱟᱲᱮᱭᱟᱜᱼᱟ᱾ ᱛᱚ 3937 ᱨᱮᱫᱚ ᱱᱚᱣᱟ ᱠᱟᱛᱷᱟ ᱜᱮ ᱥᱯᱚᱥᱴᱚ ᱚᱞ ᱟᱠᱟᱱᱟ᱾ ᱠᱟᱜᱚᱡᱽ ᱫᱚ ᱱᱟᱦᱟᱜ ᱰᱚᱠᱩᱢᱮᱱᱴ ᱫᱚ ᱵᱟᱹᱞᱤᱧ ᱫᱮᱠᱷᱟᱣ ᱟᱵᱤᱱ ᱠᱟᱱᱟ, ᱵᱟᱠᱷᱟᱱ ᱟᱹᱰᱤ ᱦᱚᱲ ᱠᱚ ᱢᱮᱱᱟ, "ᱫᱮᱠᱷᱟᱣ ᱢᱮᱥᱮ ᱛᱚᱵᱮ᱾" ᱡᱟᱦᱟᱸᱭ ᱡᱟᱦᱟᱸᱭ ᱦᱚᱲ ᱧᱮᱞ ᱥᱟᱱᱟ ᱵᱚᱱᱟ, ᱪᱟᱞᱟᱣ ᱫᱟᱲᱮᱭᱟᱜᱼᱟ ᱵᱤᱱ, ᱥᱮᱠᱨᱮᱴᱟᱨᱤ ᱛᱮᱵᱤᱱ ᱪᱟᱞᱟᱣ ᱫᱟᱲᱮᱭᱟᱜᱼᱟ, ᱚᱱᱟ ᱢᱟ ᱢᱟᱱᱟ ᱢᱟ ᱵᱟᱝᱟ᱾ 3937 ᱠᱟᱛᱷᱟ, 3937 ᱨᱮᱫᱚ ᱱᱚᱣᱟ ᱠᱟᱛᱷᱟᱭ ᱞᱟᱹᱭᱮᱜᱼᱟ, ᱟᱢᱟᱜ ᱟᱹᱨᱤ, ᱡᱟᱦᱟᱸ ᱪᱮᱱᱟᱜ ᱛᱮᱦᱮᱧ ᱟᱵᱚ ᱵᱚ ᱜᱟᱯᱟᱞᱢᱟᱨᱟᱜ ᱠᱟᱱᱟ, ᱢᱚᱴᱟᱢᱩᱴᱤ ᱠᱟᱛᱷᱟ, ᱟᱨᱴᱤᱠᱟᱞ ᱨᱮ ᱡᱟᱦᱟᱸ ᱥᱚᱝᱵᱤᱫᱷᱟᱱ ᱨᱮᱱᱟᱜ ᱟᱨᱴᱤᱠᱟᱞ ᱨᱮ ᱡᱟᱦᱟᱸᱭ ᱚᱞ ᱠᱟᱫᱟ, 13(3) ᱠᱚ, ᱡᱚᱛᱚ ᱦᱚᱲ ᱜᱮ ᱟᱹᱰᱤ ᱦᱚᱲ ᱠᱚ ᱢᱮᱱᱟ, "13(3) ᱠᱚ ᱪᱮᱫ ᱠᱟᱱᱟ, 13(3) ᱠᱚ?" ᱟᱹᱰᱤ ᱦᱚᱲ ᱠᱚ ᱵᱩᱡᱷᱟᱹᱣ ᱟᱠᱟᱫ ᱠᱚᱣᱟ᱾ ᱟᱹᱵᱤᱱ 13(3) ᱠᱚ ᱨᱮᱱᱟᱜ ᱡᱟᱦᱟᱱᱟᱜ ᱟᱹᱵᱤᱱᱟᱜ ᱨᱩᱰᱷᱤᱵᱟᱫᱤ ᱱᱟᱦᱟᱜ, ᱟᱹᱵᱤᱱᱟᱜ ᱵᱮᱵᱚᱥᱛᱷᱟᱵᱟᱫᱤ ᱱᱟᱦᱟᱜ ᱡᱟᱦᱟᱸ, ᱚᱱᱟ ᱪᱮᱛᱟᱱ ᱛᱮ ᱥᱟᱵ ᱨᱟᱠᱟᱵ ᱟᱠᱟᱫ ᱟᱭ᱾ ᱮᱠᱡᱟᱠᱴᱞᱤ 3937 ᱨᱮᱫᱚ ᱛᱮᱦᱮᱧ ᱵᱤᱥᱥᱚ ᱥᱚᱢᱩᱫᱟᱭ ᱨᱮ ᱱᱚᱣᱟ ᱠᱟᱛᱷᱟ ᱱᱟᱦᱟᱜ ᱮ ᱥᱟᱵ ᱨᱟᱠᱟᱵ ᱟᱠᱟᱫᱟ, 3937 ᱨᱮ᱾ ᱢᱟᱱᱮ ᱨᱩᱰᱷᱤ ᱯᱨᱚᱛᱷᱟ? ᱦᱳᱭ, ᱟᱵᱚᱣᱟᱜ ᱟᱹᱨᱤᱪᱟᱹᱞᱤ ᱛᱮ ᱡᱟᱦᱟᱸᱭ ᱦᱚᱲ ᱠᱚ ᱪᱟᱞᱟᱜᱼᱟ, ᱨᱩᱰᱷᱤ ᱛᱮ ᱡᱟᱦᱟᱸᱭ ᱠᱚ ᱪᱟᱞᱟᱜᱼᱟ, ᱟᱠᱚ ᱟᱹᱨᱤᱪᱟᱹᱞᱤ ᱛᱮᱠᱚ ᱪᱟᱞᱟᱜᱼᱟ, ᱩᱱᱠᱩ ᱜᱮᱛᱚ ᱱᱟᱦᱟᱜ ᱟᱹᱫᱤᱢ ᱢᱟ᱾ ᱪᱤᱠᱟᱹᱛᱮ ᱟᱹᱵᱤᱱ ᱫᱚ ᱟᱹᱫᱤᱢ ᱠᱟᱛᱷᱟ ᱡᱩᱫᱤ ᱟᱹᱵᱤᱱ ᱵᱤᱱ ᱪᱟᱞᱟᱜᱼᱟ, ᱟᱹᱫᱤᱢ ᱨᱮᱭᱟᱜ ᱵᱮᱵᱚᱥᱛᱷᱟ ᱨᱮ ᱪᱮᱫ ᱛᱟᱦᱮᱸ ᱠᱟᱱᱟ? ᱨᱩᱰᱷᱤ ᱯᱨᱚᱛᱷᱟ ᱜᱮ ᱛᱟᱦᱮᱸ ᱠᱟᱱᱟ᱾ ᱚᱱᱟ ᱡᱟᱦᱟᱸ ᱨᱩᱰᱷᱤ ᱯᱨᱚᱛᱷᱟ ᱛᱟᱦᱮᱸ ᱠᱟᱱᱟ, ᱚᱱᱟ ᱨᱩᱰᱷᱤ ᱯᱨᱚᱛᱷᱟ ᱨᱮᱱᱟᱜ ᱵᱮᱵᱚᱥᱛᱷᱟ ᱞᱮᱠᱟ ᱛᱮᱜᱮ ᱛᱮᱦᱮᱧ ᱡᱟᱦᱟᱱᱟᱜ ᱟᱠᱚ ᱢᱟᱱᱱᱚᱛᱟᱭ ᱮᱢᱟᱫ ᱠᱚᱣᱟ, ᱟᱠᱚ ᱛᱮᱦᱮᱧ ᱡᱟᱦᱟᱱᱟᱜ ᱢᱤᱫᱴᱟᱝ ᱫᱤᱞ ᱫᱟᱲᱮ ᱮᱢᱟᱫ ᱠᱚᱣᱟᱭ, ᱚᱱᱟ 3937 ᱨᱮ ᱚᱱᱟ ᱡᱤᱱᱤᱥ ᱛᱮ ᱮᱢ ᱟᱠᱟᱫᱼᱟ᱾ ᱟᱫᱚ ᱚᱱᱟ 3937 ᱫᱚ, ᱚᱱᱟ ᱫᱚ ᱠᱚ ᱢᱮᱱᱟ, ᱟᱹᱞᱤᱧ ᱢᱟ ᱡᱟᱦᱟᱸ ᱛᱤᱱᱟᱹᱜ ᱞᱤᱧ ᱞᱟᱹᱭᱮᱜᱼᱟ, ᱮᱲᱮ ᱮᱲᱮ ᱜᱮᱪᱚ ᱱᱟᱦᱟᱜ ᱵᱩᱡᱷᱟᱹᱜᱼᱟ᱾ ᱦᱳᱭ, ᱵᱟᱝᱜᱮ, ᱮᱱᱨᱮᱦᱚᱸ ᱟᱹᱞᱤᱧ ᱵᱟᱹᱞᱤᱧ ᱠᱞᱤᱭᱟᱨᱚᱜ ᱠᱟᱱᱟ ᱫᱚ, ᱱᱚᱛᱮ ᱞᱟᱝ ᱪᱟᱞᱟᱜᱼᱟ᱾ ᱵᱟᱹᱞᱤᱧ ᱠᱞᱤᱭᱟᱨᱚᱜ ᱠᱟᱱᱟ ᱫᱚ, ᱱᱚᱣᱟ ᱡᱚ, ᱢᱟᱱᱮ, 3937 ᱱᱚᱣᱟ ᱢᱟ ᱢᱤᱫᱴᱟᱝ ᱨᱮᱡᱤᱥᱴᱨᱮᱥᱚᱱ ᱱᱚᱢᱵᱚᱨ ᱠᱟᱱᱟ᱾ ᱦᱳᱭ, ᱦᱳᱭ, ᱦᱳᱭ᱾ ᱟᱨ ᱢᱟᱱᱮ ᱚᱱᱮ ᱟᱨ ᱢᱤᱫᱴᱟᱝ ᱠᱟᱛᱷᱟ ᱱᱟᱦᱟᱜ, ᱱᱚᱣᱟ ᱠᱟᱛᱷᱟ ᱞᱤᱧ ᱢᱮᱱᱟ ᱡᱮ 3937 ᱡᱟᱦᱟᱸ ᱞᱮᱠᱟ ᱨᱮᱡᱤᱥᱴᱨᱮᱥᱚᱱ ᱱᱚᱢᱵᱚᱨ ᱠᱟᱱᱟ, ᱮᱱᱠᱷᱟᱱ ᱟᱨᱴᱤᱠᱟᱞ 13(3), ᱵᱟᱠᱷᱟᱱ ᱟᱨᱴᱤᱠᱟᱞ 395, ᱵᱟᱠᱷᱟᱱ ᱟᱨᱴᱤᱠᱟᱞ 1, ᱮᱱᱠᱷᱟᱱ ᱱᱚᱣᱟ ᱫᱚ ᱢᱤᱫᱴᱟᱝ ᱨᱮᱡᱤᱥᱴᱨᱮᱥᱚᱱ ᱱᱚᱢᱵᱚᱨ ᱠᱟᱱᱟ ᱪᱮ ᱵᱟᱝ ᱠᱟᱱᱟ? ᱚᱱᱟ ᱥᱟᱞᱟᱜ ᱡᱩᱫᱤ ᱵᱤᱱ ᱤᱭᱟᱹᱭᱟ, ᱛᱟᱹᱞᱤᱭᱟ᱾ ᱚᱱᱟ ᱜᱮᱛᱚ ᱟᱹᱞᱤᱧ ᱵᱟᱲᱟᱭ ᱥᱟᱱᱟᱭᱮᱫ ᱞᱤᱧᱟ᱾ ᱱᱚᱣᱟ ᱡᱟᱦᱟᱸ ᱞᱮᱠᱟ ᱟᱨᱴᱤᱠᱟᱞ 13 ᱵᱤᱱ ᱢᱮᱱ ᱠᱮᱭᱟ, ᱱᱚᱣᱟ ᱫᱚ ᱢᱤᱫᱴᱟᱝ ᱱᱚᱣᱟ ᱱᱤᱭᱚᱢ ᱠᱟᱱᱟ᱾ ᱱᱚᱣᱟ ᱱᱤᱭᱚᱢ ᱠᱟᱱᱟ᱾ ᱦᱳᱭ᱾ ᱚᱱᱠᱟ ᱜᱮ ᱟᱹᱵᱤᱱ ᱡᱩᱫᱤ ᱵᱤᱱ ᱪᱟᱞᱟᱜᱼᱟ, ᱱᱚᱣᱟ ᱥᱮᱱᱴᱨᱟᱞ ᱢᱟᱱᱮ ᱫᱚ ᱱᱟᱜ ᱤᱱᱴᱟᱨᱱᱮᱥᱱᱟᱞ ᱛᱮ ᱪᱟᱞᱟᱜ ᱦᱩᱭᱩᱜ ᱟᱵᱤᱱᱟ᱾ ᱟᱨᱦᱚᱸ ᱱᱚᱰᱮᱱᱟᱜ ᱥᱮᱱᱴᱨᱟᱞ ᱥᱩᱢᱩᱝ ᱫᱚ ᱟᱞᱚᱵᱤᱱ ᱵᱩᱡᱷᱟᱹᱣᱟ, ᱚᱱᱟ ᱫᱚ ᱥᱮᱱᱴᱨᱟᱞ ᱫᱚ ᱱᱟᱜ ᱟᱨᱦᱚᱸᱭ ᱥᱮᱬᱟ ᱜᱮᱭᱟ᱾ ᱚᱱᱟ ᱥᱮᱱᱴᱨᱟᱞ ᱨᱮ ᱟᱹᱵᱤᱱ ᱡᱩᱫᱤ ᱵᱤᱱ ᱪᱟᱞᱟᱜᱼᱟ, ᱛᱮᱦᱮᱧ UN ᱵᱤᱱ ᱪᱟᱞᱟᱜᱼᱟ, 3937 ᱟᱹᱵᱤᱱ ᱱᱚᱰᱮ ᱵᱤᱱ ᱪᱟᱞᱟᱜᱼᱟ, ᱮᱱᱠᱷᱟᱱ ᱚᱸᱰᱮ ᱠᱷᱚᱱᱟᱜ ᱱᱚᱣᱟ ᱠᱟᱛᱷᱟ ᱫᱚᱵᱤᱱ ᱧᱟᱢ ᱚᱰᱚᱠ ᱫᱟᱲᱮᱭᱟᱜᱼᱟ᱾ ᱦᱳᱭ, ᱟᱨ ᱢᱟᱱᱮ ᱠᱞᱤᱭᱟᱨ ᱫᱷᱟᱨᱟ ᱵᱟᱲᱟᱭ ᱥᱟᱱᱟᱭᱮᱫ ᱞᱤᱧᱟ ᱫᱚ, ᱢᱟᱱᱮ ᱡᱟᱦᱟᱸ ᱞᱮᱠᱟ ᱟᱵᱚ ᱢᱤᱫᱴᱟᱝ ᱢᱚᱱᱮ ᱠᱚᱨᱚ ᱮᱴᱟᱜ ᱡᱤᱱᱤᱥ ᱠᱚᱵᱚ ᱨᱮᱡᱤᱥᱴᱨᱮᱥᱚᱱᱮᱜᱼᱟ, ᱢᱚᱱᱮ ᱠᱚᱨᱚ ᱱᱚᱣᱟ ᱴᱨᱟᱥᱴ ᱠᱚ ᱦᱩᱭᱮᱱ, ᱪᱮ ᱟᱨ ᱠᱞᱟᱵᱽ ᱠᱚ ᱦᱩᱭᱮᱱ, ᱪᱮ ᱟᱨ ᱮᱢᱟᱱ ᱮᱢᱟᱱ NGO ᱠᱚ ᱦᱩᱭᱮᱱ, ᱚᱸᱰᱮ ᱢᱤᱫᱴᱟᱝ ᱥᱚᱛᱚᱱᱛᱨᱚ ᱟᱵᱚᱣᱟᱜ ᱵᱟᱭᱞᱚ ᱛᱟᱦᱮᱱ ᱠᱟᱱᱟ᱾ ᱢᱟᱱᱮ ᱟᱞᱮ ᱫᱚ ᱱᱚᱣᱟ ᱱᱚᱣᱟ ᱡᱤᱱᱤᱥ ᱞᱮ ᱠᱟᱹᱢᱤᱭᱟ, ᱟᱞᱮᱭᱟᱜ ᱴᱨᱟᱥᱴ ᱫᱚ ᱱᱚᱣᱟᱭ ᱠᱟᱹᱢᱤᱭᱟ᱾ ᱱᱚᱝᱠᱟ ᱱᱚᱣᱟ ᱨᱮ ᱨᱮᱡᱤᱥᱴᱨᱮᱥᱚᱱ ᱢᱮᱱᱟᱜᱼᱟ, ᱚᱱᱠᱟ ᱪᱮᱫ ᱢᱮᱱᱟᱜᱼᱟ? ᱟᱪᱪᱷᱟ, ᱢᱤᱫᱴᱟᱝ ᱱᱚᱣᱟ ᱠᱟᱛᱷᱟ ᱨᱮᱱᱟᱜ ᱟᱨ ᱢᱤᱫᱴᱟᱝ ᱵᱚᱱ ᱨᱟᱠᱟᱵ ᱞᱮᱱ ᱫᱚ, ᱵᱟᱭᱞᱚ᱾ ᱵᱟᱭᱞᱚ ᱫᱚ ᱚᱠᱚᱭ ᱠᱚ ᱛᱚᱞ ᱟᱠᱟᱫᱼᱟ? ᱦᱚᱲ ᱠᱚ ᱛᱚᱞ ᱟᱠᱟᱫᱼᱟ᱾ ᱦᱳᱭ, ᱦᱚᱲ ᱠᱚ ᱛᱚᱞ ᱟᱠᱟᱫᱼᱟ, ᱡᱟᱦᱟᱸᱭ ᱠᱚ ᱨᱮᱡᱤᱥᱴᱨᱮᱥᱚᱱ ᱟᱠᱟᱫᱼᱟ᱾ ᱱᱚᱰᱮ ᱟᱹᱵᱤᱱ ᱪᱟᱞᱟᱜ ᱵᱤᱱ, ᱱᱩᱠᱩ ᱟᱹᱫᱤᱵᱟᱹᱥᱤ ᱫᱚ ᱪᱮᱫ ᱛᱮᱠᱚ ᱪᱟᱞᱟᱜᱼᱟ? ᱵᱟᱭᱞᱚ ᱛᱮᱢᱟ ᱵᱟᱠᱚ ᱪᱟᱞᱟᱜᱼᱟ᱾ ᱱᱩᱠᱩ ᱪᱮᱫ ᱛᱮᱠᱚ ᱪᱟᱞᱟᱜᱼᱟ? ᱱᱮᱪᱚᱨ ᱛᱮᱠᱚ ᱪᱟᱞᱟᱜᱼᱟ᱾ ᱱᱮᱪᱚᱨ ᱵᱤᱱ ᱚᱞ ᱫᱟᱲᱮᱭᱟᱜᱼᱟ ᱠᱤ? ᱱᱮᱪᱚᱨ ᱫᱚ ᱵᱟᱭ ᱚᱞᱚᱜᱼᱟ ᱪᱮ? ᱪᱟᱸᱫᱚ ᱡᱟᱦᱟᱸ ᱞᱮᱠᱟᱭ ᱨᱟᱠᱟᱵᱟ, ᱩᱱᱤᱭᱟᱜ ᱜᱚᱛᱤᱯᱚᱛᱷ ᱵᱤᱱ ᱵᱚᱫᱚᱞ ᱫᱟᱲᱮᱭᱟᱜᱼᱟ᱾ ᱱᱟᱹᱲᱤᱜᱼᱟᱭ ᱡᱟᱦᱟᱸ ᱞᱮᱠᱟ, ᱚᱱᱟ ᱵᱟᱹᱵᱤᱱ ᱵᱚᱫᱚᱞ ᱫᱟᱲᱮᱭᱟᱜᱼᱟ᱾ ᱚᱱᱠᱟ ᱜᱮ ᱱᱩᱠᱩ ᱡᱟᱦᱟᱸ 3937 ᱦᱚᱲ ᱫᱚ, ᱩᱱᱠᱩ ᱫᱚ ᱱᱮᱪᱚᱨ ᱵᱮᱥ ᱦᱚᱲ ᱠᱟᱱᱟ ᱠᱚ, ᱱᱮᱪᱩᱨᱟᱞ ᱦᱚᱲ ᱠᱟᱱᱟ ᱠᱚ᱾ ᱛᱮᱦᱮᱧᱟᱜ ᱡᱤᱱᱤᱥ ᱨᱮ ᱡᱩᱫᱤ ᱟᱨᱦᱚᱸ ᱯᱳᱥᱴᱢᱚᱨᱴᱚᱢᱟ ᱱᱚᱣᱟ ᱠᱟᱛᱷᱟ ᱠᱚ, ᱛᱮᱦᱮᱧ ᱱᱚᱣᱟ ᱫᱤᱥᱚᱢ ᱨᱮ ᱱᱟᱦᱟᱜ ᱟᱨᱦᱚᱸ ᱜᱟᱞᱢᱟᱨᱟᱣ ᱜᱟᱞᱢᱟᱨᱟᱣ ᱞᱮᱠᱷᱟᱱ ᱵᱟᱹᱲᱛᱤ ᱦᱚᱸ ᱧᱟᱢ ᱤᱫᱤᱜᱼᱟ᱾ ᱛᱮᱦᱮᱧ ᱱᱚᱰᱮ ᱡᱟᱦᱟᱸ ᱡᱤᱱᱤᱥ ᱢᱮᱱᱟᱜ ᱠᱚᱣᱟ, ᱱᱩᱠᱩ ᱦᱚᱲ ᱡᱟᱦᱟᱸ ᱠᱚ ᱢᱮᱱᱟᱜᱼᱟ, ᱱᱩᱠᱩ ᱫᱚ ᱱᱮᱪᱚᱨ ᱵᱮᱥ ᱦᱚᱲ ᱫᱚᱠᱚ ᱵᱟᱝ ᱠᱟᱱᱟ᱾ ᱚᱱᱟ ᱫᱚ ᱱᱟᱦᱟᱜ ᱠᱟᱹᱱᱩᱱ ᱡᱩᱫᱤ ᱵᱚ ᱪᱟᱨᱪᱟᱭᱟ, ᱮᱱᱠᱷᱟᱱ ᱠᱟᱹᱱᱩᱱ ᱪᱟᱨᱪᱟ ᱨᱮ ᱱᱟᱦᱟᱜ ᱚᱱᱟ ᱫᱚ ᱚᱰᱚᱠᱚᱜ ᱜᱮᱭᱟ᱾ ᱢᱮᱱᱠᱷᱟᱱ ᱫᱚ ᱱᱩᱠᱩ ᱡᱟᱦᱟᱸ ᱦᱚᱲᱟᱜ ᱛᱮᱦᱮᱧ ᱚᱞ ᱛᱚᱞ ᱠᱟᱛᱷᱟ ᱡᱟᱦᱟᱸᱭ ᱦᱚᱲ ᱠᱚ ᱧᱟᱢ ᱠᱟᱱᱟ, ᱠᱤᱱᱛᱩ ᱚᱞ ᱛᱚᱞ ᱫᱚ ᱱᱟᱦᱟᱜ 3937 ᱜᱮ, ᱤᱱᱟᱹᱜ ᱜᱮᱭᱟ ᱱᱚᱣᱟ ᱨᱮᱱᱟᱜ ᱚᱞ ᱛᱚᱞ ᱫᱚ, ᱟᱨ ᱚᱱᱟ ᱠᱷᱚᱱᱟᱜ ᱵᱟᱹᱲᱛᱤ ᱫᱚ ᱱᱟᱦᱟᱜ ᱵᱟᱹᱱᱩᱜ ᱟᱹᱱᱤᱡ᱾ ᱚᱱᱟ 3937 ᱨᱮ ᱱᱟᱦᱟᱜ ᱱᱚᱣᱟ ᱠᱟᱛᱷᱟ ᱱᱟᱦᱟᱜ ᱥᱯᱚᱥᱴᱚ ᱢᱮᱱᱟᱜᱼᱟ ᱡᱮ ᱡᱟᱦᱟᱸᱭ ᱠᱚ ᱯᱨᱚᱠᱨᱤᱛᱤᱵᱟᱫᱤ ᱠᱟᱱᱟ ᱠᱚ, ᱩᱱᱠᱩ ᱜᱮ ᱱᱟᱦᱟᱜ ᱟᱹᱫᱤᱵᱟᱹᱥᱤ ᱠᱟᱱᱟ ᱠᱚ, ᱟᱨ ᱩᱱᱠᱩ ᱜᱮ ᱱᱟᱦᱟᱜ ᱱᱚᱣᱟ ᱫᱤᱥᱚᱢ ᱨᱮᱱ ᱫᱚ, ᱱᱚᱣᱟ ᱢᱟᱱᱮ ᱜᱚᱸᱰᱣᱟᱱᱟ ᱨᱮᱱ, ᱜᱚᱸᱰᱣᱟᱱᱟ ᱨᱮᱜᱮ ᱱᱟᱦᱟᱜ ᱟᱹᱫᱤᱵᱟᱹᱥᱤ ᱫᱚ ᱢᱮᱱᱟᱜ ᱠᱚᱣᱟ᱾ ᱟᱹᱵᱤᱱ ᱞᱩᱨᱤᱭᱟᱥᱤ ᱵᱤᱱ ᱪᱟᱞᱟᱜ ᱠᱷᱟᱱ ᱟᱹᱫᱤᱵᱟᱹᱥᱤᱭᱟᱜ ᱫᱤᱥᱚᱢ ᱫᱚ ᱵᱟᱝ ᱠᱟᱱᱟ᱾ ᱦᱳᱭ, ᱜᱚᱸᱰᱣᱟᱱᱟ ᱞᱮᱱᱰ᱾ ᱟᱵᱚ ᱜᱩᱜᱩᱞ ᱨᱮᱵᱚᱱ ᱥᱟᱨᱪ ᱫᱟᱲᱮᱭᱟᱜᱼᱟ ᱜᱚᱸᱰᱣᱟᱱᱟ ᱞᱮᱱᱰ ᱪᱮᱫ ᱠᱟᱱᱟ, ᱟᱨ ᱜᱚᱸᱰᱣᱟᱱᱟ ᱵᱤᱥᱚᱭ ᱛᱮ ᱟᱵᱚ ᱵᱚᱱ ᱪᱟᱨᱪᱟ ᱨᱟᱠᱟᱵ ᱫᱟᱲᱮᱭᱟᱜᱼᱟ, ᱚᱱᱟᱨᱮ ᱚᱱᱟ ᱵᱚᱱ ᱧᱮᱞ ᱫᱟᱲᱮᱭᱟᱜᱼᱟ᱾ ᱡᱟᱦᱟᱸ ᱵᱤ ᱦᱳ, ᱟᱫᱚ ᱛᱮᱦᱮᱧ ᱱᱟᱦᱟᱜ ᱱᱚᱣᱟ ᱠᱟᱛᱷᱟ ᱡᱟᱦᱟᱸ ᱵᱚᱱ ᱢᱮᱱᱮᱫᱼᱟ, ᱵᱟᱝᱜᱮ, ᱟᱨ ᱠᱟᱹᱴᱤᱡ ᱚᱱᱟ ᱞᱟᱝ ᱠᱞᱤᱭᱟᱨᱟ᱾ ᱟᱫᱚ ᱢᱟᱱᱮ ᱟᱯᱮ, ᱢᱟᱱᱮ ᱠᱤᱪᱷᱤ ᱟᱯᱮᱭᱟᱜ ᱢᱟᱱᱮ ᱢᱮᱱᱟᱜᱼᱟ ᱫᱚ, ᱟᱞᱮ ᱱᱚᱣᱟ ᱱᱚᱣᱟ ᱯᱚᱭᱮᱱᱴ, ᱱᱚᱣᱟ ᱱᱚᱣᱟ ᱟᱞᱮ ᱞᱮ ᱠᱟᱹᱢᱤᱭᱟ ᱢᱮᱱᱛᱮ, ᱚᱱᱠᱟ ᱠᱤᱪᱷᱤ ᱢᱮᱱᱟᱜᱼᱟ? ᱫᱮᱠᱷᱚ, ᱟᱞᱮ ᱫᱚ ᱥᱚᱢᱟᱡᱽ ᱵᱟᱧᱪᱟᱣ ᱦᱚᱲ ᱠᱟᱱᱟᱞᱮ᱾ ᱥᱚᱢᱟᱡᱽ ᱨᱮᱭᱟᱜ ᱵᱮᱵᱚᱥᱛᱷᱟ ᱡᱟᱦᱟᱸ ᱨᱟᱹᱯᱩᱫᱚᱜ ᱠᱟᱱᱟ, ᱡᱟᱦᱟᱸ ᱞᱮᱠᱟ ᱟᱵᱚᱣᱟᱜ ᱫᱤᱥᱚᱢ ᱨᱮᱭᱟᱜ ᱥᱚᱢᱟᱡᱽ ᱨᱮᱭᱟᱜ ᱵᱮᱵᱚᱥᱛᱷᱟ ᱵᱚ ᱨᱟᱹᱯᱩᱫ ᱟᱠᱟᱫᱼᱟ, ᱡᱟᱦᱟᱸ ᱞᱮᱠᱟ ᱟᱵᱚ ᱛᱮᱦᱮᱧ ᱫᱚ ᱱᱟᱦᱟᱜ ᱟᱵᱚ ᱥᱚᱢᱟᱡᱽ ᱠᱷᱚᱱ ᱫᱚᱵᱚᱱ ᱥᱟᱦᱟ ᱟᱠᱟᱱ ᱦᱚᱲ ᱠᱟᱱᱟ᱾ ᱦᱮᱸ, ᱟᱹᱰᱤ ᱜᱟᱱ ᱟᱹᱰᱤ ᱜᱟᱱ ᱵᱚᱱ ᱦᱤᱱᱫᱩᱭᱤᱡᱚᱢ, ᱠᱷᱨᱤᱥᱴᱤᱭᱟᱱᱤᱡᱚᱢ ᱵᱚᱱ ᱦᱮᱡ ᱮᱱᱟ᱾ ᱟᱨ ᱟᱨᱦᱚᱸ ᱞᱮᱠᱟᱱ ᱞᱮᱠᱟᱱᱟᱜ ᱠᱟᱛᱷᱟ, ᱟᱨᱦᱚᱸ ᱚᱱᱠᱟᱛᱮ ᱡᱟᱦᱟᱸᱭ ᱠᱚ ST ᱠᱚᱠᱚ ᱞᱟᱹᱭᱩᱜ ᱠᱟᱱᱟ, ᱩᱱᱠᱩ ᱢᱟ ᱯᱤᱭᱳᱨ ᱦᱤᱱᱫᱩ ᱠᱟᱱᱟ ᱠᱚ ᱩᱱᱠᱩ ᱫᱚ᱾ ᱟᱹᱵᱤᱱ ᱡᱩᱫᱤ ᱤᱭᱟᱹ ᱵᱤᱱ ᱧᱮᱞᱟ, ᱡᱩᱫᱤ ᱢᱟᱱᱮ ᱡᱟᱦᱟᱸ ᱠᱚᱱᱥᱴᱤᱴᱤᱭᱩᱥᱚᱱ ᱚᱯᱷ ᱤᱱᱰᱤᱭᱟ ᱠᱚ ᱚᱞ ᱟᱠᱟᱫ, ᱚᱱᱟᱨᱮ ᱟᱹᱵᱤᱱ ᱠᱞᱤᱭᱟᱨ ᱫᱷᱟᱨᱟ ᱧᱮᱞ ᱵᱤᱱ, ᱡᱟᱡᱽᱢᱮᱱᱴ ᱧᱮᱞ ᱵᱤᱱ, ᱩᱱᱠᱩ ᱫᱚ ᱯᱤᱭᱳᱨ ᱦᱤᱱᱫᱩ ᱠᱟᱱᱟ ᱠᱚ᱾ ᱟᱨ ᱯᱩᱬᱤᱭᱟᱹ ᱟᱨᱦᱚᱸ ᱪᱟᱹᱠᱨᱤᱭᱟᱹ ᱦᱚᱲ ᱠᱚᱢᱟ ᱧᱮᱞ ᱠᱚᱵᱤᱱ, ᱩᱱᱠᱩ ᱢᱟ ᱴᱷᱟᱹᱣᱠᱟᱹ ᱴᱷᱟᱹᱣᱠᱟᱹ ᱦᱤᱱᱫᱩᱭᱤᱡᱚᱢ ᱵᱟᱢ ᱚᱞᱟ, ᱪᱟᱹᱠᱨᱤ ᱨᱮ ᱵᱟᱝᱟ᱾ ᱟᱹᱵᱤᱱ ᱛᱮᱦᱮᱧᱟᱜ ᱫᱤᱱ ᱨᱮ ᱦᱤᱱᱫᱩ ᱵᱟᱹᱵᱤᱱ ᱚᱞᱟ, ᱟᱹᱵᱤᱱ ᱵᱟᱹᱵᱤᱱ ᱮᱯᱞᱟᱭ ᱫᱟᱲᱮᱭᱟᱜᱼᱟ᱾ ᱟᱹᱵᱤᱱ ᱛᱮᱦᱮᱧ ᱡᱩᱫᱤ ᱦᱤᱱᱫᱩ ᱵᱟᱹᱵᱤᱱ ᱚᱞᱟ, ᱥᱴᱟᱭᱯᱮᱱᱰ ᱵᱟᱹᱵᱤᱱ ᱧᱟᱢ ᱫᱟᱲᱮᱭᱟᱜᱼᱟ᱾ ᱮᱱᱠᱷᱟᱱ ᱱᱚᱣᱟ ᱵᱮᱵᱚᱥᱛᱷᱟ ᱢᱟ ᱟᱹᱰᱤ ᱪᱮᱦᱨᱟ ᱵᱮᱵᱚᱥᱛᱷᱟ ᱠᱟᱱᱟ ᱛᱟᱭ᱾ ᱪᱮᱠᱟᱛᱮ ᱦᱤᱱᱫᱩ ᱨᱮᱱᱟᱜ ᱡᱟᱦᱟᱸ ᱞᱮᱠᱷᱟ ᱡᱚᱠᱷᱟ ᱟᱵᱚ ᱡᱚᱛᱚ ᱦᱚᱲ ᱤᱫᱤ ᱪᱟᱵᱟᱭᱮᱫ ᱵᱚᱱᱟ᱾ ᱚᱱᱟ ᱠᱚ ᱵᱟᱧᱪᱟᱣ ᱠᱷᱟᱹᱛᱤᱨ ᱜᱮ ᱱᱟᱦᱟᱜ᱾ ᱚᱱᱟ ᱡᱩᱫᱤ ᱟᱹᱵᱤᱱ ᱵᱤᱱ ᱵᱟᱧᱪᱟᱣᱟ, ᱮᱱᱠᱷᱟᱱ 3937 ᱪᱷᱟᱰᱟ ᱚᱠᱚᱭ ᱦᱚᱸ ᱵᱟᱭ ᱵᱟᱧᱪᱟᱣ ᱫᱟᱲᱮᱭᱟᱜᱼᱟ᱾ ᱚᱱᱟ ᱢᱟ ᱯᱩᱨᱟᱹ ᱪᱮᱞᱮᱧᱡᱽ ᱟᱹᱞᱤᱧ ᱱᱚᱣᱟ ᱣᱟᱨᱞᱰ ᱪᱮᱞᱮᱧᱡᱽ ᱟᱠᱟᱱᱟ ᱡᱮ 3937 ᱠᱷᱚᱱ ᱡᱟᱦᱟᱸᱭ ᱦᱚᱲ ᱥᱟᱦᱟᱜᱼᱟ, ᱩᱱᱤ ᱫᱚ ᱟᱡᱟᱜ ᱟᱹᱨᱤᱪᱟᱹᱞᱤ ᱟᱨ ᱨᱩᱰᱷᱤ ᱯᱨᱚᱛᱷᱟ ᱵᱟᱧᱪᱟᱣ ᱫᱚ ᱮᱲᱮ ᱠᱟᱛᱷᱟ, ᱢᱤᱪᱷᱟᱹ ᱜᱮᱭᱟ᱾ ᱚᱱᱟ ᱫᱚ ᱵᱟᱭ ᱵᱟᱧᱪᱟᱣ ᱫᱟᱲᱮᱭᱟᱜᱼᱟ, ᱠᱳᱱᱳ ᱪᱟᱱᱥ ᱜᱮ ᱵᱟᱹᱱᱩᱜᱼᱟ᱾ ᱠᱮᱵᱚᱲᱮ ᱵᱟᱧᱪᱟᱣᱟ ᱡᱩᱫᱤ, ᱦᱳᱭ, ᱠᱮᱵᱚᱲᱮ ᱵᱟᱧᱪᱟᱣᱟ ᱡᱩᱫᱤ ᱟᱹᱵᱤᱱᱟᱜ ᱡᱤᱱᱤᱥᱴᱟ, ᱟᱨ ᱵᱟᱝᱠᱷᱟᱱ ᱟᱹᱞᱤᱧ ᱯᱨᱩᱯᱷ ᱠᱟᱛᱮ ᱞᱤᱧ ᱫᱮᱠᱷᱟᱣ ᱫᱟᱲᱮᱭᱟᱭᱟ ᱢᱤᱫᱴᱟᱝ ᱦᱚᱲ, ᱡᱮ ᱡᱤᱱᱤᱥᱴᱟ ᱡᱩᱫᱤ 3937 ᱠᱷᱚᱱ ᱡᱩᱫᱤ ᱡᱟᱦᱟᱸᱭ ᱥᱟᱦᱟᱭᱮᱱᱟᱭ, ᱩᱱᱤ ᱫᱚ ᱱᱚᱣᱟ ᱡᱟᱦᱟᱸ ᱟᱵᱚ ᱟᱹᱨᱤᱪᱟᱹᱞᱤ ᱛᱟᱭ ᱫᱚ, ᱱᱚᱣᱟ ᱫᱚ ᱵᱟᱭ ᱵᱟᱧᱪᱟᱣ ᱫᱟᱲᱮᱭᱟᱜᱼᱟ᱾ ᱛᱟᱦᱮᱱᱟᱭ, ᱠᱤᱱᱛᱩ ᱵᱟᱧᱪᱟᱣ ᱫᱚ ᱵᱟᱭ ᱵᱟᱧᱪᱟᱣ ᱫᱟᱲᱮᱭᱟᱜᱼᱟ᱾ ᱪᱮᱫ ᱠᱷᱟᱹᱛᱤᱨ? ᱱᱚᱣᱟ ᱫᱚ ᱦᱮᱵᱤᱪᱩᱣᱟᱞ ᱠᱟᱱᱟ᱾ ᱟᱹᱵᱤᱱᱟᱜ ᱟᱹᱨᱤᱪᱟᱹᱞᱤ ᱫᱚ ᱟᱹᱵᱤᱱᱟᱜ ᱦᱮᱵᱤᱴ ᱠᱟᱱᱟ, ᱠᱤᱱᱛᱩ ᱟᱹᱵᱤᱱᱟᱜ ᱡᱟᱦᱟᱸ ᱵᱮᱵᱚᱥᱛᱷᱟ ᱨᱮ ᱟᱹᱵᱤᱱᱮ ᱥᱟᱢᱵᱟᱣ ᱟᱠᱟᱫ ᱵᱤᱱᱟ, ᱚᱱᱟ ᱢᱟ ᱟᱹᱵᱤᱱ ᱦᱮᱵᱤᱴ ᱠᱷᱚᱱ ᱢᱟ ᱥᱟᱦᱟ ᱟᱠᱟᱫ ᱵᱤᱱᱟ᱾ ᱪᱮᱠᱟᱛᱮ ᱛᱮᱦᱮᱧ ᱣᱟᱨᱥᱤᱯᱤᱝ ᱡᱟᱦᱟᱸᱭ ᱢᱮᱱᱮᱜᱼᱟ, ᱡᱟᱦᱟᱸᱭ ᱢᱮᱱᱮᱜᱼᱟ ᱟᱡ ᱱᱟᱦᱟᱜ ᱱᱚᱜᱼᱚᱭ ᱱᱟᱝ ᱜᱤᱫᱽᱨᱟᱹ ᱠᱷᱚᱱᱟᱜ ᱡᱟᱦᱟᱸᱭ ᱦᱮᱵᱤᱴ ᱮᱫ ᱵᱚᱱᱟ, ᱟᱵᱚ ᱡᱟᱦᱟᱸ ᱞᱟᱞᱚᱪ ᱮ ᱥᱟᱢᱵᱟᱣ ᱟᱠᱟᱫ ᱵᱚᱱᱟ, ᱛᱤᱱᱟᱹᱜ ᱞᱟᱞᱚᱪ ᱮ ᱥᱟᱢᱵᱟᱣ ᱟᱠᱟᱫ ᱵᱚᱱᱟ? 7.5%᱾ ᱠᱤᱱᱛᱩ ᱛᱮᱦᱮᱧ ᱟᱵᱚ ᱡᱤᱱᱤᱥᱴᱟ ᱡᱩᱫᱤ ᱟᱵᱚ ᱵᱚᱱ ᱪᱟᱞᱟᱜᱼᱟ, ᱚᱠᱟ ᱵᱚᱱ ᱪᱟᱞᱟᱜᱼᱟ? ᱥᱩᱯᱨᱤᱢ ᱠᱳᱨᱴ ᱟᱜ ᱡᱟᱡᱽᱢᱮᱱᱴ᱾ ᱥᱩᱯᱨᱤᱢ ᱠᱳᱨᱴ ᱟᱜ ᱡᱟᱡᱽᱢᱮᱱᱴ ᱪᱮᱫ ᱮ ᱢᱮᱱᱮᱜᱼᱟ? ᱱᱚᱣᱟ ᱫᱤᱥᱚᱢ ᱫᱚ ᱥᱟᱨ ᱟᱹᱫᱤᱵᱟᱹᱥᱤᱭᱟᱜ ᱠᱟᱱᱟ᱾ ᱮᱱᱠᱷᱟᱱ ᱟᱹᱫᱤᱵᱟᱹᱥᱤᱭᱟᱜ ᱠᱟᱱ ᱠᱷᱟᱱ ᱫᱚ ᱢᱟᱹᱞᱤᱠ ᱠᱟᱱᱟ ᱪᱤᱠᱟᱹ ᱵᱟᱝ ᱠᱟᱱᱟ? ᱠᱤᱱᱛᱩ ᱢᱟᱹᱞᱤᱠ ᱠᱤ 7.5% ᱵᱤᱱ ᱮᱢᱟᱭᱟ? ᱪᱮ ᱢᱟᱹᱞᱤᱠ ᱴᱷᱮᱱ ᱠᱷᱚᱱᱟᱜ 7.5% ᱟᱹᱵᱤᱱ ᱵᱤᱱ ᱤᱫᱤᱭᱟ? ᱦᱳᱭ, ᱢᱟᱹᱞᱤᱠ ᱢᱟᱵᱚ ᱞᱟᱹᱭᱩᱜ ᱠᱟᱱᱟ, ᱠᱤᱱᱛᱩ ᱟᱵᱚ ᱴᱷᱮᱱ ᱪᱮᱫ ᱦᱚᱸ ᱵᱟᱹᱱᱩᱜᱼᱟ, ᱢᱟᱹᱞᱤᱠ ᱞᱮᱠᱟ ᱵᱟᱹᱱᱩᱜ ᱵᱚᱱᱟ᱾ ᱵᱟᱹᱱᱩᱜ ᱵᱚᱱᱟ᱾ ᱜᱩᱛᱤ ᱞᱮᱠᱟ ᱦᱚᱸ ᱵᱟᱹᱱᱩᱜ ᱜᱩᱛᱤ ᱞᱮᱠᱟ ᱦᱚᱸ ᱵᱟᱹᱱᱩᱜ ᱵᱚᱱᱟ᱾ ᱟᱫᱚ, ᱦᱳᱭ, ᱱᱚᱣᱟ ᱢᱟᱱᱮ, ᱱᱚᱣᱟ ᱡᱮ 3937 ᱡᱟᱦᱟᱸ ᱵᱤᱱ ᱢᱮᱱ, ᱱᱚᱣᱟ ᱜᱮ ᱥᱯᱚᱥᱴᱚ, ᱢᱟᱱᱮ ᱢᱤᱫᱴᱟᱝ ᱵᱟᱝ, ᱱᱤᱨᱵᱤᱞᱠᱩᱞ ᱚᱱᱟ ᱫᱚ ᱥᱯᱚᱥᱴᱚ ᱜᱮᱭᱟ᱾ 3937 ᱪᱷᱟᱰᱟ ᱠᱟᱛᱮ ᱟᱹᱵᱤᱱᱟᱜ ᱟᱹᱨᱤᱪᱟᱹᱞᱤ ᱫᱚ ᱚᱠᱚᱭ ᱦᱚᱸ ᱵᱟᱠᱚ ᱵᱟᱧᱪᱟᱣ᱾ ᱵᱟᱝᱜᱮ, ᱚᱸᱰᱮ ᱠᱤᱪᱷᱩ ᱟᱯᱮᱭᱟᱜ ᱜᱟᱭᱤᱰᱞᱟᱭᱤᱱ ᱢᱮᱱᱟᱜᱼᱟ ᱛᱚ? ᱵᱟᱝ, ᱜᱟᱭᱤᱰᱞᱟᱭᱤᱱ ᱫᱚ ᱱᱮᱪᱟᱨ ᱨᱮᱭᱟᱜ ᱫᱚ ᱪᱮᱫ ᱵᱤᱱ ᱜᱟᱭᱤᱰᱟ? ᱮᱱᱠᱷᱟᱱ ᱚᱱᱟ 3937 ᱟᱹᱵᱤᱱᱟᱜ 3937 ᱫᱚ ᱟᱹᱵᱤᱱᱟᱜ ᱟᱹᱨᱤᱪᱟᱹᱞᱤ ᱵᱟᱧᱪᱟᱣᱟᱜ ᱠᱟᱛᱷᱟ ᱜᱮ, ᱟᱨ ᱪᱮᱫ ᱦᱚᱸ ᱵᱟᱹᱱᱩᱜ ᱟᱹᱱᱤᱡ᱾ ᱱᱚᱰᱮ ᱜᱟᱭᱤᱰᱞᱟᱭᱤᱱ ᱫᱚ ᱚᱠᱚᱭ ᱪᱮᱫ ᱵᱤᱱ ᱪᱮᱠᱟᱭᱟ, ᱪᱮᱫ ᱞᱮᱠᱟᱭᱟ, ᱚᱱᱟ ᱫᱚ ᱵᱟᱹᱱᱩᱜ ᱟᱹᱱᱤᱡ᱾ ᱟᱹᱵᱤᱱᱟᱜ ᱱᱮᱪᱟᱨ, ᱫᱷᱚᱨᱚ ᱢᱟᱱ ᱞᱚ ᱠᱤ ᱟᱵᱚ ᱵᱚᱱ ᱜᱟᱯᱟᱞᱢᱟᱨᱟᱜᱼᱟ᱾ ᱦᱳᱭᱛᱚ, 3937 ᱵᱟᱝᱟ, ᱱᱚᱣᱟ ᱠᱟᱛᱷᱟ, ᱦᱟᱯᱮ ᱱᱚᱣᱟ ᱱᱟᱦᱟᱜ ᱟᱨ ᱠᱟᱹᱴᱤᱡ ᱠᱞᱤᱭᱟᱨ ᱦᱚᱪᱚ ᱞᱤᱧ᱾ ᱡᱮ 3937 ᱠᱟᱛᱷᱟ ᱫᱚ ᱱᱟᱦᱟᱜ ᱱᱚᱣᱟ ᱠᱟᱛᱷᱟ ᱠᱟᱱᱟ ᱡᱮ ᱛᱮᱦᱮᱧ ᱟᱵᱚ ᱱᱚᱣᱟ ᱢᱟ ᱱᱟᱦᱟᱜ ᱱᱮᱥᱱᱟᱞᱟᱜ ᱢᱟ ᱵᱟᱝ ᱠᱟᱱᱟ, ᱤᱱᱴᱟᱨᱱᱮᱥᱱᱟᱞ ᱡᱤᱱᱤᱥ ᱠᱟᱱᱟ᱾ ᱟᱹᱵᱤᱱ ᱫᱷᱚᱨᱚ ᱛᱮᱦᱮᱧ ᱟᱵᱚ ᱱᱚᱣᱟ ᱵᱷᱟᱨᱚᱛ ᱨᱮ ᱡᱟᱦᱟᱸ ᱱᱚᱣᱟ ᱵᱷᱟᱨᱚᱛ ᱵᱷᱤᱛᱨᱤ ᱨᱮ ᱢᱮᱱᱟᱜ ᱟᱠᱟᱫ ᱵᱚᱱ ᱦᱚᱲ, ᱱᱮᱰᱮᱱ ᱠᱚ ᱠᱤ ᱟᱹᱫᱤᱵᱟᱹᱥᱤ ᱢᱮᱱᱟᱜ ᱵᱚᱱᱟ? ᱵᱟᱝ᱾ ᱮᱴᱟᱜ ᱠᱟᱱᱴᱨᱤ ᱨᱮ ᱢᱮᱱᱟᱜ ᱠᱚᱣᱟ, ᱟᱢᱮᱨᱤᱠᱟ ᱨᱮᱦᱚᱸ ᱢᱮᱱᱟᱜ ᱠᱚᱣᱟ, ᱛᱮᱦᱮᱧ ᱚᱥᱴᱨᱮᱞᱤᱭᱟ ᱨᱮ ᱢᱮᱱᱟᱜ ᱠᱚᱣᱟ, ᱛᱮᱦᱮᱧ ᱡᱟᱦᱟᱸ ᱜᱮ ᱱᱟᱦᱟᱜ ᱛᱟᱵᱚᱱ ᱜᱚᱸᱰᱣᱟᱱᱟ ᱞᱮᱱᱰ ᱨᱮ ᱡᱟᱦᱟᱸ ᱛᱤᱱᱟᱹᱜ ᱢᱮᱱᱟᱜ ᱠᱚᱣᱟ, ᱟᱯᱷᱨᱤᱠᱟ ᱨᱮ ᱢᱮᱱᱟᱜ ᱠᱚᱣᱟ, ᱡᱚᱛᱚ ᱜᱮ ᱩᱱᱠᱩ ᱡᱚᱛᱚ ᱟᱹᱫᱤᱵᱟᱹᱥᱤ ᱜᱮ ᱢᱮᱱᱟᱜ ᱠᱚᱜᱮᱭᱟ᱾ ᱟᱹᱫᱤᱵᱟᱹᱥᱤ ᱠᱷᱚᱱᱟᱜ ᱡᱟᱦᱟᱸᱭ ᱵᱷᱮᱜᱟᱨ ᱦᱚᱲ ᱠᱟᱱᱟ, ᱩᱱᱠᱩ ᱫᱚ ᱮᱴᱟᱜᱟᱜ ᱵᱮᱵᱚᱥᱛᱷᱟ ᱛᱟᱠᱚ ᱢᱮᱱᱟᱜᱼᱟ, ᱩᱱᱠᱩ ᱫᱚᱠᱚ ᱚᱞ ᱛᱚᱞᱟ ᱩᱱᱠᱩᱣᱟᱜ ᱵᱮᱵᱚᱥᱛᱷᱟ ᱫᱚ᱾ ᱠᱤᱱᱛᱩ ᱟᱹᱫᱤᱵᱟᱹᱥᱤ ᱠᱚ ᱡᱟᱦᱟᱸ ᱵᱮᱵᱚᱥᱛᱷᱟ ᱨᱮ ᱢᱮᱱᱟᱜ ᱠᱚᱣᱟ, ᱩᱱᱤ ᱫᱚ ᱠᱮᱵᱚᱞ ᱟᱡᱟᱜ ᱱᱮᱪᱚᱨ ᱜᱮᱛᱟᱭ ᱚᱞ ᱛᱚᱞ ᱫᱚ᱾ ᱟᱹᱵᱤᱱ ᱚᱞ ᱛᱚᱞ ᱫᱟᱲᱮᱭᱟᱜᱼᱟ ᱵᱤᱱ ᱱᱮᱪᱚᱨᱟᱜ᱾ ᱚᱞ ᱪᱚᱞ ᱠᱮᱫ ᱠᱷᱟᱱ ᱵᱤᱱ ᱟᱨᱴᱤᱯᱷᱤᱥᱤᱭᱟᱞ ᱮᱱᱟ ᱵᱤᱱ᱾ ᱚᱱᱟ ᱠᱷᱟᱹᱛᱤᱨ ᱟᱵᱚ ᱛᱮᱦᱮᱧ ᱡᱟᱦᱟᱸ ᱥᱤᱸᱜᱟᱹᱲ ᱵᱚ ᱫᱩᱲᱩᱵᱼᱟ, ᱟᱵᱚ ᱟᱠᱷᱲᱟ ᱵᱚ ᱫᱩᱲᱩᱵᱼᱟ, ᱛᱮᱦᱮᱧ ᱫᱷᱟᱹᱨᱤᱡ ᱵᱚ ᱚᱞ ᱛᱚᱞ ᱟᱠᱟᱫ? ᱵᱟᱵᱚ ᱚᱞ ᱛᱚᱞᱟ᱾ ᱱᱤᱛᱚᱜ ᱦᱚᱲ ᱧᱮᱞ ᱛᱮ ᱱᱟᱦᱟᱜ ᱵᱚᱱ ᱚᱞ ᱛᱚᱞᱮᱜᱼᱟ, ᱟᱫᱚ ᱠᱚ ᱧᱟᱢ ᱠᱟᱱᱟ ᱚᱞ ᱛᱚᱞ ᱫᱮᱠᱷᱟᱣ ᱢᱮ᱾ ᱟᱨᱮ ᱵᱷᱟᱹᱭ, ᱚᱞ ᱛᱚᱞ ᱫᱚ ᱦᱚᱞᱟᱱᱟᱜ ᱠᱟᱛᱷᱟ ᱠᱟᱱᱟ᱾ ᱠᱤᱱᱛᱩ ᱱᱩᱭ ᱱᱮᱪᱚᱨ ᱫᱚ ᱛᱤᱥᱤᱡ ᱠᱟᱱᱟᱭ? ᱱᱮᱪᱚᱨ ᱫᱚ ᱥᱤᱨᱡᱚᱱ ᱡᱟᱦᱟᱸ ᱦᱤᱞᱳᱜ ᱠᱷᱚᱱᱟᱜ ᱤᱱᱟᱹᱜ ᱠᱷᱚᱱ᱾ ᱚᱱᱟ ᱥᱤᱨᱡᱚᱱᱟᱜ ᱠᱟᱛᱷᱟ ᱱᱩᱭ 3937 ᱫᱚ ᱵᱟᱧᱪᱟᱣ ᱯᱮ, ᱟᱯᱮᱭᱟᱜ ᱵᱟᱧᱪᱟᱣ ᱫᱚᱦᱚ ᱫᱟᱲᱮᱭᱟᱜᱼᱟ ᱯᱮ, ᱟᱯᱮ ᱦᱚᱠ ᱮ ᱮᱢᱟ ᱯᱮ ᱠᱟᱱᱟ᱾ ᱤᱱᱟᱹᱜ ᱠᱟᱱᱟ 3937 ᱫᱚ᱾ ᱤᱱᱟᱹ ᱜᱮᱛᱚ᱾ ᱟᱨ ᱡᱩᱫᱤ 3937 ᱵᱟᱫ ᱠᱟᱛᱮ ᱡᱩᱫᱤ ᱟᱹᱞᱤᱧ ᱞᱤᱧ ᱪᱮᱞᱮᱧᱡᱽ ᱟᱭ ᱠᱟᱱᱟ ᱦᱚᱲ, 3937 ᱵᱟᱫ ᱠᱟᱛᱮ ᱡᱩᱫᱤ ᱟᱡᱟᱜ ᱟᱹᱨᱤᱪᱟᱹᱞᱤ ᱵᱟᱧᱪᱟᱣᱟᱭ, ᱮᱱᱠᱷᱟᱱ ᱫᱚ ᱟᱭᱫᱟᱨ ᱦᱚᱲᱮ ᱮᱲᱮᱭᱮᱫ ᱠᱚᱣᱟ, ᱟᱨ ᱵᱟᱝᱠᱷᱟᱱᱮ ᱢᱩᱨᱩᱠ ᱜᱮᱭᱟ ᱩᱱᱤ᱾ ᱵᱟᱝ, ᱚᱱᱠᱟ ᱵᱟᱹᱵᱤᱱ ᱢᱮᱱ ᱫᱟᱲᱮᱭᱟᱜᱼᱟ᱾ ᱧᱮᱞ ᱵᱤᱱ᱾ ᱮᱠᱫᱚᱢ, ᱵᱤᱞᱠᱩᱞ ᱞᱤᱧ ᱢᱮᱱᱮᱫᱼᱟ᱾ ᱵᱟᱝᱜᱮ, ᱪᱮᱫ ᱞᱮᱠᱟ? ᱵᱤᱞᱠᱩᱞ ᱞᱤᱧ ᱢᱮᱱ ᱫᱟᱲᱮᱭᱟᱜ ᱠᱟᱱᱟ᱾ ᱪᱤᱠᱟᱹᱛᱮ ᱵᱟᱭ ᱩᱭᱦᱟᱹᱨ ᱥᱮᱴᱮᱨ ᱟᱠᱟᱱ ᱦᱚᱲ ᱜᱮ ᱛᱚ ᱱᱟᱦᱟᱜ ᱢᱩᱨᱩᱠ ᱢᱟᱵᱤᱱ ᱢᱮᱛᱟᱭᱟ᱾ 3937 ᱡᱟᱦᱟᱸ ᱟᱯᱮ ᱡᱟᱦᱟᱸ ᱯᱮ ᱢᱮᱱᱮᱫᱼᱟ, ᱢᱟᱱᱮ ᱟᱯᱮ ᱤᱭᱟᱹ, ᱢᱟᱱᱮ ᱟᱯᱮ ᱦᱳᱭ, ᱦᱳᱭ, ᱟᱞᱮ ᱱᱟᱜ, ᱦᱳᱭ, ᱦᱳᱭ, ᱜᱨᱩᱯ ᱜᱮ ᱱᱟᱜ᱾ ᱦᱳᱭ, ᱟᱫᱚ ᱪᱤᱠᱟᱹᱛᱮ ᱥᱚᱨᱠᱟᱨ ᱚᱱᱟ ᱵᱟᱵᱚᱱ ᱪᱮᱫ ᱟᱠᱟᱫᱟ, ᱥᱚᱨᱠᱟᱨ ᱢᱮᱱ ᱦᱚᱸ ᱟᱸᱴ ᱜᱮ ᱵᱩᱡᱷᱟᱹᱜᱼᱟ᱾ ᱦᱳᱭ, ᱟᱨ ᱟᱯᱮ ᱚᱱᱟ, ᱢᱟᱱᱮ ᱱᱤᱛᱚᱝ ᱵᱷᱳᱨ ᱦᱚᱲ ᱵᱟᱠᱚ ᱵᱟᱲᱟᱭ ᱟᱠᱟᱫ, ᱟᱫᱚ 3937 ᱪᱮᱫ ᱠᱟᱱᱟ? ᱢᱟᱱᱮ ᱚᱱᱟ ᱦᱳᱭ, ᱦᱳᱭ, ᱚᱱᱟ ᱠᱷᱟᱹᱛᱤᱨ ᱜᱮ ᱚᱠᱚᱭ ᱦᱚᱸ ᱵᱟᱵᱚ ᱫᱚᱥᱮᱫ ᱠᱚᱣᱟ᱾ ᱦᱳᱭ᱾ ᱚᱱᱟ ᱠᱷᱟᱹᱛᱤᱨ ᱜᱮ ᱚᱠᱚᱭ ᱦᱚᱸ ᱵᱟᱵᱚ ᱫᱳᱥᱮᱫ ᱠᱚᱣᱟ᱾ ᱛᱟᱯᱚᱨᱮ ᱱᱤᱛᱚᱝ ᱱᱚᱝᱠᱟᱱ ᱟᱹᱰᱤ ᱜᱟᱱ ᱟᱠᱴᱤᱵᱷᱤᱥᱴ ᱦᱚᱸ ᱢᱮᱱᱟᱜ ᱠᱚᱣᱟ, ᱟᱫᱚ ᱟᱵᱚᱣᱟᱜ ᱯᱚᱨᱚᱢᱯᱚᱨᱟ, ᱟᱵᱚᱣᱟᱜ ᱫᱚ ᱱᱚᱝᱠᱟ ᱵᱚ ᱵᱟᱯᱞᱟᱜᱼᱟ, ᱱᱚᱝᱠᱟ ᱵᱚ ᱵᱷᱟᱸᱰᱟᱱᱚᱜᱼᱟ, ᱚᱱᱟ ᱠᱚ ᱠᱤᱪᱷᱩ ᱦᱤᱲᱤᱧᱮᱫᱼᱟ ᱠᱚ, ᱚᱱᱟ ᱠᱚ ᱥᱤᱠᱷᱱᱟᱹᱛ ᱠᱚ ᱮᱢᱟ ᱠᱚ ᱠᱟᱱᱟ, ᱚᱱᱟ ᱢᱟ ᱩᱱᱠᱩ ᱢᱟ ᱵᱷᱩᱞ ᱵᱟᱹᱵᱤᱱ ᱢᱮᱱ ᱫᱟᱲᱮᱭᱟᱜᱼᱟ᱾ ᱵᱟᱝᱟ, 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 ᱵᱟᱝᱟ᱾ ᱟᱵᱚ ᱫᱚ ᱵᱷᱩᱞ ᱫᱚ ᱵᱟᱠᱚ ᱵᱷᱩᱞ ᱟᱠᱟᱫᱼᱟ᱾ ᱪᱤᱠᱟᱹᱛᱮ ᱟᱹᱞᱤᱧ ᱦᱚᱸ ᱱᱚᱣᱟ ᱢᱟᱲᱟᱝ ᱨᱮ ᱟᱹᱞᱤᱧ ᱡᱮᱛᱮ ᱵᱮᱲᱮ ᱥᱤᱴᱤᱡᱮᱱᱥᱤᱯ ᱞᱤᱧ ᱟᱲᱟᱜ ᱜᱤᱰᱤ ᱠᱟᱫᱟ, ᱟᱹᱞᱤᱧ ᱦᱚᱸᱛᱚ ᱱᱚᱣᱟ ᱫᱤᱥᱚᱢ ᱨᱮ ᱱᱟᱜᱚᱨᱤᱠ ᱜᱮᱞᱤᱧ ᱛᱟᱦᱮᱸ ᱠᱟᱱᱟ᱾ ᱩᱱ ᱡᱚᱠᱷᱚᱱ ᱵᱟᱹᱞᱤᱧ ᱵᱷᱩᱞ ᱛᱟᱦᱮᱸᱫ ᱛᱮ? ᱟᱹᱞᱤᱧ ᱦᱚᱸᱞᱤᱧ ᱵᱷᱩᱞ ᱞᱮᱫ ᱛᱟᱦᱮᱸᱫ ᱜᱮ᱾ ᱠᱤᱱᱛᱩ ᱛᱮᱦᱮᱧᱟᱜ ᱫᱤᱱ ᱨᱮ ᱱᱩᱱᱟᱹᱜ ᱰᱷᱮᱨ ᱪᱟᱨᱪᱟ ᱥᱮᱴᱮᱨ ᱠᱟᱛᱮ ᱨᱮᱦᱚᱸ ᱚᱞ ᱛᱚᱞ ᱟᱠᱟᱫ ᱠᱚ ᱟᱵᱚ, ᱢᱟᱱᱮ ᱛᱤᱱᱟᱹᱜ 50 ᱠᱷᱚᱱᱟᱜ ᱥᱚᱝᱵᱤᱫᱷᱟᱱ ᱠᱚ ᱚᱞ ᱠᱮᱫ᱾ ᱟᱪᱪᱷᱟ, ᱟᱵᱚ ᱡᱚᱛᱚ ᱦᱚᱲ ᱜᱮᱵᱚᱱ ᱢᱮᱱᱟ, ᱟᱨ ᱢᱤᱫᱴᱟᱝ ᱱᱟᱥᱮᱱᱟᱜ ᱯᱚᱭᱮᱱᱴ ᱮᱴᱟᱜ ᱥᱮᱫ ᱞᱤᱧ ᱤᱫᱤᱭᱮᱫᱼᱟ, ᱡᱮ ᱡᱚᱛᱚ ᱦᱚᱲ ᱜᱮᱵᱚ ᱢᱮᱱᱟ ᱵᱷᱟᱨᱚᱛ ᱥᱣᱟᱫᱷᱤᱱ ᱟᱠᱟᱱᱟ᱾ ᱥᱣᱟᱫᱷᱤᱱ ᱟᱠᱟᱱᱟ ᱠᱤ? ᱠᱩᱥᱪᱮᱱ ᱢᱟᱥᱮ᱾ ᱪᱮᱫ ᱞᱮᱠᱟᱛᱮ ᱥᱣᱟᱫᱷᱤᱱ ᱫᱚ ᱩᱱᱤ ᱠᱚ ᱢᱮᱛᱟᱭᱟ ᱡᱟᱦᱟᱸᱭ ᱪᱮ ᱯᱷᱨᱤᱞᱤ ᱫᱟᱬᱟ ᱫᱟᱲᱮᱭᱟᱜᱼᱟᱭ, ᱯᱷᱨᱤᱞᱤ ᱠᱟᱹᱢᱤ ᱫᱟᱲᱮᱭᱟᱜᱼᱟᱭ, ᱯᱷᱨᱤᱞᱤ ᱡᱚᱢ ᱫᱟᱲᱮᱭᱟᱜᱼᱟᱭ, ᱯᱷᱨᱤᱞᱤ ᱦᱚᱨᱚᱜ ᱫᱟᱲᱮᱭᱟᱜᱼᱟᱭ, ᱚᱱᱟ ᱜᱮᱛᱚ ᱥᱣᱟᱫᱷᱤᱱ ᱠᱚ ᱢᱮᱛᱟᱜᱼᱟ᱾ ᱠᱤᱱᱛᱩ ᱱᱚᱰᱮ ᱱᱟᱜ 337 ᱦᱚᱲ ᱫᱚᱠᱚ ᱥᱣᱟᱫᱷᱤᱱ ᱜᱮᱭᱟ᱾ ᱠᱤᱱᱛᱩ ᱵᱟᱫ ᱵᱟᱹᱠᱤ ᱚᱠᱚᱭ ᱠᱚ ᱯᱚᱨᱟᱫᱷᱤᱱᱟ? ᱟᱹᱵᱤᱱ ᱱᱚᱝᱠᱟᱛᱮ ᱦᱚᱨᱛᱮ ᱪᱟᱞᱟᱜ ᱵᱤᱱ, ᱟᱹᱵᱤᱱ ᱯᱩᱞᱤᱥᱮ ᱮᱥᱮᱫ ᱠᱟᱵᱤᱱᱟ, ᱮᱥᱮᱫ ᱵᱤᱱᱟ ᱪᱮ ᱵᱟᱝ? ᱟᱹᱵᱤᱱ ᱛᱮᱦᱮᱧ ᱪᱟᱞᱟᱜ ᱵᱤᱱ ᱱᱚᱰᱮ ᱱᱟᱦᱟᱜ, ᱛᱮᱦᱮᱧ ᱱᱚᱣᱟ ᱡᱟᱦᱟᱸ ᱠᱚ ᱵᱮᱱᱟᱣ ᱟᱠᱟᱫ, ᱱᱚᱣᱟ ᱵᱚᱱ ᱧᱮᱞᱟ ᱡᱩᱫᱤ, ᱱᱚᱰᱮ ᱟᱵᱚ ᱱᱚᱰᱮᱱᱟᱜ ᱠᱟᱛᱷᱟ ᱵᱮᱵᱚᱥᱛᱷᱟ ᱵᱟᱹᱱᱩᱜ ᱟᱹᱱᱤᱡ, ᱵᱟᱠᱷᱟᱱ ᱮᱴᱟᱜ ᱜᱮ ᱡᱩᱫᱤ ᱜᱚᱵᱷᱢᱮᱱᱴ ᱚᱨᱜᱟᱱᱟᱭᱡᱮᱥᱚᱱ ᱠᱟᱱᱟ ᱦᱩᱱᱟᱹᱝ, ᱮᱱᱠᱷᱟᱱ ᱱᱚᱣᱟ ᱜᱚᱵᱷᱢᱮᱱᱴ ᱚᱨᱜᱟᱱᱟᱭᱡᱮᱥᱚᱱ ᱨᱮᱭᱟᱜ ᱡᱩᱫᱤ ᱴᱤᱠᱤᱴ ᱨᱮᱭᱟᱜ ᱵᱮᱵᱚᱥᱛᱷᱟᱭ ᱠᱚᱨᱟᱣ ᱟᱠᱟᱫ, ᱮᱱᱠᱷᱟᱱ ᱴᱤᱠᱤᱴ ᱮᱢ ᱠᱟᱛᱮ ᱵᱤᱱ ᱵᱚᱞᱚ ᱫᱟᱲᱮᱭᱟᱜᱼᱟ᱾ ᱦᱳᱭ᱾ ᱟᱨᱮ ᱵᱷᱟᱹᱭ, ᱯᱚᱞᱟ ᱛᱮᱭᱟᱜ ᱧᱮᱞ ᱨᱮᱢ ᱯᱩᱭᱥᱟᱹᱭᱟ, ᱟᱪᱪᱷᱟ ᱢᱩᱥᱠᱤᱞ ᱠᱟᱛᱷᱟ᱾ ᱦᱮᱸ, ᱱᱚᱣᱟ ᱢᱟ ᱤᱱᱠᱟᱹ ᱛᱮ ᱧᱮᱞ ᱧᱟᱢᱚᱜ ᱠᱟᱱᱟ ᱥᱟᱺᱜᱤᱧ ᱠᱷᱚᱱᱟᱜ᱾ ᱡᱩᱫᱤ ᱚᱸᱰᱮᱧ ᱧᱮᱞᱮᱜᱼᱟ, ᱤᱧ ᱠᱚᱭᱚᱜ ᱦᱚᱪᱚᱣᱟᱹᱧ ᱠᱟᱱᱟ, ᱮᱱᱠᱷᱟᱱ ᱯᱩᱭᱥᱟᱹᱢ ᱤᱫᱤᱭᱮᱜᱼᱟ, ᱮᱱᱠᱷᱟᱱ ᱫᱚᱢ ᱵᱮᱯᱟᱨᱤᱭᱮᱜᱼᱟ ᱪᱮ ᱵᱟᱝ? ᱱᱚᱰᱮᱧ ᱵᱮᱱᱟᱣ ᱠᱮᱜᱼᱟ, ᱮᱠ ᱢᱟ ᱫᱟᱜ ᱢᱟᱢ ᱟᱹᱠᱷᱨᱤᱧ ᱠᱮᱜᱼᱟ, ᱦᱮᱸ, ᱥᱮᱵᱟ ᱧᱩᱛᱩᱢ ᱛᱮ᱾ ᱦᱳᱭ, ᱵᱟᱝ ᱜᱮ, ᱱᱚᱣᱟ ᱠᱚᱢᱟ ᱴᱷᱤᱠ ᱜᱮᱭᱟ, ᱠᱤᱱᱛᱩ ᱱᱚᱣᱟ ᱡᱮ ᱯᱩᱞᱤᱥ ᱠᱚ ᱡᱟᱦᱟᱸᱭ ᱟᱠᱚ ᱠᱨᱤᱢᱤᱱᱟᱞ ᱮᱠᱴᱤᱵᱷᱤᱴᱤ, ᱠᱨᱤᱢᱤᱱᱟᱞ ᱠᱚ ᱥᱟᱵ ᱞᱟᱹᱜᱤᱫ ᱦᱚᱸ ᱠᱤᱪᱷᱩ ᱛᱚ ᱛᱚᱱᱟ ᱜᱷᱚᱱᱟᱭᱟ ᱠᱚ ᱪᱮ ᱵᱟᱝ? ᱵᱟᱝᱟ, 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 ᱵᱟᱝᱟ᱾ ᱢᱤᱫᱴᱟᱝ ᱡᱤᱱᱤᱥ ᱦᱩᱭᱩᱜ ᱠᱟᱱᱟ, ᱠᱩᱞᱤ ᱛᱚᱯᱞᱟᱥ ᱫᱚ ᱢᱮᱱᱟᱜ ᱟᱠᱟᱫ ᱜᱮᱭᱟ, ᱠᱩᱞᱤ ᱛᱚᱯᱞᱟᱥ ᱫᱚ ᱚᱱᱠᱟ ᱫᱚ ᱱᱟᱦᱟᱜ ᱵᱟᱹᱱᱩᱜ ᱟᱹᱱᱤᱡ᱾ ᱠᱤᱱᱛᱩ ᱟᱹᱵᱤᱱ ᱨᱮᱱ ᱡᱩᱫᱤ ᱠᱩᱞᱤᱭᱟ, ᱯᱩᱞᱤᱥᱟᱜ ᱚᱫᱷᱤᱱ ᱨᱮ ᱚᱠᱚᱭ ᱢᱮᱱᱟᱜ ᱠᱚᱣᱟ? ᱯᱨᱚᱛᱷᱚᱢ ᱚᱱᱟ ᱢᱤᱫᱴᱟᱝ ᱢᱟᱨᱟᱝ ᱪᱟᱨᱪᱟ ᱵᱤᱥᱚᱭ ᱠᱟᱱᱟ᱾ ᱯᱩᱞᱤᱥᱟᱜ ᱚᱫᱷᱤᱱ ᱨᱮ ᱚᱠᱚᱭ ᱢᱮᱱᱟᱜ ᱠᱚᱣᱟ? ᱯᱩᱞᱤᱥᱟᱜ ᱚᱫᱷᱤᱱ ᱨᱮᱫᱚ ᱟᱵᱚ ᱡᱩᱫᱤ ᱵᱮᱥ ᱚᱠᱚᱡ ᱵᱚᱱ ᱧᱮᱞᱟ, ᱯᱩᱞᱤᱥᱟᱜ ᱚᱫᱷᱤᱱ ᱨᱮᱫᱚ ᱠᱮᱵᱚᱞ ᱢᱮᱱᱟᱜ ᱠᱚᱣᱟ ᱱᱟᱜᱚᱨᱤᱠ ᱢᱮᱱᱟᱜ ᱠᱚᱣᱟ᱾ ᱠᱤᱱᱛᱩ ᱛᱮᱦᱮᱧ ᱱᱟᱦᱟᱜ 3937 ᱨᱮᱱ ᱦᱚᱲ ᱫᱚ ᱱᱟᱦᱟᱜ ᱱᱟᱜᱚᱨᱤᱠᱛᱟ ᱫᱚᱠᱚ ᱟᱲᱟᱜ ᱞᱮᱱᱟᱝ 3937 ᱨᱮᱫᱚ ᱵᱤᱱ ᱵᱚᱞᱚ ᱫᱟᱲᱮᱭᱟᱜᱼᱟ᱾ ᱮᱱᱠᱷᱟᱱ ᱟᱹᱵᱤᱱ ᱡᱩᱫᱤ ᱱᱟᱜᱚᱨᱤᱠᱛᱟ ᱵᱤᱱ ᱟᱲᱟᱜ ᱜᱤᱰᱤ ᱠᱟᱜᱼᱟ, ᱮᱱᱠᱷᱟᱱ ᱯᱩᱞᱤᱥ ᱟᱹᱵᱤᱱᱟᱜ ᱞᱟᱛᱟᱨ ᱨᱮᱱ ᱦᱚᱲ ᱠᱟᱱᱟᱭ ᱪᱮ ᱪᱮᱛᱟᱱ ᱦᱚᱲ ᱠᱟᱱᱟᱭ? ᱪᱤᱠᱟᱹᱛᱮ ᱱᱚᱣᱟ ᱫᱤᱥᱚᱢ ᱨᱮᱫᱚ ᱟᱡ ᱫᱚ ᱠᱮᱵᱚᱞ ᱥᱤᱴᱤᱡᱮᱱ ᱠᱚ ᱟᱡ ᱫᱚ ᱢᱟᱱᱮ ᱟᱡ ᱫᱚ ᱥᱤᱴᱤᱡᱮᱱ ᱠᱚ ᱜᱟᱭᱤᱰ ᱞᱟᱹᱜᱤᱫ, ᱵᱟᱠᱷᱟᱱ ᱥᱤᱴᱤᱡᱮᱱ ᱠᱚ ᱟᱡ ᱠᱚᱱᱴᱨᱳᱞ ᱞᱟᱹᱜᱤᱫ ᱟᱡ ᱫᱚ ᱛᱟᱭ ᱤᱱᱟᱹᱜ ᱫᱷᱟᱹᱨᱤᱡ ᱜᱮ ᱯᱟᱨᱢᱤᱥᱚᱱ ᱢᱮᱱᱟᱜᱼᱟ᱾ ᱪᱤᱠᱟᱹᱛᱮ ᱟᱹᱵᱤᱱ ᱡᱩᱫᱤ ᱥᱚᱝᱵᱤᱫᱷᱟᱱ ᱠᱟᱛᱷᱟ ᱵᱤᱱ ᱧᱮᱞᱟ, ᱥᱚᱝᱵᱤᱫᱷᱟᱱ ᱛᱮᱜᱮ ᱛᱮᱦᱮᱧ ᱫᱤᱥᱚᱢ ᱪᱟᱹᱞᱩᱜ ᱠᱟᱱᱟ᱾ ᱟᱹᱵᱤᱱ ᱧᱮᱞ ᱵᱤᱱ ᱛᱟᱭ, ᱱᱮᱭᱟᱭ ᱨᱮᱭᱟᱜ ᱵᱮᱵᱚᱥᱛᱷᱟ, ᱡᱟᱥᱴᱤᱥ ᱛᱟᱭ ᱟᱡᱟᱜ ᱢᱮᱱᱟᱜᱼᱟ, ᱯᱨᱤᱭᱟᱢᱵᱩᱞ ᱨᱮᱱᱟᱜ ᱯᱟᱲᱦᱟᱣ ᱵᱤᱱ᱾ ᱡᱟᱥᱴᱤᱥ ᱟᱱᱰᱟᱨ ᱨᱮ ᱛᱟᱭ ᱠᱳᱨᱴ ᱢᱮᱱᱟᱜᱼᱟ, ᱡᱩᱨᱤᱥᱰᱤᱠᱥᱚᱱ ᱢᱮᱱᱟᱜᱼᱟ, ᱡᱩᱰᱤᱥᱤᱭᱟᱨᱤ ᱛᱟᱭ ᱢᱮᱱᱟᱜᱼᱟ᱾ ᱚᱱᱟ ᱡᱩᱰᱤᱥᱤᱭᱟᱨᱤ ᱨᱮ ᱚᱠᱚᱭ ᱠᱚᱠᱚ ᱦᱤᱡᱩᱜ ᱠᱟᱱᱟ? ᱯᱨᱚᱥᱟᱥᱚᱱ ᱠᱚ ᱦᱤᱡᱩᱜ ᱠᱟᱱᱟ᱾ ᱯᱨᱚᱥᱟᱥᱚᱱ ᱡᱮᱛᱮ ᱵᱮᱲᱮ ᱠᱚ ᱦᱤᱡᱩᱜ ᱠᱟᱱᱟ ᱱᱚᱣᱟ ᱡᱩᱰᱤᱥᱤᱭᱟᱨᱤ ᱨᱮ, ᱮᱱᱠᱷᱟᱱ ᱚᱠᱚᱭ ᱠᱚ ᱥᱟᱥᱚᱱ ᱞᱟᱹᱜᱤᱫ? ᱱᱟᱜᱚᱨᱤᱠ ᱠᱚ ᱥᱟᱥᱚᱱ ᱞᱟᱹᱜᱤᱫ᱾ ᱠᱤᱱᱛᱩ ᱱᱩᱠᱩ ᱡᱟᱦᱟᱸᱭ 397 ᱦᱚᱲ ᱠᱟᱱᱟ ᱠᱚ, ᱱᱩᱠᱩ ᱫᱚ ᱱᱟᱜ ᱱᱟᱜᱚᱨᱤᱠ ᱫᱚᱠᱚ ᱵᱟᱝ ᱠᱟᱱᱟ᱾ ᱚᱱᱟ ᱱᱟᱜᱚᱨᱤᱠ ᱠᱚ ᱵᱟᱝ ᱠᱟᱱ ᱠᱷᱟᱹᱛᱤᱨ ᱛᱮ ᱟᱠᱚ ᱠᱚ ᱩᱯᱨᱩᱢ ᱧᱟᱢᱮᱜᱼᱟ, ᱚᱱᱟ ᱠᱷᱟᱹᱛᱤᱨ ᱠᱚ ᱟᱲᱟᱜ ᱜᱤᱰᱤ ᱠᱟᱜ ᱠᱟᱱᱟ᱾ ᱟᱲᱟᱜ ᱜᱤᱰᱤ ᱠᱟᱜ ᱠᱟᱱ ᱠᱷᱟᱱ ᱠᱚ, ᱟᱹᱵᱤᱱ ᱠᱤ ᱯᱩᱞᱤᱥ ᱟᱹᱵᱤᱱᱟᱜ ᱥᱩᱨ ᱨᱮ ᱦᱤᱡᱩᱜᱼᱟ? ᱠᱤᱱᱛᱩ ᱛᱮᱦᱮᱧ ᱫᱩᱠ ᱨᱮᱱᱟᱜ ᱠᱟᱛᱷᱟ ᱱᱚᱣᱟ ᱠᱟᱱᱟ ᱡᱮ ᱱᱟᱣᱟ ᱱᱟᱣᱟ ᱱᱟᱜ 51 ᱠᱟᱱ ᱨᱮᱦᱚᱸ ᱜᱮ, ᱦᱳᱭ, ᱱᱟᱣᱟ ᱱᱟᱣᱟ ᱫᱚ ᱦᱳᱭ, ᱱᱟᱣᱟ ᱱᱟᱣᱟ ᱜᱮ᱾ ᱟᱵᱚ ᱱᱚᱣᱟ ᱚᱧᱪᱚᱞ ᱨᱮᱢᱟ ᱱᱟᱣᱟ ᱜᱮᱭᱟ᱾ ᱱᱟᱣᱟ ᱜᱮᱭᱟ, ᱵᱟᱵᱚ ᱵᱟᱲᱟᱭ ᱟᱠᱟᱫᱼᱟ᱾ ᱪᱤᱠᱟᱹᱛᱮ? ᱚᱱᱮ ᱠᱚ ᱢᱮᱱᱟ, ᱢᱤᱫᱴᱟᱝ ᱩᱫᱟᱦᱚᱨᱚᱱ ᱟᱹᱰᱤ ᱪᱮᱦᱨᱟ ᱞᱤᱧ ᱞᱟᱹᱭ ᱟᱵᱤᱱᱟ᱾ 20 ᱥᱟᱞ ᱢᱟᱲᱟᱝ ᱨᱮ ᱢᱤᱫᱴᱟᱝ ᱜᱟᱹᱰᱤ ᱠᱤᱨᱤᱧ ᱠᱟᱜ ᱵᱤᱱ᱾ ᱟᱹᱵᱤᱱ 20 ᱠᱤᱞᱳᱢᱤᱴᱟᱨ ᱜᱟᱱ ᱞᱟᱜᱟ ᱠᱟᱜ ᱵᱤᱱ ᱟᱨ ᱯᱚᱴᱚᱢ ᱠᱟᱛᱮ ᱫᱚᱦᱚ ᱠᱟᱜ ᱵᱤᱱ᱾ ᱮᱱᱠᱷᱟᱱ ᱛᱮᱦᱮᱧ ᱚᱱᱟ ᱜᱟᱹᱰᱤ 20 ᱵᱚᱨᱥᱚ ᱯᱚᱨᱮ ᱵᱤᱱ ᱚᱰᱚᱠᱟ ᱡᱩᱫᱤ, ᱮᱱᱠᱷᱟᱱ ᱱᱟᱣᱟ ᱛᱟᱦᱮᱱᱟ ᱪᱮ ᱢᱟᱨᱮᱱᱟ? ᱦᱮᱸ, ᱱᱟᱣᱟ ᱜᱮ ᱛᱟᱦᱮᱱᱟ᱾ ᱚᱱᱟ ᱫᱚ ᱞᱟᱜᱟ ᱜᱮ ᱵᱟᱹᱵᱤᱱ ᱞᱟᱜᱟ ᱠᱟᱜᱼᱟ᱾ ᱵᱟᱹᱵᱤᱱ ᱞᱟᱜᱟ ᱠᱟᱜᱼᱟ, ᱱᱟᱣᱟ ᱜᱮ ᱛᱟᱦᱮᱱᱟ᱾ ᱠᱤᱱᱛᱩ ᱵᱚᱭᱚᱥ ᱛᱟᱭ ᱢᱟᱨᱮ ᱠᱚᱜᱼᱟ ᱪᱮ ᱵᱟᱝ? ᱮᱱᱠᱷᱟᱱ ᱱᱟᱣᱟ ᱪᱮ ᱢᱟᱨᱮᱭᱟ ᱢᱟᱥᱮ? ᱟᱹᱰᱤ ᱢᱟᱨᱟᱝ ᱠᱚᱥᱪᱮᱱ ᱠᱟᱱᱟ ᱪᱮ ᱵᱟᱝ ᱠᱟᱱᱟ? ᱱᱟᱣᱟ ᱦᱚᱸ ᱱᱟᱣᱟ ᱜᱮ, ᱢᱟᱨᱮ ᱦᱚᱸ ᱱᱟᱣᱟ ᱜᱮ, ᱢᱟᱨᱮ ᱦᱚᱸ ᱢᱟᱨᱮ ᱜᱮ᱾ ᱦᱳᱭ᱾ ᱛᱚ ᱫᱩᱠ ᱨᱮᱱᱟᱜ ᱠᱟᱛᱷᱟ ᱢᱤᱫᱴᱟᱝ, ᱟᱵᱚ ᱡᱟᱦᱟᱸ ᱱᱚᱣᱟ ᱜᱟᱛᱟᱠ ᱨᱮ ᱦᱮᱡ ᱟᱠᱟᱱᱟ, ᱛᱮᱦᱮᱧ ᱱᱟᱦᱟᱜ ᱠᱷᱟᱥ ᱠᱟᱛᱮ ᱱᱟᱦᱟᱜ ᱥᱟᱱᱛᱟᱲ ᱜᱟᱛᱟᱠ ᱨᱮᱱᱟᱜ ᱠᱟᱛᱷᱟ ᱵᱚᱱ ᱜᱟᱯᱟᱞᱢᱟᱨᱟᱜᱼᱟ᱾ ᱱᱚᱣᱟ ᱥᱟᱱᱛᱟᱲ ᱜᱟᱛᱟᱠ ᱨᱮᱫᱚ ᱵᱤᱞᱠᱩᱞ ᱱᱟᱦᱟᱜ ᱱᱚᱣᱟ ᱫᱚ ᱱᱟᱣᱟ ᱟᱠᱟᱱᱟ, ᱠᱤᱱᱛᱩ ᱯᱚᱴᱚᱢ ᱵᱷᱤᱛᱨᱤ ᱜᱟᱹᱰᱤ ᱞᱮᱠᱟ ᱜᱮ ᱱᱟᱦᱟᱜ ᱢᱟᱨᱮ ᱜᱮᱭᱟ᱾ ᱠᱤᱱᱛᱩ ᱛᱮᱦᱮᱧ ᱡᱮᱛᱮ ᱵᱮᱲᱮ ᱧᱮᱞᱚᱜ ᱠᱟᱱᱟ, ᱟᱹᱰᱤ ᱦᱚᱲ ᱱᱚᱣᱟ ᱠᱟᱛᱷᱟ ᱠᱚ ᱜᱟᱯᱟᱞᱢᱟᱨᱟᱜ ᱠᱟᱱᱟ ᱡᱮ ᱵᱟᱝ ᱥᱟᱞᱟ ᱮᱸᱜᱟᱛᱮ ᱱᱟᱣᱟ ᱱᱟᱣᱟ ᱜᱟᱶᱛᱟ ᱠᱚ ᱵᱮᱱᱟᱣᱮᱫᱼᱟ, ᱱᱟᱣᱟ ᱱᱟᱣᱟ ᱪᱮᱫ ᱪᱚ ᱠᱚ ᱟᱹᱰᱤ ᱜᱟᱱ ᱠᱚ ᱨᱚᱲᱮᱫᱼᱟ᱾ ᱦᱮᱸ, ᱚᱱᱟ ᱫᱚ ᱢᱮᱱ ᱥᱟᱵᱷᱟᱵᱤᱠ ᱡᱤᱱᱤᱥ ᱠᱟᱱᱟ, ᱢᱮᱱ ᱜᱮᱭᱟ ᱠᱚ᱾ ᱢᱮᱱ ᱜᱮᱭᱟ ᱠᱚ, ᱚᱱᱟ ᱫᱚ ᱵᱟᱵᱚᱱ ᱢᱮᱱᱮᱜᱼᱟ ᱚᱱᱟ ᱫᱚ᱾ ᱱᱚᱣᱟ ᱡᱮ ᱡᱟᱦᱟᱸ 3937, ᱱᱚᱣᱟ ᱡᱟᱦᱟᱸ ᱰᱚᱠᱩᱢᱮᱱᱴ ᱟᱯᱮ ᱚᱱᱟ ᱵᱟᱯᱮ ᱥᱚᱫᱚᱨᱮᱜᱼᱟ ᱦᱚᱲ ᱴᱷᱮᱱ ᱫᱚ, ᱟᱞᱮᱭᱟᱜ ᱱᱚᱣᱟ ᱢᱮᱱᱟᱜ ᱢᱮᱱᱛᱮ ᱢᱤᱫᱴᱟᱝ ᱟᱯᱮ ᱚᱱᱟ ᱦᱚᱲ ᱡᱟᱦᱟᱸᱭ ᱧᱮᱞ ᱥᱟᱱᱟᱭᱮ ᱠᱷᱟᱱ ᱧᱮᱞ ᱫᱟᱲᱮᱭᱟᱜᱼᱟᱭ᱾ ᱟᱫᱚ ᱢᱤᱫᱴᱟᱝ ᱠᱟᱛᱷᱟ ᱞᱤᱧ ᱢᱮᱱᱟ, ᱢᱟᱱᱮ ᱟᱹᱞᱤᱧ ᱦᱚᱸ ᱵᱟᱝ, ᱵᱟᱝ, ᱟᱹᱞᱤᱧ ᱫᱚ ᱚᱱᱟ ᱨᱮ ᱵᱟᱝᱟ, ᱵᱟᱝᱟ, ᱥᱟᱨᱪ ᱫᱟᱲᱮᱭᱟᱜᱼᱟ ᱵᱤᱱ, ᱟᱹᱵᱤᱱ ᱧᱟᱢ ᱫᱟᱲᱮᱭᱟᱜᱼᱟ ᱵᱤᱱ, ᱥᱟᱨᱪ ᱠᱟᱛᱮ ᱵᱤᱱ ᱧᱟᱢ ᱫᱟᱲᱮᱭᱟᱜᱼᱟ᱾ ᱟᱹᱵᱤᱱ ᱟᱹᱞᱤᱧ ᱰᱚᱠᱩᱢᱮᱱᱴ ᱞᱤᱧ ᱫᱮᱠᱷᱟᱣ ᱟᱵᱤᱱᱟ ᱱᱟᱦᱟᱜ, ᱚᱱᱟ 3937 ᱨᱮ᱾ ᱛᱮᱦᱮᱧ ᱫᱚ ᱱᱟᱦᱟᱜ ᱯᱷᱤᱞᱦᱟᱞ ᱵᱟᱹᱞᱤᱧ ᱫᱮᱠᱷᱟᱣ ᱟᱵᱤᱱ ᱠᱟᱱᱟ᱾ ᱛᱚ ᱢᱤᱫᱴᱟᱝ ᱠᱟᱛᱷᱟ ᱱᱟᱦᱟᱜ ᱱᱚᱰᱮ ᱞᱤᱧ ᱫᱮᱠᱷᱟᱣ ᱟᱵᱤᱱᱟ ᱡᱮ ᱢᱟᱱᱮ ᱜᱩᱡᱽᱨᱟᱴ ᱨᱮᱵᱷᱤᱱᱤᱭᱩ ᱨᱩᱞ ᱨᱮ ᱯᱮᱡᱽ ᱨᱮᱱᱟᱜ ᱞᱤᱧ ᱞᱟᱹᱭ ᱟᱵᱤᱱᱟ, 390 ᱜᱟᱱ ᱪᱮ 95 ᱜᱟᱱ ᱨᱮ ᱢᱮᱱᱟᱜᱼᱟ᱾ ᱚᱱᱟ ᱵᱩᱦᱤ ᱨᱮ ᱱᱟᱦᱟᱜ ᱟᱹᱵᱤᱱ ᱯᱟᱲᱦᱟᱣ ᱵᱤᱱ᱾ ᱵᱷᱟᱨᱚᱛ ᱫᱚ 69 ᱨᱮ ᱡᱟᱦᱟᱸ ᱤᱝᱨᱮᱡᱽ ᱴᱷᱮᱱ ᱠᱷᱚᱱᱟᱜ ᱞᱤᱡ ᱤᱫᱤ ᱞᱮᱫᱟ, ᱚᱱᱟ ᱛᱟᱭ ᱪᱟᱵᱟ ᱟᱠᱟᱱᱟ᱾ ᱚᱠᱚᱭ ᱠᱚ ᱫᱮᱠᱷᱟᱣᱮᱫᱼᱟ? ᱪᱮᱫ ᱠᱷᱟᱹᱛᱤᱨ ᱵᱟᱠᱚ ᱫᱮᱠᱷᱟᱣᱮᱫᱼᱟ? ᱦᱚᱲ ᱥᱟᱞᱟᱜ ᱠᱚ ᱯᱟᱜᱚᱞ ᱟᱠᱟᱱᱟ ᱮᱸᱜᱟᱛᱮ, ᱵᱷᱟᱨᱚᱛ ᱫᱚ ᱥᱣᱟᱫᱷᱤᱱ ᱟᱠᱟᱱᱟ, ᱥᱣᱟᱫᱷᱤᱱ ᱟᱠᱟᱱᱟ ᱢᱮᱱᱛᱮ᱾ ᱚᱱᱟ ᱵᱳᱭ ᱨᱮ ᱥᱯᱚᱥᱴᱚ ᱚᱞ ᱟᱠᱟᱱᱟ᱾ ᱵᱩᱡᱷᱟᱹᱣ ᱠᱮᱫᱟᱢ ᱛᱚ? ᱚᱱᱟ ᱵᱳᱭ ᱨᱮ ᱥᱯᱚᱥᱴᱚ ᱚᱞ ᱟᱠᱟᱱᱟ᱾ ᱦᱳᱭ, ᱵᱟᱝᱜᱮ, ᱚᱱᱟ ᱞᱤᱡ ᱮ ᱤᱫᱤ ᱟᱠᱟᱫ, ᱚᱱᱟ ᱥᱟᱞᱟᱜ ᱱᱚᱣᱟ ᱢᱟᱹᱡᱷᱤ ᱥᱚᱨᱠᱟᱨ ᱵᱟᱝᱟ, ᱵᱟᱝᱟ, ᱟᱵᱚ ᱫᱚ ᱚᱱᱟ ᱫᱚ ᱵᱟᱵᱚ ᱴᱟᱹᱞᱤᱭᱮᱫᱼᱟ, ᱠᱤᱱᱛᱩ ᱚᱱᱟ ᱵᱩᱦᱤ ᱨᱮᱜᱮ ᱚᱞ ᱟᱠᱟᱱᱟ, ᱚᱱᱟ ᱵᱩᱦᱤ ᱨᱮ ᱚᱞ ᱟᱠᱟᱱᱟ᱾ ᱟᱨᱚ ᱱᱩᱠᱩ ᱡᱟᱦᱟᱱᱟᱜ ᱟᱹᱫᱤᱢ ᱠᱚ, ᱚᱨᱤᱡᱤᱱᱟᱞ ᱤᱱᱦᱮᱵᱤᱴᱮᱱᱴ ᱠᱟᱱᱟ ᱠᱚ, ᱚᱞ ᱟᱠᱟᱱᱟ ᱟᱹᱫᱤᱵᱟᱹᱥᱤ ᱠᱚᱫᱚ᱾ ᱟᱪᱪᱷᱟ, ᱚᱱᱟ ᱵᱚᱦᱤ ᱨᱮ? ᱚᱱᱟ ᱵᱚᱦᱤ ᱨᱮᱜᱮ ᱚᱞ ᱟᱠᱟᱱᱟ᱾ ᱟᱨᱦᱚᱸ ᱚᱱᱠᱟ ᱜᱮ ᱟᱨᱦᱚᱸ ᱡᱟᱡᱽᱢᱮᱱᱴ ᱠᱚᱨᱮ ᱢᱟ ᱚᱞ ᱟᱠᱟᱱ ᱜᱮ᱾ ᱪᱤᱠᱟᱹᱛᱮ ᱡᱟᱡᱽᱢᱮᱱᱴ ᱢᱟ ᱱᱟᱦᱟᱜ ᱟᱸᱫᱷᱟ ᱫᱷᱩᱸᱫ ᱢᱟ ᱵᱟᱭ ᱡᱟᱡᱽᱢᱮᱱᱴᱟ ᱪᱮ? ᱪᱤᱠᱟᱹᱛᱮ ᱩᱱᱤ ᱱᱤᱦᱟᱹᱛᱤ ᱟᱡ ᱱᱚᱣᱟ ᱪᱮᱛᱟᱱ ᱨᱮ ᱚᱱᱩᱫᱷᱭᱟᱱ ᱠᱟᱛᱮ ᱜᱮ ᱱᱟᱦᱟᱜ ᱵᱷᱟᱨᱚᱛ ᱨᱮᱭᱟᱜ ᱡᱟᱡᱽᱢᱮᱱᱴ, ᱢᱤᱫᱴᱟᱝ ᱥᱩᱯᱨᱤᱢ ᱠᱳᱨᱴ ᱡᱟᱡᱽᱢᱮᱱᱴ ᱮ ᱮᱢᱟ, ᱟᱸᱫᱷᱟ ᱫᱷᱩᱸᱫ ᱢᱟ ᱵᱟᱭ ᱮᱢᱟ᱾ ᱛᱚ ᱱᱩᱱᱟᱹᱜ ᱰᱷᱮᱨ ᱡᱟᱡᱽᱢᱮᱱᱴ ᱛᱟᱦᱮᱱ ᱛᱩᱞᱩᱡ ᱟᱨ ᱱᱩᱱᱟᱹᱜ ᱰᱷᱮᱨ ᱠᱟᱛᱷᱟ ᱛᱟᱦᱮᱱ ᱛᱩᱞᱩᱡ ᱟᱵᱚᱨᱤᱱ ᱦᱚᱲ ᱴᱷᱮᱱ ᱱᱚᱣᱟ ᱠᱟᱛᱷᱟ ᱵᱟᱭ ᱥᱮᱴᱮᱨ ᱞᱮᱱᱟ᱾ ᱛᱮᱦᱮᱧ ᱟᱵᱚ ᱡᱩᱫᱤ ᱵᱚ ᱜᱟᱯᱟᱞᱢᱟᱨᱟᱣᱟ, ᱛᱮᱦᱮᱧ ᱢᱤᱫᱴᱟᱝ ᱱᱮᱪᱟᱨᱟᱞ ᱦᱮᱵᱤᱴ ᱠᱟᱛᱷᱟ ᱵᱚ ᱜᱟᱞᱢᱟᱨᱟᱣᱟ᱾ ᱟᱵᱚ ᱡᱟᱦᱟᱸ ᱨᱮᱜᱮ ᱛᱟᱵᱚᱱ ᱟᱹᱛᱩ ᱢᱮᱱᱟᱜᱼᱟ, ᱚᱱᱟ ᱟᱹᱛᱩ ᱥᱩᱨ ᱨᱮ ᱡᱩᱫᱤ ᱜᱚᱰᱟ ᱯᱷᱟᱸᱠᱟ ᱜᱮ ᱢᱮᱱᱟᱜᱼᱟ, ᱚᱠᱚᱭ ᱦᱚᱸ ᱵᱟᱠᱚ ᱫᱚᱠᱷᱚᱞ ᱟᱠᱟᱫ, ᱮᱱᱠᱷᱟᱱ ᱥᱚᱨᱠᱟᱨ ᱡᱟᱭᱜᱟ ᱠᱚ ᱢᱮᱱᱟ ᱪᱮ ᱵᱟᱝ? ᱦᱳᱭ, ᱥᱚᱨᱠᱟᱨ ᱡᱟᱭᱜᱟ᱾ ᱥᱚᱨᱠᱟᱨ ᱡᱟᱭᱜᱟ ᱠᱟᱱᱟ᱾ ᱮᱱᱠᱷᱟᱱ 97 ᱨᱮ ᱡᱟᱦᱟᱸ ᱡᱟᱡᱽᱢᱮᱱᱴ ᱮ ᱮᱢ ᱠᱟᱱᱟ ᱥᱩᱯᱨᱤᱢ ᱠᱳᱨᱴ, ᱚᱠᱚᱭ ᱠᱚ ᱚᱱᱟ ᱠᱚ ᱚᱢᱚᱞ ᱞᱮᱫ, ᱚᱠᱚᱭ ᱠᱚ ᱞᱟᱹᱭᱟᱫ ᱠᱚᱣᱟ ᱛᱮᱦᱮᱧ ᱫᱷᱟᱹᱨᱤᱡ? ᱚᱱᱟ ᱠᱷᱟᱱ ᱞᱟᱹᱭ ᱦᱚᱪᱚ ᱵᱟᱠᱚ ᱧᱟᱢ ᱠᱟᱱᱟ᱾ ᱟᱨ 3937 ᱠᱷᱟᱱ ᱥᱚᱠᱛᱚ ᱠᱚ ᱠᱩᱞᱤ ᱠᱟᱱᱟ ᱡᱮ ᱱᱚᱣᱟ ᱪᱮᱫ ᱰᱚᱠᱩᱢᱮᱱᱴ ᱛᱟᱢ ᱯᱨᱚᱢᱟᱬ ᱢᱮᱱᱟᱜᱼᱟ? ᱚᱱᱟ ᱰᱚᱠᱩᱢᱮᱱᱴ ᱟᱜ ᱵᱷᱟᱹᱭ ᱫᱮᱠᱷᱟᱣ ᱢᱟᱥᱮ ᱠᱚ᱾ ᱡᱮ ᱢᱟ ᱯᱩᱞᱤᱥ ᱫᱮᱠᱷᱟᱣᱟᱭ ᱯᱮ, ᱱᱚᱜᱼᱚᱭ ᱱᱟᱝ ᱱᱚᱰᱮ RI ᱫᱮᱠᱷᱟᱣᱟᱭ ᱢᱟ, ᱛᱚᱦᱥᱤᱞᱫᱟᱨ ᱫᱮᱠᱷᱟᱣᱟᱭ ᱢᱟ᱾ ᱫᱚᱢ ᱢᱮᱱᱟᱜᱼᱟ ᱛᱚ? ᱵᱟᱹᱱᱩᱜᱼᱟ᱾ ᱪᱮᱫ ᱠᱷᱟᱹᱛᱤᱨ? ᱡᱟᱦᱟᱸᱭ ᱠᱚᱠᱚ ST ᱦᱚᱲ ᱠᱟᱱᱟ, ᱩᱱᱠᱩ ᱫᱚ ᱱᱚᱣᱟ ᱫᱤᱥᱚᱢ ᱨᱮᱱ ᱡᱚᱵᱚᱨ ᱫᱚᱠᱷᱚᱞᱠᱟᱨᱤ ᱠᱟᱱᱟ ᱠᱚ, ᱱᱟᱜᱚᱨᱤᱠ ᱠᱟᱱᱟ ᱠᱚ᱾ ᱚᱱᱟ ᱠᱷᱟᱹᱛᱤᱨ ᱛᱮ ᱵᱟᱠᱚ ᱫᱮᱠᱷᱟᱣ ᱫᱟᱲᱮᱭᱟᱜᱼᱟ᱾ ᱠᱤᱱᱛᱩ 3937 ᱨᱮᱱ ᱦᱚᱲ, ᱡᱟᱦᱟᱸᱭ ᱪᱮ ᱢᱟᱹᱡᱷᱤ ᱥᱚᱨᱠᱟᱨ ᱨᱮᱱ ᱦᱚᱲ, ᱩᱱᱠᱩ ᱫᱚ ᱠᱷᱩᱞᱟᱹ ᱠᱷᱩᱞᱤ ᱠᱚ ᱫᱮᱠᱷᱟᱣᱮᱫᱼᱟ᱾ ᱟᱹᱫᱤᱢ ᱡᱟᱹᱛᱤ ᱨᱮ ᱩᱯᱨᱩᱢ ᱩᱱᱠᱩ ᱠᱚ ᱫᱮᱠᱷᱟᱣ ᱫᱟᱲᱮᱭᱟᱜ ᱠᱟᱱᱟ, ᱟᱞᱮ ᱫᱚᱞᱮ ᱟᱹᱫᱤᱢ ᱠᱟᱱᱟ᱾ ᱵᱟᱫ ᱵᱟᱹᱠᱤ ᱦᱚᱲ ᱠᱚ ᱫᱮᱠᱷᱟᱣ ᱫᱟᱲᱮᱭᱟᱜ ᱠᱟᱱᱟ? ᱵᱟᱠᱚ ᱫᱮᱠᱷᱟᱣ ᱫᱟᱲᱮᱭᱟᱜᱼᱟ᱾ ᱟᱪᱪᱷᱟ, ᱢᱟᱲᱟᱝ ᱥᱮᱫ ᱞᱟᱝ ᱞᱟᱦᱟᱜᱼᱟ ᱚᱱᱟ ᱤᱫᱤ ᱠᱟᱛᱮ ᱜᱮ᱾ ᱟᱪᱪᱷᱟ, ᱱᱤᱛᱚᱝ ᱱᱚᱣᱟ ᱦᱚᱸᱯᱮ ᱪᱟᱨᱪᱟᱭᱮᱫ ᱜᱮᱭᱟ, ᱢᱟᱱᱮ ᱱᱚᱣᱟ ᱯᱮ ᱪᱟᱨᱪᱟᱭᱮᱫ ᱜᱮᱭᱟ, ᱪᱟᱨᱪᱟ ᱛᱮ ᱦᱤᱡᱩᱜ ᱠᱟᱱ ᱜᱮᱭᱟ᱾ ᱟᱫᱚ ᱟᱯᱮ ᱵᱟᱵᱚ ᱪᱟᱹᱠᱨᱤᱭᱟ ᱟᱨ ᱢᱤᱫᱴᱟᱝ ᱵᱟᱵᱚ ᱪᱮᱫ ᱵᱤᱡᱽᱱᱮᱥᱟ? ᱵᱟᱵᱚ ᱵᱤᱡᱽᱱᱮᱥᱟ᱾ ᱦᱳᱭ, ᱵᱟᱵᱚ ᱵᱤᱡᱽᱱᱮᱥᱟ᱾ ᱱᱚᱣᱟ ᱤᱫᱤ ᱠᱟᱛᱮ ᱦᱚᱲ ᱟᱹᱰᱤ ᱠᱚᱱᱯᱷᱤᱭᱩᱡᱽ᱾ ᱟᱹᱰᱤ ᱠᱚ ᱠᱚᱱᱯᱷᱤᱭᱩᱡᱽ ᱜᱮᱭᱟ᱾ ᱟᱹᱰᱤ ᱠᱚᱱᱯᱷᱤᱭᱩᱡᱽ᱾ ᱱᱚᱣᱟ ᱵᱟᱵᱚ ᱪᱟᱹᱠᱨᱤᱭᱟ, ᱵᱟᱵᱚ ᱪᱟᱹᱠᱨᱤᱭᱟ ᱟᱨ ᱵᱟᱵᱚ ᱵᱤᱡᱽᱱᱮᱥᱟ, ᱱᱚᱣᱟ ᱫᱚ ᱪᱮᱫ ᱠᱟᱱᱟ? ᱢᱤᱫᱴᱟᱝ ᱡᱩᱫᱤ ᱟᱵᱚᱨᱮᱱ ᱜᱤᱫᱟᱹᱨ ᱯᱟᱲᱦᱟᱣ ᱯᱟᱲᱦᱟᱣ ᱛᱮ ᱟᱡ ᱴᱷᱮᱱ ᱠᱤᱪᱷᱩ ᱴᱮᱞᱮᱱᱴ ᱱᱟᱣᱟ ᱵᱮᱱᱟᱣ ᱨᱮᱱᱟᱜ ᱦᱮᱡ ᱮᱱᱟ, ᱫᱟᱲᱮᱭᱟᱜ ᱛᱟᱭ, ᱦᱮᱸ ᱪᱮ? ᱚᱱᱛᱮ ᱯᱟᱲᱦᱟᱣ ᱥᱮᱴᱮᱨ ᱮᱱᱟᱭ, ᱢᱤᱫᱴᱟᱝ ᱵᱳᱭᱜᱟᱱᱤᱠ ᱠᱚ ᱮᱢᱟᱱ ᱠᱚᱭ ᱵᱮᱱᱟᱣ ᱮᱱᱟ, ᱮᱱᱠᱷᱟᱱ ᱩᱱᱤ ᱪᱮᱫ ᱪᱤᱠᱟᱹᱭᱟ? ᱦᱮᱸ ᱪᱮ? ᱟᱨ ᱢᱤᱫᱴᱟᱝ ᱠᱟᱛᱷᱟ ᱱᱟᱜ ᱱᱚᱣᱟ ᱞᱤᱧ ᱢᱮᱱᱟ, ᱪᱟᱹᱠᱨᱤ ᱠᱟᱛᱷᱟ ᱡᱩᱫᱤ ᱟᱵᱚ ᱵᱚᱱ ᱢᱮᱱᱟ ᱵᱮᱥ ᱚᱠᱚᱡ, ᱪᱟᱹᱠᱨᱤ ᱠᱟᱛᱷᱟ ᱡᱩᱫᱤ ᱟᱵᱚ ᱵᱚᱱ ᱜᱟᱯᱟᱞ ᱢᱟᱨᱟᱣᱟ, ᱪᱟᱹᱠᱨᱤ ᱠᱟᱛᱷᱟ ᱟᱹᱰᱤ ᱢᱤᱫᱴᱟᱝ ᱱᱚᱝᱠᱟᱱ ᱠᱩᱥᱪᱮᱱ ᱱᱤᱛᱚᱜ ᱵᱮᱱᱟᱣ ᱟᱠᱟᱱᱟ, ᱢᱟᱱᱮ ᱟᱹᱰᱤ ᱤᱱᱴᱟᱨᱮᱥᱴᱤᱝ ᱠᱩᱥᱪᱮᱱ ᱠᱟᱱᱟ᱾ ᱡᱟᱦᱟᱸᱭ ᱦᱚᱲ ᱜᱮ ᱱᱚᱣᱟ ᱠᱟᱛᱷᱟ ᱡᱩᱫᱤᱢ ᱜᱟᱞᱢᱟᱨᱟᱣ ᱟᱫᱮᱭᱟ, ᱮᱱᱠᱷᱟᱱ ᱴᱟᱴᱠᱟ ᱢᱮᱛᱟᱢᱟ, "ᱪᱟᱹᱠᱨᱤᱭᱟ ᱪᱮᱛᱮ ᱤᱧᱟᱹᱜ ᱦᱚᱯᱚᱱ ᱵᱟᱝᱟ?" ᱦᱮᱸ᱾ ᱱᱚᱣᱟ ᱠᱚᱢ ᱢᱩᱥᱠᱤᱞ ᱠᱟᱛᱷᱟ ᱵᱟᱝ ᱠᱟᱱᱟ᱾ ᱟᱹᱞᱤᱧ ᱦᱚᱸ ᱚᱱᱠᱟ ᱜᱮᱞᱤᱧ ᱵᱩᱡᱷᱟᱹᱣ ᱞᱟᱜᱼᱟ᱾ ᱪᱟᱹᱠᱨᱤ ᱡᱩᱫᱤ ᱵᱟᱢ ᱪᱟᱹᱠᱨᱤ ᱫᱟᱲᱮᱭᱟᱜᱼᱟ, ᱮᱱᱠᱷᱟᱱ ᱫᱚ ᱟᱥᱞᱟ ᱱᱚᱣᱟ ᱨᱮᱫᱚ ᱢᱩᱥᱠᱤᱞ ᱜᱮᱭᱟ᱾ ᱠᱤᱱᱛᱩ ᱡᱮᱛᱮᱵᱮᱞᱮ ᱱᱚᱣᱟ ᱪᱮᱛᱟᱱ ᱨᱮᱞᱤᱧ ᱚᱱᱩᱫᱷᱭᱟᱱ ᱠᱮᱜᱼᱟ ᱡᱮ ᱥᱟᱹᱨᱤᱜᱮ ᱪᱟᱹᱠᱨᱤᱭᱟᱭ ᱚᱠᱚᱭ? ᱟᱹᱰᱤ ᱢᱟᱨᱟᱝ ᱢᱩᱥᱠᱤᱞ ᱠᱟᱛᱷᱟ ᱠᱟᱱᱟ᱾ ᱪᱟᱹᱠᱨᱤᱭᱟᱭ ᱚᱠᱚᱭ? ᱚᱱᱟ ᱢᱤᱫᱴᱟᱝ ᱢᱟᱨᱟᱝ ᱠᱩᱥᱪᱮᱱ ᱠᱟᱱᱟ ᱪᱮ ᱵᱟᱝ? ᱠᱟᱨᱚᱱ ᱡᱟᱦᱟᱸᱭᱟᱜ ᱡᱚᱢ ᱛᱟᱭ ᱵᱟᱹᱱᱩᱜᱼᱟ, ᱡᱟᱦᱟᱸᱭᱟᱜ ᱦᱟᱥᱟ ᱛᱟᱭ ᱵᱟᱹᱱᱩᱜ ᱟᱹᱱᱤᱡ, ᱩᱱᱤ ᱜᱮᱛᱚᱭ ᱱᱟᱞᱦᱟ᱾ ᱱᱟᱞᱦᱟ᱾ ᱦᱮᱸ? ᱮᱱᱠᱷᱟᱱ ᱟᱹᱵᱤᱱ ᱪᱟᱞᱟᱜ ᱵᱤᱱ ᱟᱨᱦᱚᱸ ᱱᱤᱛᱚᱜ ᱥᱩᱯᱨᱤᱢ ᱠᱳᱨᱴ ᱡᱟᱡᱽᱢᱮᱱᱴ ᱠᱚᱨᱮ ᱞᱟᱝ ᱪᱟᱞᱟᱜᱼᱟ᱾ ᱥᱩᱯᱨᱤᱢ ᱠᱳᱨᱴ ᱟᱜ ᱡᱟᱡᱽᱢᱮᱱᱴ, ᱵᱟᱝ, ᱵᱟᱝ, ᱚᱸᱰᱮ ᱜᱮ ᱱᱟᱦᱟᱜ ᱞᱤᱧ, ᱵᱟᱝᱜᱮ, ᱱᱚᱣᱟ ᱡᱮ ᱱᱟᱞᱦᱟ ᱢᱟ, ᱱᱚᱣᱟ ᱢᱟ ᱪᱟᱹᱠᱨᱤ ᱟᱛᱮ ᱟᱹᱥᱩᱞᱚᱜ, ᱱᱚᱣᱟ ᱢᱤᱫᱴᱟᱝ ᱱᱟᱞᱦᱟ ᱠᱟᱱᱟ᱾ ᱦᱮᱸ᱾ ᱟᱨ ᱢᱤᱫᱴᱟᱝ ᱢᱚᱱᱮ ᱠᱚᱨᱚ ᱟᱡ ᱴᱷᱮᱱ ᱠᱤᱪᱷᱩ ᱴᱮᱞᱮᱱᱴ ᱚᱱᱠᱟᱱᱟᱜ ᱢᱮᱱᱟᱜᱼᱟ, ᱦᱮᱸ᱾ ᱱᱟᱣᱟ ᱡᱤᱱᱤᱥ ᱵᱮᱱᱟᱣ ᱨᱮᱱᱟᱜ, ᱦᱮᱸ᱾ ᱡᱟᱦᱟᱸ ᱞᱮᱠᱟ ᱵᱳᱭᱜᱟᱱᱤᱠ ᱠᱚ ᱮᱢᱟᱱ ᱠᱚ, ᱦᱮᱸ, ᱦᱮᱸ᱾ ᱩᱱᱠᱩ ᱢᱟᱱᱮ ᱚᱠᱟ ᱨᱮᱠᱚ ᱚᱱᱟ ᱠᱚ ᱫᱮᱠᱷᱟᱣ ᱫᱟᱲᱮᱭᱟᱜᱼᱟ ᱠᱚ? ᱫᱮᱠᱷᱟᱣ ᱫᱟᱲᱮᱭᱟᱜᱼᱟ ᱠᱚ᱾ ᱟᱹᱵᱤᱱ ᱫᱚᱵᱤᱱ ᱫᱮᱠᱷᱟᱣ ᱫᱟᱲᱮᱭᱟᱜᱼᱟ, ᱪᱤᱠᱟ ᱵᱟᱹᱵᱤᱱ ᱫᱮᱠᱷᱟᱣ ᱫᱟᱲᱮᱭᱟᱜᱼᱟ? ᱟᱹᱵᱤᱱ ᱴᱷᱮᱱ ᱚᱱᱟ ᱤᱭᱟᱹ ᱵᱟᱭ ᱛᱟᱦᱮᱸ ᱠᱚᱜᱼᱟ, ᱥᱚᱝᱥᱛᱷᱟ ᱵᱟᱭ ᱛᱟᱦᱮᱸ, ᱡᱟᱦᱟᱸ ᱞᱮᱠᱟ ᱤᱥᱨᱳ ᱨᱮ ᱥᱮᱱ ᱠᱟᱛᱮ ᱟᱡᱟᱜ ᱴᱮᱞᱮᱱᱴ ᱠᱤᱪᱷᱤ ᱫᱮᱠᱷᱟᱣᱟᱭ, ᱚᱸᱰᱮ ᱟᱹᱵᱤᱱ ᱴᱷᱮᱱ ᱚᱱᱠᱟᱱ ᱥᱚᱝᱥᱛᱷᱟ ᱤᱥᱨᱳ ᱞᱮᱠᱟᱱᱟᱜ ᱵᱟᱹᱱᱩᱜ ᱫᱚ, ᱩᱱᱤ ᱚᱠᱟ ᱨᱮ ᱛᱚᱵᱮ ᱪᱤᱠᱟᱹᱭᱟ? ᱟᱨ ᱢᱤᱫᱴᱟᱝ ᱠᱟᱛᱷᱟ, ᱟᱨᱦᱚᱸ ᱱᱟᱦᱟᱜ ᱥᱚᱝᱵᱤᱫᱷᱟᱱ ᱛᱮᱜᱮ ᱵᱚᱱ ᱨᱚᱲᱟ᱾ ᱥᱚᱝᱵᱤᱫᱷᱟᱱ ᱵᱚᱱ ᱪᱟᱞᱟᱜᱼᱟ, ᱟᱹᱵᱤᱱ ᱧᱮᱞ ᱵᱤᱱ ᱟᱨᱴᱤᱠᱟᱞ 60 ᱨᱮ ᱱᱟᱦᱟᱜ, ᱟᱨᱴᱤᱠᱟᱞ 60 ᱪᱮᱫ ᱮ ᱚᱞ ᱠᱮᱜᱼᱟ? ᱟᱨᱴᱤᱠᱟᱞ 60 ᱱᱚᱣᱟᱭ ᱚᱞ ᱠᱮᱜᱼᱟ, ᱨᱟᱥᱴᱨᱚᱯᱚᱛᱤ ᱦᱩᱭᱩᱜ ᱠᱟᱱᱟ 1 ᱱᱚᱢᱵᱚᱨ ᱱᱟᱜᱚᱨᱤᱠ ᱪᱮ? ᱦᱮᱸ᱾ ᱨᱟᱥᱴᱨᱚᱯᱚᱛᱤ ᱦᱩᱭᱩᱜ ᱠᱟᱱᱟ 1 ᱱᱚᱢᱵᱚᱨ ᱱᱟᱜᱚᱨᱤᱠ᱾ ᱦᱳᱭ᱾ ᱮᱱᱠᱷᱟᱱ ᱵᱟᱫ ᱵᱟᱹᱠᱤ ᱱᱟᱜᱚᱨᱤᱠ ᱢᱮᱱᱟᱜ ᱠᱚᱣᱟ ᱪᱮ ᱵᱟᱝ? 1 ᱱᱚᱢᱵᱚᱨ ᱦᱚᱲ ᱡᱟᱦᱟᱸᱭ ᱥᱚᱯᱚᱛᱟ, ᱵᱟᱫ ᱵᱟᱹᱠᱤ ᱦᱚᱲ ᱪᱮᱫ ᱠᱚ ᱥᱚᱯᱚᱛᱟ? ᱤᱱᱟᱹ ᱜᱮᱛᱚ᱾ ᱪᱤᱠᱟᱹᱛᱮ 1 ᱱᱚᱢᱵᱚᱨ ᱱᱟᱜᱚᱨᱤᱠ ᱠᱷᱚᱱᱟᱜ ᱥᱚᱯᱚᱛᱟ ᱨᱮ ᱦᱟᱱᱮ 140 ᱠᱳᱴᱤ ᱱᱟᱜᱚᱨᱤᱠ ᱵᱷᱮᱜᱟᱨᱚᱜᱼᱟ ᱠᱤ? ᱦᱮᱸ᱾ ᱢᱤᱫᱴᱟᱝ ᱜᱮᱭᱟ ᱥᱚᱯᱚᱛ᱾ ᱮᱱᱠᱷᱟᱱ ᱡᱟᱦᱟᱸ ᱜᱮ ᱟᱵᱚ ᱱᱚᱰᱮ ᱡᱩᱰᱤᱥᱤᱭᱟᱨᱤ ᱥᱤᱥᱴᱮᱢ ᱢᱮᱱᱟᱜᱼᱟ, ᱦᱮᱸ, ᱟᱨ ᱵᱟᱝᱠᱷᱟᱱ ᱫᱚ ᱟᱵᱚ ᱱᱚᱣᱟ ᱱᱟᱦᱟᱜ ᱥᱟᱥᱚᱱ ᱠᱚᱲᱚ ᱛᱟᱭ ᱡᱟᱦᱟᱸ ᱢᱮᱱᱟᱜᱼᱟ, ᱧᱮᱞᱟ, ᱚᱱᱟ ᱥᱟᱥᱚᱱ ᱠᱚᱲᱚ ᱨᱮ ᱪᱮᱫ ᱛᱟᱭ ᱮᱠᱥᱴᱨᱟ ᱥᱚᱯᱚᱛ ᱢᱮᱱᱟᱜᱼᱟ? ᱤᱱᱟᱹ ᱜᱮᱛᱚ ᱥᱚᱯᱚᱛ ᱢᱟ ᱦᱩᱭ ᱠᱚᱜᱼᱟ᱾ 1 ᱱᱚᱢᱵᱚᱨᱤ ᱡᱟᱦᱟᱸᱭ ᱥᱚᱯᱚᱛᱟ, ᱚᱱᱟ ᱜᱮ ᱥᱚᱯᱚᱛᱟᱭ᱾ ᱮᱱᱠᱷᱟᱱ ᱛᱮᱦᱮᱧ ᱟᱵᱚ ᱡᱩᱫᱤ ᱵᱚᱱ ᱜᱟᱯᱟᱞ ᱢᱟᱨᱟᱜᱼᱟ, ᱟᱵᱚ ᱤᱥᱨᱳ ᱨᱮᱵᱚᱱ ᱪᱟᱹᱠᱨᱤᱭᱟ ᱪᱮ ᱵᱟᱝᱟ, ᱤᱱᱵᱷᱮᱱᱥᱚᱱ ᱫᱟᱲᱮᱭᱟᱜᱼᱟ ᱪᱮ ᱵᱚᱱ ᱵᱟᱝᱟ, ᱚᱱᱟ ᱠᱟᱛᱷᱟ ᱛᱚ᱾ ᱠᱤᱱᱛᱩ ᱚᱱᱟᱨᱮ ᱚᱞ ᱟᱠᱟᱫᱼᱟᱭ, ᱥᱯᱚᱥᱴᱚ ᱵᱷᱟᱵᱽ ᱨᱮ ᱚᱞ ᱟᱠᱟᱫᱼᱟᱭ, ᱱᱩᱠᱩ ᱡᱟᱦᱟᱸᱭ ᱱᱟᱜᱚᱨᱤᱠ ᱠᱚ, ᱩᱱᱠᱩ ᱫᱚ ᱮᱠ ᱱᱚᱢᱵᱚᱨ ᱱᱟᱜᱚᱨᱤᱠ ᱮ ᱥᱚᱯᱚᱛ ᱟᱠᱟᱫ ᱫᱚ, ᱩᱱᱠᱩ ᱫᱚ ᱱᱚᱰᱮᱱ ᱠᱚ ᱦᱚᱲᱟᱜ ᱥᱮᱵᱟ ᱠᱷᱟᱹᱛᱤᱨ ᱢᱮᱱᱟᱭᱟ᱾ ᱛᱚ ᱠᱚᱥᱪᱮᱱ ᱛᱮᱦᱮᱧ ᱨᱟᱠᱟᱵ ᱠᱟᱱᱟ, ᱱᱚᱰᱮᱱ ᱠᱚ ᱦᱚᱲ ᱠᱚ ᱚᱠᱚᱭ ᱠᱟᱱᱟ? ᱚᱱᱟ ᱠᱟᱱᱟ ᱛᱟᱵᱚᱱ᱾ ᱱᱚᱰᱮᱱ ᱠᱚ ᱦᱚᱲᱟᱜ ᱥᱮᱵᱟ ᱠᱷᱟᱹᱛᱤᱨ ᱱᱩᱭ ᱫᱚᱭ ᱫᱩᱲᱩᱵ ᱟᱠᱟᱱᱟ᱾ ᱡᱩᱫᱤ ᱤᱥᱨᱳ ᱵᱮᱱᱟᱣ ᱠᱟᱛᱮ ᱥᱮᱵᱟ ᱵᱤᱱᱟ, ᱥᱮᱴᱮᱞᱟᱭᱤᱴ ᱛᱮ ᱟᱹᱵᱤᱱᱮ ᱫᱮᱠᱷᱟᱣ ᱟᱹᱵᱤᱱᱟ, ᱚᱱᱟ ᱢᱟ ᱟᱡᱟᱜ ᱰᱤᱭᱩᱴᱤ ᱠᱟᱱᱟ᱾ ᱠᱤᱪᱷᱩ ᱱᱟᱣᱟ ᱡᱤᱱᱤᱥ ᱡᱩᱫᱤ ᱵᱮᱱᱟᱣᱮᱫ᱾ ᱵᱮᱱᱟᱣᱮᱫᱼᱟᱭ, ᱚᱱᱟ ᱢᱟ ᱟᱡᱟᱜ ᱰᱤᱭᱩᱴᱤ ᱠᱟᱱᱟ᱾ ᱚᱱᱟ ᱢᱟ ᱪᱤᱠᱟᱹᱛᱮ ᱟᱵᱚ ᱵᱚᱱ ᱧᱮᱞᱟ, ᱡᱩᱫᱤ 8% ᱦᱚᱲ ᱜᱮ ᱱᱚᱰᱮᱱ ᱠᱚ ᱢᱩᱬ ᱦᱚᱲ ᱠᱟᱱᱟ ᱠᱚ ᱢᱮᱱᱛᱮ ᱚᱞ ᱠᱟᱫᱟᱭ, ᱮᱱᱠᱷᱟᱱ 92% ᱫᱚ ᱵᱟᱦᱨᱮ ᱠᱷᱚᱱ ᱦᱮᱡ ᱪᱟᱞ ᱠᱟᱛᱮ ᱟᱹᱥᱩᱞᱚᱜ ᱠᱚ ᱦᱮᱡ ᱟᱠᱟᱱᱟ᱾ ᱮᱱᱠᱷᱟᱱ ᱪᱮᱫ ᱛᱮᱠᱚ ᱟᱹᱥᱩᱞᱚᱜᱼᱟ? ᱠᱤᱪᱷᱤ ᱠᱚ ᱠᱟᱹᱢᱤᱭᱟ ᱛᱚ᱾ ᱮᱱᱠᱷᱟᱱ ᱡᱩᱫᱤ ᱠᱚ ᱠᱟᱹᱢᱤᱭᱟ, ᱮᱱᱠᱷᱟᱱ ᱪᱮᱫ ᱨᱮᱠᱚ ᱠᱟᱹᱢᱤᱭᱟ? ᱱᱟᱣᱟ ᱱᱟᱣᱟ ᱡᱤᱱᱤᱥ ᱠᱚ ᱵᱮᱱᱟᱣᱟ, ᱚᱱᱟᱨᱮ ᱮᱱᱜᱮᱡᱽᱢᱮᱱᱴ ᱠᱚ ᱵᱮᱱᱟᱣᱟ᱾ ᱟᱨ ᱪᱤᱠᱟᱹᱛᱮ ᱢᱟᱹᱞᱤᱠ ᱢᱟ ᱟᱹᱥᱩᱞᱮ ᱛᱮ ᱦᱩᱭᱩᱜᱼᱟ ᱛᱚ᱾ ᱪᱤᱠᱟᱹᱛᱮᱢ ᱠᱷᱟᱴᱟᱜ ᱠᱟᱱᱟ, ᱚᱠᱚᱭ ᱞᱟᱹᱜᱤᱫ ᱮᱢ ᱠᱷᱟᱴᱟᱜᱼᱟ? ᱢᱟᱹᱞᱤᱠ ᱞᱟᱹᱜᱤᱫ ᱮᱢ ᱠᱷᱟᱴᱟᱜᱼᱟ᱾ ᱟᱵᱚ ᱛᱮᱦᱮᱧ ᱢᱟᱹᱞᱤᱠ ᱡᱟᱦᱟᱸᱭ ᱜᱮ ᱱᱟᱦᱟᱜ, ᱟᱵᱚ ᱛᱮᱦᱮᱧ ᱢᱤᱫᱴᱟᱝ ᱚᱲᱟᱜ ᱨᱮ ᱫᱷᱚᱨᱚ ᱢᱤᱫᱴᱟᱝ ᱦᱮᱲᱦᱮᱫ ᱠᱚ ᱪᱟᱞᱟᱣ ᱟᱠᱟᱱᱟ ᱠᱩᱲᱤ ᱠᱚ, ᱢᱟᱹᱞᱤᱠ ᱞᱟᱹᱜᱤᱫ ᱠᱚ ᱠᱟᱹᱢᱤ ᱠᱟᱱᱟ, ᱠᱤᱱᱛᱩ ᱵᱟᱥᱛᱚᱵ ᱨᱮ ᱟᱡᱟᱜ ᱞᱟᱡ ᱟᱹᱥᱩᱞᱚᱜ ᱞᱟᱹᱜᱤᱫ ᱮ ᱠᱟᱹᱢᱤ ᱠᱟᱱᱟ᱾ ᱮᱱᱠᱷᱟᱱ ᱫᱚ ᱛᱮᱦᱮᱧ ᱟᱹᱵᱤᱱ ᱤᱥᱨᱳ ᱵᱤᱱ ᱪᱟᱞᱟᱣᱮᱱ ᱠᱷᱟᱱ ᱫᱚ ᱪᱮᱫ ᱠᱷᱟᱹᱛᱤᱨ ᱵᱤᱱ ᱪᱟᱞᱟᱣᱮᱱᱟ? ᱦᱮᱲᱦᱮᱫ ᱠᱩᱲᱤ ᱞᱮᱠᱟᱜᱮ, ᱡᱮ ᱟᱹᱵᱤᱱᱟᱜ ᱞᱟᱡ ᱟᱹᱥᱩᱞ ᱠᱷᱟᱹᱛᱤᱨ᱾ ᱠᱤᱱᱛᱩ ᱯᱷᱟᱭᱱᱮᱞᱤ ᱚᱠᱚᱭ ᱞᱟᱹᱜᱤᱫ ᱵᱤᱱ ᱠᱟᱹᱢᱤ ᱠᱟᱱᱟ? ᱢᱟᱹᱞᱤᱠ ᱞᱟᱹᱜᱤᱫ᱾ ᱮᱱᱠᱷᱟᱱ ᱢᱟᱹᱞᱤᱠ ᱠᱚ ᱚᱠᱚᱭ ᱠᱟᱱᱟ? ᱱᱚᱣᱟ ᱫᱤᱥᱚᱢ ᱨᱮᱱ ᱢᱟᱹᱞᱤᱠ ᱠᱚ ᱚᱠᱚᱭ ᱠᱟᱱᱟ? ᱯᱨᱚᱛᱷᱚᱢ ᱯᱨᱚᱥᱱᱚ ᱦᱩᱭᱩᱜ ᱠᱟᱱᱟ ᱚᱱᱟ᱾ ᱱᱚᱣᱟ ᱫᱤᱥᱚᱢ ᱨᱮᱱ ᱢᱟᱹᱞᱤᱠ ᱠᱚ ᱦᱩᱭᱩᱜ ᱠᱟᱱᱟ ᱟᱹᱫᱤᱵᱟᱹᱥᱤ᱾ ᱮᱱᱠᱷᱟᱱ ᱟᱹᱫᱤᱵᱟᱹᱥᱤ ᱞᱟᱹᱜᱤᱫ ᱠᱚ ᱠᱟᱹᱢᱤ ᱠᱟᱱᱟ᱾ ᱠᱤᱱᱛᱩ ᱫᱩᱠ ᱨᱮᱱᱟᱜ ᱠᱟᱛᱷᱟ ᱫᱚ ᱱᱚᱣᱟ ᱡᱮ ᱛᱮᱦᱮᱧ ᱟᱵᱚ ᱟᱹᱫᱤᱵᱟᱹᱥᱤ ᱡᱟᱦᱟᱸᱭ ᱵᱚ ᱞᱟᱹᱭᱩᱜ ᱠᱟᱱᱟ, ᱵᱟᱥᱛᱚᱵ ᱨᱮ ᱟᱹᱫᱤᱵᱟᱹᱥᱤ ᱫᱚᱵᱚᱱ ᱵᱟᱝ ᱠᱟᱱᱟ, ᱟᱹᱫᱤᱵᱟᱹᱥᱤ ᱞᱮᱠᱟᱱ ᱠᱚ ᱠᱟᱱᱟ ᱵᱚᱱ᱾ ᱚᱱᱟᱭ ᱚᱞ ᱠᱟᱫᱟ᱾ ᱠᱤᱱᱛᱩ ᱡᱩᱫᱤ ᱟᱹᱵᱤᱱ ᱵᱤᱱ ᱪᱟᱞᱟᱜᱼᱟ, ᱥᱮᱱᱥᱟᱥ ᱠᱟᱛᱷᱟ ᱵᱚᱱ ᱪᱟᱞᱟᱜᱼᱟ, 41 ᱨᱮᱭᱟᱜ ᱥᱮᱱᱥᱟᱥ ᱨᱮ ᱪᱮᱫ ᱮ ᱢᱮᱱ ᱠᱮᱫᱟ? ᱟᱹᱫᱤᱵᱟᱹᱥᱤ ᱢᱮᱱᱟᱜ ᱠᱚᱣᱟ? 51 ᱨᱮᱭᱟᱜ ᱥᱮᱱᱥᱟᱥ ᱨᱮ ᱟᱹᱵᱤᱱ ᱟᱹᱫᱤᱵᱟᱹᱥᱤ ᱢᱮᱱᱟᱜ ᱠᱚᱣᱟ ᱠᱤ? ᱚᱠᱟᱭᱮᱱᱟ ᱠᱚ ᱛᱚ? ᱮᱱᱠᱷᱟᱱ ᱩᱱᱠᱩ ᱜᱮ ᱢᱮᱱ ᱠᱮᱜᱼᱟᱭ ᱪᱮᱫ ᱢᱟᱥᱮ, ᱱᱩᱠᱩ ᱡᱟᱦᱟᱸᱭ ᱦᱚᱲ, ᱱᱩᱠᱩ ᱫᱚ ᱟᱨᱴᱤᱠᱟᱞ 342 ᱨᱮ ᱚᱞ ᱠᱟᱫᱟᱭ᱾ ᱪᱮᱫ ᱮ ᱚᱞ ᱠᱟᱫᱟ? ᱱᱩᱠᱩ ᱡᱟᱦᱟᱸᱭ ᱦᱚᱲ, ᱱᱩᱠᱩ ᱫᱚ ᱥᱤᱰᱩᱞ ᱴᱨᱟᱭᱤᱵ ᱨᱮᱠᱚ ᱠᱚᱱᱵᱷᱟᱨᱴ ᱠᱟᱫ ᱠᱚᱣᱟ᱾ ᱮᱱᱠᱷᱟᱱ ᱟᱹᱫᱤᱵᱟᱹᱥᱤ ᱫᱚ ᱴᱟᱴᱠᱟ ᱠᱚ ᱟᱫ ᱠᱮᱫ ᱠᱚᱣᱟ ᱪᱮ ᱵᱟᱝ? ᱠᱤᱱᱛᱩ ᱱᱚᱜᱼᱚᱭ ᱱᱟ 3937 ᱫᱚ ᱡᱟᱦᱟᱸᱭ ᱫᱟᱭᱤᱛᱛᱚᱭ ᱜᱚᱜ ᱠᱮᱜᱼᱟ, ᱮᱱᱠᱷᱟᱱ 3937 ᱫᱚ ᱫᱟᱭᱤᱛᱛᱚᱭ ᱜᱚᱜ ᱠᱮᱜᱼᱟ 51 ᱨᱮ, ᱡᱮ ᱫᱩ ᱟᱢᱨᱤᱱ ᱦᱚᱲ ᱫᱚ ᱟᱢ ᱪᱤᱱᱦᱟᱹᱴ ᱠᱚᱢ᱾ ᱟᱪᱪᱷᱟ᱾ ᱟᱢᱨᱤᱱ ᱦᱚᱲ ᱡᱚᱠᱷᱚᱱ ᱪᱤᱱᱦᱟᱹᱴ ᱠᱚᱢᱮ ᱢᱮᱱ ᱠᱮᱜᱼᱟ, ᱮᱱᱠᱷᱟᱱ ᱩᱱᱤ ᱟᱡᱟᱜ ᱮ ᱠᱟᱹᱢᱤ ᱡᱚᱝ ᱠᱟᱱᱟ᱾ ᱟᱫᱚ ᱚᱱᱮ ᱠᱚ ᱢᱮᱱᱟ, ᱡᱟᱦᱟᱸ ᱦᱚᱲ ᱚᱱᱮ ᱠᱚ ᱵᱟᱠᱚ ᱢᱮᱱᱟ, ᱯᱷᱮᱭᱟᱨ ᱮᱱᱰ ᱞᱟᱵᱷᱞᱤ ᱛᱮ ᱛᱤᱥ ᱦᱚᱸ ᱦᱚᱲ ᱵᱟᱠᱚ ᱮᱥᱮᱞ ᱟᱠᱟᱱᱟ᱾ ᱦᱮᱸ᱾ ᱠᱤᱱᱛᱩ ᱦᱚᱲ ᱯᱷᱮᱭᱟᱨ ᱮᱱᱰ ᱞᱟᱵᱷᱞᱤ ᱜᱮᱠᱚ ᱠᱤᱨᱤᱧᱟ᱾ ᱪᱮᱫ ᱠᱷᱟᱹᱛᱤᱨ? ᱟᱹᱰᱤ ᱮᱰᱵᱷᱟᱨᱴᱟᱭᱤᱡᱚᱜ ᱠᱟᱱ ᱫᱚ᱾ ᱪᱤᱠᱟᱹᱛᱮ ᱮᱰᱵᱷᱟᱨᱴᱟᱭᱤᱡᱚᱜ ᱠᱟᱱᱟ? ᱠᱤᱱᱛᱩ ᱫᱩᱠ ᱨᱮᱱᱟᱜ ᱠᱟᱛᱷᱟ, ᱱᱩᱠᱩ ᱟᱹᱫᱤᱵᱟᱹᱥᱤ ᱴᱷᱮᱱ ᱮᱰᱵᱷᱟᱱᱴᱮᱡᱽ ᱵᱟᱭ ᱛᱟᱦᱮᱸ ᱠᱟᱱᱟ᱾ 3937 ᱡᱟᱦᱟᱸ, ᱚᱱᱟ ᱵᱟᱠᱚ ᱮᱰᱵᱷᱟᱱᱴᱮᱡᱽ ᱞᱮᱫᱟ᱾ ᱮᱱᱠᱷᱟᱱ ᱵᱟᱠᱚ ᱮᱰᱵᱷᱟᱱᱴᱮᱡᱽ ᱞᱮᱠᱷᱟᱱ ᱡᱟᱦᱟᱸ ᱚᱱᱟ ᱮᱥᱮᱞᱚᱜ ᱪᱮᱦᱨᱟ ᱢᱟ ᱡᱚᱛᱚ ᱦᱚᱲ ᱜᱮᱠᱚ ᱠᱷᱚᱡᱚᱜᱼᱟ ᱪᱮ᱾ ᱮᱱᱠᱷᱟᱱ ᱯᱷᱮᱭᱟᱨ ᱮᱱᱰ ᱞᱟᱵᱷᱞᱤ ᱜᱮ ᱥᱟᱱᱟᱢ ᱠᱚ ᱠᱤᱨᱤᱧ ᱠᱮᱜᱼᱟ᱾ ᱮᱱᱠᱷᱟᱱ ᱯᱷᱮᱭᱟᱨ ᱮᱱᱰ ᱞᱟᱵᱷᱞᱤ ᱠᱤᱨᱤᱧ ᱠᱟᱛᱮ ᱡᱮᱛᱮ ᱵᱮᱲᱮ ᱢᱮᱫᱦᱟ ᱛᱟᱭ ᱜᱟᱹᱲᱤ ᱞᱮᱠᱟ ᱟᱨᱟᱜ ᱮᱱᱟ, ᱛᱟᱭᱚᱢ ᱫᱚ ᱪᱤᱱᱛᱟᱹ ᱠᱮᱜᱼᱟ, ᱥᱟᱞᱟ ᱪᱮᱫ ᱛᱮ? ᱛᱟᱭᱚᱢ ᱫᱚ ᱢᱮᱱᱟ, ᱵᱟᱝᱟ, ᱚᱱᱟ ᱟᱞᱳᱵᱷᱮᱨᱟ ᱠᱚ ᱢᱮᱛᱟᱜ ᱠᱟᱱᱟ, ᱜᱷᱤ ᱠᱩᱸᱣᱟᱨᱤ, ᱚᱱᱟᱛᱮ ᱜᱟᱥᱟᱣ ᱢᱮ, ᱫᱚ ᱱᱟᱦᱟᱜ ᱪᱟᱵᱟᱜᱼᱟ᱾ ᱮᱱᱠᱷᱟᱱ ᱚᱠᱟᱛᱮᱢ ᱦᱮᱡ ᱨᱩᱣᱟᱹᱲ ᱮᱱᱟ? ᱦᱳᱭ, ᱵᱟᱝᱜᱮ, ᱱᱚᱣᱟ ᱟᱹᱫᱤᱵᱟᱹᱥᱤ ᱪᱤᱱᱦᱚᱴ, ᱱᱚᱣᱟ ᱱᱤᱛᱚᱝ ᱵᱩᱡᱷᱟᱹᱣ ᱮᱱᱟ ᱫᱚ ᱟᱹᱫᱤᱵᱟᱹᱥᱤ ᱪᱤᱱᱦᱚᱴ ᱨᱮᱱᱟᱜ ᱢᱤᱫᱴᱟᱝ ᱫᱟᱭᱤᱛᱛᱚᱭ ᱜᱚᱜ ᱫᱟᱭᱤᱛᱛᱚᱭ ᱜᱚᱜ ᱟᱠᱟᱫᱼᱟ᱾ ᱦᱮᱸ᱾ ᱚᱱᱟ ᱞᱟᱹᱜᱤᱫ ᱛᱤᱱ ᱜᱷᱟᱹᱲᱤᱡ ᱚᱱᱮ ᱯᱚᱧᱡᱤᱠᱚᱨᱚᱱ ᱮᱱᱟᱭ ᱪᱮ ᱢᱤᱫᱴᱟᱝ ᱦᱳᱭ, ᱦᱳᱭ, ᱫᱟᱭᱤᱛᱛᱚᱭ ᱜᱚᱜ ᱠᱮᱫᱟ᱾ ᱜᱚᱜ ᱠᱮᱫᱟ᱾ ᱟᱪᱪᱷᱟ, ᱱᱚᱣᱟ ᱢᱟ ᱪᱟᱹᱠᱨᱤ ᱠᱟᱛᱷᱟ ᱢᱟ ᱱᱚᱜᱼᱚ ᱱᱚᱝᱠᱟ ᱵᱤᱱ ᱢᱮᱱ ᱠᱮᱜᱼᱟ, ᱦᱮᱸ ᱪᱮ? ᱟᱨ ᱵᱮᱯᱟᱨ ᱦᱚᱸ ᱢᱟᱱᱮ ᱱᱟᱦᱟᱜ ᱵᱟᱝᱜᱮ᱾ ᱚ, ᱵᱟᱝᱟ, ᱵᱮᱯᱟᱨ ᱨᱮᱱᱟᱜ ᱢᱤᱫᱴᱟᱝ, ᱵᱮᱯᱟᱨ ᱫᱚ ᱚᱠᱟ ᱠᱚ ᱢᱮᱛᱟᱜᱼᱟ? ᱯᱨᱚᱛᱷᱚᱢ ᱠᱚᱥᱪᱮᱱ ᱦᱩᱭᱩᱜ ᱠᱟᱱᱟ ᱚᱱᱮ ᱚᱱᱟ᱾ ᱵᱮᱯᱟᱨ ᱢᱮᱱᱮ ᱫᱚ ᱢᱤᱫᱴᱟᱝ ᱡᱤᱱᱤᱥ ᱵᱤᱱ ᱟᱹᱜᱩᱭᱟ ᱟᱨ ᱢᱤᱫ ᱴᱷᱮᱱ ᱵᱤᱱ ᱟᱹᱠᱷᱨᱤᱧᱟ, ᱚᱱᱟ ᱱᱟᱦᱟᱜ ᱵᱮᱯᱟᱨ᱾ ᱦᱳᱭ᱾ ᱟᱫᱚ ᱵᱮᱯᱟᱨ ᱟᱠᱚ ᱚᱠᱚᱭ? ᱠᱚᱥᱪᱮᱱ ᱫᱚ ᱚᱱᱮ ᱚᱱᱟ ᱠᱟᱱᱟ ᱪᱮ᱾ ᱟᱹᱵᱤᱱ ᱡᱟᱦᱟᱸ ᱜᱮ ᱵᱮᱯᱟᱨᱤᱭᱟᱹ ᱢᱮᱱᱟᱜ ᱠᱚᱣᱟ, ᱧᱮᱞ ᱠᱚᱵᱤᱱ ᱱᱚᱰᱮ ᱱᱟᱜ, ᱟᱵᱚ ᱨᱟᱭᱨᱚᱝᱯᱩᱨ ᱦᱩᱭ ᱠᱚᱜ ᱠᱤᱝᱵᱟ ᱵᱟᱨᱤᱯᱟᱫᱟ ᱦᱩᱭ ᱠᱚᱜ, ᱚᱠᱚᱭ ᱠᱚ ᱡᱟᱹᱥᱛᱤ ᱠᱚ ᱵᱮᱯᱟᱨᱤ ᱠᱟᱱᱟ ᱢᱟᱥᱮ? ᱢᱟᱨᱣᱟᱲᱤ᱾ ᱢᱟᱨᱣᱟᱲᱤ ᱠᱚ᱾ ᱟᱪᱪᱷᱟ, ᱩᱱᱠᱩ 4 ᱰᱤᱥᱢᱤᱞ ᱠᱷᱚᱱ ᱰᱷᱮᱨ ᱢᱮᱱᱟᱜᱼᱟ ᱪᱮ? ᱦᱮᱸ, ᱟᱠᱚᱣᱟᱜ ᱵᱤᱞᱠᱩᱞ ᱦᱟᱥᱟ ᱵᱟᱹᱱᱩᱜᱼᱟ᱾ ᱮᱱᱠᱷᱟᱱ ᱚᱠᱚᱭ ᱠᱚ ᱵᱮᱯᱟᱨᱟ? ᱡᱟᱦᱟᱸᱭ ᱦᱚᱲᱟᱜ ᱦᱟᱥᱟ ᱵᱟᱹᱱᱩᱜ ᱟᱹᱱᱤᱡ᱾ ᱮᱱᱠᱷᱟᱱ ᱟᱵᱚᱣᱟᱜ ᱢᱟ ᱱᱩᱱᱟᱹᱜ ᱢᱟᱨᱟᱝ ᱵᱷᱟᱨᱚᱛ ᱫᱤᱥᱚᱢ ᱢᱮᱱᱟᱜᱼᱟ, ᱠᱤᱱᱛᱩ ᱟᱵᱚ ᱴᱷᱮᱱ ᱜᱮ ᱜᱮᱭᱟᱱ ᱵᱟᱹᱱᱩᱜ ᱟᱹᱱᱤᱡ᱾ ᱩᱱᱠᱩ ᱫᱚ ᱵᱮᱯᱟᱨ ᱞᱟᱹᱜᱤᱫ ᱠᱟᱱᱟ ᱠᱚ ᱚᱠᱚᱭ? ᱩᱱᱤ ᱡᱟᱦᱟᱸᱭ ᱦᱚᱲᱟᱜ ᱦᱟᱥᱟ ᱛᱟᱭ ᱵᱟᱹᱱᱩᱜᱼᱟ, ᱡᱚᱢ ᱛᱟᱭ ᱵᱟᱹᱱᱩᱜᱼᱟ, ᱩᱱᱤ ᱜᱮᱛᱚ ᱵᱮᱯᱟᱨᱟ᱾ ᱦᱚᱲ ᱴᱷᱮᱱ ᱠᱷᱚᱱ ᱵᱮᱯᱟᱨ ᱨᱮᱭᱟᱜ ᱯᱚᱨᱤᱵᱷᱟᱥᱟ ᱫᱚ ᱱᱚᱣᱟ ᱠᱟᱱᱟ, ᱢᱤᱫᱴᱟᱝ ᱥᱟᱢᱟᱱᱮᱢ ᱟᱹᱜᱩᱭᱟ, ᱞᱟᱵᱷᱮᱢ ᱫᱚᱦᱚᱭᱟ, ᱞᱟᱵᱷ ᱫᱚᱦᱚ ᱠᱟᱛᱮ ᱢᱤᱫᱴᱟᱝ ᱠᱟᱥᱴᱚᱢᱟᱨ ᱴᱷᱮᱱ ᱥᱮᱴᱮᱨᱚᱜᱼᱟ, ᱚᱱᱟᱜᱮ ᱵᱮᱯᱟᱨ ᱠᱚ ᱢᱮᱛᱟᱜᱼᱟ᱾ ᱮᱱᱠᱷᱟᱱ ᱟᱹᱵᱤᱱ ᱴᱷᱮᱱ ᱡᱩᱫᱤ ᱡᱚᱛᱚᱣᱟᱜ ᱜᱮ ᱡᱚᱢ ᱢᱮᱱᱟᱜᱼᱟ, ᱧᱩ ᱢᱮᱱᱟᱜᱼᱟ, ᱮᱱᱠᱷᱟᱱ ᱡᱚᱛᱚᱣᱟᱜ ᱜᱮ ᱟᱹᱵᱤᱱ ᱴᱷᱮᱱ ᱢᱮᱱᱟᱜᱼᱟ ᱡᱩᱫᱤ, ᱮᱱᱠᱷᱟᱱ ᱟᱹᱵᱤᱱ ᱵᱮᱯᱟᱨᱟᱵᱤᱱ᱾ ᱡᱩᱫᱤ ᱢᱤᱫᱴᱟᱝ, ᱱᱚᱣᱟ ᱢᱟ ᱦᱩᱰᱤᱧ ᱥᱛᱚᱨ ᱨᱮᱱᱟᱜ ᱞᱟᱝ ᱠᱟᱛᱷᱟᱭᱟ, ᱡᱩᱫᱤ ᱚᱠᱚᱭ ᱢᱟᱨᱟᱝ ᱵᱤᱡᱽᱱᱮᱥ ᱢᱤᱫᱴᱟᱝ ᱵᱮᱱᱟᱣᱟ, ᱵᱤᱡᱽᱱᱮᱥ ᱢᱮᱱ, ᱦᱮᱸ᱾ ᱱᱩᱠᱩ ᱟᱢᱵᱟᱱᱤ ᱟᱫᱟᱱᱤ ᱠᱚ ᱞᱮᱠᱟ, ᱦᱮᱸ᱾ ᱚᱱᱠᱟ ᱵᱟᱭ ᱵᱮᱱᱟᱣ ᱫᱟᱲᱮᱭᱟᱜᱼᱟ, ᱚᱱᱠᱟ ᱚᱯᱚᱨᱪᱩᱱᱤᱴᱤ ᱵᱟᱭ ᱧᱟᱢᱟ ᱱᱚᱰᱮ᱾ ᱟᱪᱪᱷᱟ, ᱢᱤᱫᱴᱟᱝ ᱠᱟᱛᱷᱟ ᱱᱟᱜ, ᱚᱱᱮ ᱠᱚ ᱢᱮᱱᱟ, ᱜᱟᱶᱛᱟ᱾ ᱜᱟᱶᱛᱟ ᱛᱮ ᱱᱟᱦᱟᱜ ᱢᱤᱫᱴᱟᱝ ᱡᱤᱱᱤᱥ ᱟᱵᱚ ᱵᱟᱵᱚ ᱢᱮᱱᱟ, ᱟᱵᱚ ᱥᱮᱫᱟᱭ ᱵᱚ ᱢᱩᱨᱟᱹᱭ ᱵᱚ ᱫᱚᱦᱚ ᱞᱟᱜᱼᱟ ᱪᱮ ᱵᱟᱝ? ᱪᱮᱫ ᱠᱷᱟᱹᱛᱤᱨ ᱵᱚ ᱫᱚᱦᱚ ᱞᱟᱜᱼᱟ? ᱡᱮ ᱟᱵᱚ ᱟᱹᱠᱩᱛ ᱵᱮᱲᱟ ᱨᱮᱵᱚ ᱵᱟᱧᱪᱟᱣ᱾ ᱮᱠ᱾ ᱫᱤᱛᱤᱭᱚᱛᱚ, ᱱᱚᱝᱠᱟ ᱦᱚᱸ ᱱᱚᱝᱠᱟ ᱟᱵᱚ ᱥᱟᱫᱷᱟᱨᱚᱱᱛᱚ ᱵᱚᱱ ᱧᱮᱞᱟ ᱡᱮ ᱱᱩᱭ ᱡᱟᱦᱟᱸᱭ ᱱᱟᱦᱟᱜ ᱮ 3937 ᱨᱤᱱ ᱦᱚᱲ, ᱵᱟᱠᱷᱟᱱ ᱢᱟᱹᱡᱷᱤ ᱥᱚᱨᱠᱟᱨᱟᱜ ᱠᱟᱛᱷᱟ ᱱᱟᱜ ᱴᱷᱟᱹᱣᱠᱟᱹ ᱵᱚᱱ ᱨᱚᱲᱮᱜᱼᱟ᱾ ᱱᱩᱭ ᱢᱟᱹᱡᱷᱤ ᱥᱚᱨᱠᱟᱨ ᱦᱚᱸ ᱟᱡᱟᱜ ᱫᱷᱚᱨᱚ ᱢᱤᱫᱴᱟᱝ ᱟᱞᱮᱭᱟᱜ ᱱᱚᱣᱟ ᱡᱟᱦᱟᱸ ᱫᱩᱲᱩᱵ ᱟᱠᱟᱱᱟ, ᱚᱱᱟ ᱫᱚ ᱠᱟᱥᱤᱫᱟᱥ ᱯᱤᱲ ᱠᱟᱱᱟ᱾ ᱠᱟᱥᱤᱫᱟᱥ ᱯᱤᱲ ᱨᱮ ᱱᱚᱰᱮ ᱟᱞᱮ ᱠᱚᱢ ᱥᱮ ᱠᱚᱢ ᱢᱮᱱᱟᱜ ᱞᱮᱭᱟ 90% ᱦᱩᱭᱩᱜ ᱠᱟᱱᱟᱞᱮ ᱟᱵᱚ ᱦᱚᱲ᱾ 92% ᱟᱵᱚᱨᱮᱱ ᱦᱚᱲ ᱠᱟᱱᱟ ᱠᱚ᱾ ᱢᱟᱱᱮ ᱟᱹᱫᱤᱵᱟᱹᱥᱤ ᱦᱚᱲ᱾ ᱟᱹᱫᱤᱵᱟᱹᱥᱤ ᱦᱚᱲ ᱠᱟᱱᱟ ᱠᱚ᱾ ᱟᱹᱫᱤᱵᱟᱹᱥᱤ ᱫᱚ ᱵᱟᱝ, ᱥᱟᱱᱛᱟᱲ, ᱞᱟᱲᱠᱟ, ᱢᱩᱸᱰᱟᱹ, ᱢᱟᱞᱮ᱾ ᱟᱹᱫᱤᱵᱟᱹᱥᱤ ᱠᱟᱛᱷᱟ ᱫᱚ ᱵᱟᱹᱞᱤᱧ ᱢᱮᱱᱮᱜᱼᱟ᱾ ᱠᱟᱨᱚᱱ ᱚᱸᱰᱮ ᱟᱨᱦᱚᱸ ᱵᱚᱱ ᱜᱩᱲᱢᱟᱲᱟ᱾ ᱪᱤᱠᱟᱹᱛᱮ ᱟᱹᱰᱤ ᱜᱟᱱ ᱤᱭᱩᱴᱤᱭᱩᱵᱟᱨ ᱯᱮ ᱜᱩᱲᱢᱟᱲᱮᱜᱼᱟ, ᱡᱟᱦᱟᱸᱭ ᱜᱮ ᱟᱹᱫᱤᱵᱟᱹᱥᱤ ᱯᱮ ᱢᱮᱛᱟ ᱠᱚ ᱠᱟᱱᱟ᱾ ᱟᱨᱮ, ᱡᱟᱦᱟᱸᱭ ᱧᱮᱞ ᱵᱤᱱ, ᱡᱟᱦᱟᱸᱭ ᱟᱡᱟᱜ ᱨᱩᱰᱷᱤ ᱯᱨᱚᱛᱷᱟᱭ ᱪᱟᱹᱞᱩᱭᱟ, ᱩᱱᱤ ᱟᱹᱫᱤᱵᱟᱹᱥᱤ ᱵᱟᱝ ᱠᱟᱱᱟᱭ᱾ ᱵᱟᱝᱟ, ᱵᱟᱝᱟ, ᱟᱡᱛᱮ ᱞᱟᱹᱭᱩᱜ ᱠᱟᱱᱟᱭ ᱟᱹᱫᱤᱵᱟᱹᱥᱤ, ᱠᱤᱱᱛᱩ ᱵᱟᱥᱛᱚᱵᱚᱛᱟ ᱵᱤᱱ ᱪᱟᱞᱟᱣ ᱟᱠᱟᱫ ᱵᱤᱱ ᱥᱮ, ᱩᱱᱤ ᱛᱷᱚᱲᱤ ᱟᱹᱫᱤᱵᱟᱹᱥᱤ ᱠᱟᱱᱟᱭ᱾ ᱩᱯᱨᱩᱢ ᱛᱟᱭ ᱫᱮᱠᱷᱟᱣ ᱢᱟᱭ ᱥᱮ᱾ ᱩᱱᱤ ᱵᱟᱭ ᱫᱮᱠᱷᱟᱣ ᱫᱟᱲᱮᱭᱟᱜᱼᱟ᱾ ᱪᱤᱠᱟᱹᱛᱮ ᱩᱯᱨᱩᱢ ᱡᱩᱫᱤ ᱫᱮᱠᱷᱟᱣᱮᱜᱼᱟ, ᱦᱟᱯᱮ, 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 ᱦᱟᱯᱮ᱾ ᱛᱮᱦᱮᱧ ᱱᱟᱦᱟᱜ, ᱦᱟᱯᱮ, ᱦᱟᱯᱮ, ᱦᱟᱯᱮ᱾ ᱟᱹᱫᱤᱵᱟᱹᱥᱤᱭᱟᱜ ᱩᱯᱨᱩᱢ ᱫᱚ ᱪᱮᱫ ᱵᱚ ᱢᱮᱱᱟ? ᱱᱚᱣᱟ ᱟᱡᱟᱜ ᱞᱟᱭᱼᱞᱟᱠᱪᱟᱨ ᱜᱮ᱾ ᱞᱟᱭᱼᱞᱟᱠᱪᱟᱨ ᱜᱮ᱾ ᱟᱫᱚ ᱵᱟᱝᱟ, ᱟᱵᱚ ᱫᱚ ᱟᱨᱦᱚᱸ ᱩᱯᱨᱩᱢ ᱫᱚ ᱢᱮᱱᱟᱜ ᱜᱮ ᱫᱚ᱾ ᱟᱹᱵᱤᱱ ᱡᱟᱦᱟᱸ ᱞᱮᱠᱟ ᱛᱮᱦᱮᱧ ᱟᱹᱵᱤᱱ ᱴᱟᱜ ᱪᱮᱫ ᱠᱷᱟᱹᱛᱤᱨ ST ᱠᱚ ᱢᱮᱛᱟᱵᱤᱱ ᱠᱟᱱᱟ? ᱦᱮᱸ᱾ ST ᱱᱚᱣᱟ ᱠᱷᱟᱹᱛᱤᱨ ᱠᱚ ᱢᱮᱛᱟᱵᱤᱱ ᱠᱟᱱᱟ ᱡᱮ ᱟᱹᱵᱤᱱᱟᱜ ᱩᱯᱨᱩᱢ ST ᱠᱟᱱᱟ᱾ ST ᱫᱚ ᱚᱠᱚᱭ ᱠᱟᱱᱟ ᱠᱚ ᱢᱟᱥᱮ? ᱟᱹᱵᱤᱱ ᱧᱮᱞ ᱵᱤᱱ ᱱᱟᱦᱟᱜ 360 ᱠᱷᱚᱱᱟᱜ ᱠᱞᱚᱡᱽ 25 ᱨᱮ ᱚᱞ ᱟᱠᱟᱱᱟ᱾ ᱡᱟᱦᱟᱸᱭ ᱡᱚᱱᱚᱡᱟᱛᱤ ᱠᱟᱱᱟ ᱠᱚ, ᱵᱟᱠᱷᱟᱱ ᱚᱱᱩᱥᱩᱪᱤᱛ ᱡᱚᱱᱚᱡᱟᱛᱤ ᱠᱟᱱᱟ ᱠᱚ, ᱩᱱᱠᱩ ᱫᱚᱠᱚ ᱚᱠᱚᱭ ᱠᱟᱱᱟ? ᱟᱹᱫᱤᱵᱟᱹᱥᱤ ᱞᱮᱠᱟᱱ ᱠᱚ ᱠᱟᱱᱟ ᱠᱚ᱾ ᱮᱱᱠᱷᱟᱱ ᱟᱹᱫᱤᱵᱟᱹᱥᱤ ᱵᱤᱱ ᱢᱮᱛᱟ ᱠᱚᱣᱟ ᱩᱱᱠᱩ? ᱦᱮᱸ, ᱵᱟᱝ, ᱛᱟᱨᱯᱚᱨᱮ ᱥᱤᱞᱤᱯ ᱞᱮᱠᱟᱱᱟ ᱠᱚ ᱢᱮᱨᱚᱢ᱾ ᱛᱟ ᱵᱚᱞᱮ ᱟᱹᱵᱤᱱ ᱥᱤᱞᱤᱯ ᱫᱚᱠᱚ ᱵᱟᱝ ᱠᱟᱱᱟ ᱪᱮ? ᱦᱮᱸ, ᱵᱟᱝᱜᱮ, ᱱᱤᱛᱚᱜ ᱱᱚᱜᱼᱚᱭ ᱡᱮ ᱵᱤᱱ ᱢᱮᱱᱮᱫ ᱛᱟᱦᱮᱸᱫ, ᱢᱟᱱᱮ ᱠᱟᱥᱫᱮᱥ ᱯᱤᱲ ᱨᱮ ᱢᱮᱡᱚᱨᱤᱴᱤ ᱢᱮᱱᱟᱜ ᱠᱚᱣᱟ᱾ ᱦᱮᱸ᱾ ᱦᱚᱸ, ᱴᱷᱤᱠ ᱜᱮᱭᱟ, ᱚᱸᱰᱮ ᱠᱷᱚᱱ ᱮᱴᱟᱜ ᱥᱮᱫ ᱞᱟᱝ ᱪᱟᱞᱟᱣ ᱞᱮᱱᱟ᱾ ᱦᱮᱸ, ᱢᱮᱡᱚᱨᱤᱴᱤ ᱢᱮᱱᱟᱜ ᱠᱚᱣᱟ᱾ ᱮᱱᱠᱷᱟᱱ ᱱᱩᱠᱩ ᱥᱩᱱᱩᱢ ᱥᱟᱵᱚᱱ ᱵᱟᱠᱚ ᱫᱚᱨᱠᱟᱨᱚᱜᱼᱟ ᱠᱤ? ᱫᱚᱨᱠᱟᱨᱚᱜᱼᱟ᱾ ᱫᱚᱨᱠᱟᱨᱚᱜ ᱜᱮᱭᱟ ᱠᱚ᱾ ᱠᱤ ᱵᱟᱝ ᱠᱤᱨᱤᱧ ᱟᱹᱠᱷᱨᱤᱧ ᱵᱟᱭ ᱦᱩᱭᱩᱜ ᱛᱮ? ᱦᱩᱭᱩᱜᱼᱟ᱾ ᱮᱱᱠᱷᱟᱱ ᱱᱚᱰᱮ ᱫᱚ ᱪᱮᱫ ᱪᱤᱠᱟᱹᱜᱼᱟ? ᱯᱤᱲ ᱟᱡᱟᱜ, ᱱᱚᱣᱟ ᱨᱮᱱᱟᱜ ᱯᱤᱲ ᱵᱮᱵᱚᱥᱛᱷᱟ ᱠᱟᱱᱟ᱾ ᱯᱤᱲ ᱛᱮ ᱱᱩᱠᱩ ᱡᱚᱛᱚ ᱦᱚᱲᱮ ᱡᱚᱜᱟᱣ ᱫᱟᱲᱮᱭᱟᱠᱚᱣᱟ᱾ ᱦᱮᱸ᱾ ᱟᱠᱚ ᱡᱟᱦᱟᱸ ᱥᱚᱢᱤᱛᱤ ᱠᱚ ᱵᱮᱱᱟᱣᱟ, ᱚᱱᱟ ᱥᱚᱢᱤᱛᱤ ᱨᱮ ᱚᱱᱟ ᱞᱟᱵᱷᱟᱝᱥᱚ ᱛᱮᱫ ᱠᱚ ᱦᱟᱹᱴᱤᱧ ᱫᱟᱲᱮᱭᱟᱜᱼᱟ ᱠᱚ᱾ ᱡᱟᱦᱟᱸ ᱛᱤᱱᱟᱹᱜ ᱜᱮ ᱱᱟᱦᱟᱜ ᱱᱚᱣᱟ ᱢᱮᱱᱟᱜ ᱠᱚ ᱯᱤᱲ ᱨᱮ, ᱡᱚᱛᱚ ᱦᱚᱲ ᱚᱱᱟ ᱞᱟᱵᱷᱟᱝᱥᱚ ᱛᱮᱫ ᱦᱟᱹᱴᱤᱧ ᱫᱟᱲᱮᱭᱟᱜᱼᱟ ᱠᱚ, ᱪᱮᱫ ᱦᱚᱸ ᱚᱱᱠᱟ ᱢᱟ ᱵᱟᱹᱱᱩᱜᱼᱟ᱾ ᱵᱮᱯᱟᱨ ᱫᱚ ᱱᱟᱦᱟᱜ ᱱᱚᱜᱼᱚ ᱱᱚᱣᱟ ᱠᱟᱱᱟ, ᱱᱩᱭ ᱫᱚ ᱮᱠᱞᱟ ᱫᱚ ᱵᱟᱭ ᱵᱮᱯᱟᱨᱟ᱾ ᱠᱤᱱᱛᱩ ᱛᱮᱦᱮᱧ ᱡᱟᱦᱟᱸ ᱡᱤᱱᱤᱥ ᱵᱚᱱ ᱵᱮᱯᱟᱨ ᱠᱟᱱᱟ ᱠᱚ, ᱢᱟᱱᱮ ᱡᱚᱛᱚ ᱦᱚᱲ ᱛᱮ, ᱡᱚᱛᱚ ᱦᱚᱲ ᱛᱮ᱾ ᱱᱚᱜᱼᱚᱭ ᱡᱮ ᱟᱨ ᱢᱤᱫᱴᱟᱝ ᱠᱟᱛᱷᱟ ᱦᱤᱡᱩᱜ ᱠᱟᱱᱟ, ᱦᱮᱸ ᱥᱮ, ᱱᱚᱣᱟ ᱱᱚᱣᱟ ᱡᱮ ᱟᱯᱮᱭᱟᱜ ᱡᱟᱦᱟᱸ ᱚᱱᱟ ᱞᱳᱜᱳ ᱢᱮᱱᱟᱜ ᱟᱠᱟᱫ, ᱚᱱᱟ ᱞᱳᱜᱳ ᱨᱮ ᱥᱤᱵᱩᱣᱟᱜ ᱯᱷᱳᱴᱳ ᱡᱟᱦᱟᱸ ᱢᱮᱱᱟᱜᱼᱟ, ᱱᱚᱣᱟ ᱪᱮᱫ ᱠᱟᱱᱟ? ᱢᱟᱱᱮ ᱦᱚᱲ ᱢᱟ ᱥᱤᱵᱩ ᱵᱟᱠᱚ ᱜᱨᱚᱦᱚᱬᱮᱭᱟ ᱟᱵᱚ ᱥᱟᱱᱛᱟᱲ ᱦᱚᱲ, ᱥᱮ ᱟᱨ ᱮᱴᱟᱜ ᱟᱹᱫᱤᱵᱟᱹᱥᱤ ᱦᱚᱸ ᱥᱤᱵᱩ ᱵᱚᱸᱜᱟ ᱢᱮᱱᱛᱮ ᱠᱟᱱᱟᱭ, ᱱᱩᱭ ᱢᱟ ᱟᱞᱮ ᱵᱚᱸᱜᱟ ᱵᱟᱝ ᱠᱟᱱᱟᱭ ᱢᱮᱱᱛᱮ ᱮᱴᱟᱜ ᱟᱞᱮ ᱞᱮ ᱵᱚᱸᱜᱟ ᱟᱭᱟ᱾ ᱱᱚᱣᱟ ᱪᱮᱫ ᱠᱟᱱᱟ ᱥᱤᱵᱩ? ᱩᱱᱤ ᱮᱠᱪᱩᱭᱮᱞᱤ ᱪᱤᱞᱤ ᱠᱟᱱᱟᱭ? ᱟᱪᱪᱷᱟ, ᱱᱚᱰᱮ ᱱᱟᱦᱟᱜ ᱯᱨᱚᱛᱷᱚᱢ ᱥᱤᱵᱚ ᱠᱟᱛᱷᱟ ᱵᱚᱱ᱾ ᱥᱤᱵᱚ ᱫᱚᱭ ᱵᱚᱸᱜᱟ ᱠᱟᱱᱟ᱾ ᱮᱱᱠᱷᱟᱱ ᱵᱚᱸᱜᱟ ᱫᱚᱠᱚ ᱧᱮᱞ ᱧᱟᱢᱚᱜᱼᱟ? ᱵᱚᱸᱜᱟ ᱠᱚ ᱧᱮᱞ ᱧᱟᱢᱚᱜᱼᱟ ᱠᱤ? ᱦᱮᱸ, ᱵᱚᱸᱜᱟ ᱧᱮᱞ ᱧᱟᱢᱚᱜ ᱠᱟᱱᱟ, ᱚᱱᱟᱛᱮ ᱨᱩᱯ ᱠᱚ ᱵᱮᱱᱟᱣ ᱟᱠᱟᱫ ᱜᱮᱭᱟ᱾ ᱵᱟᱝᱟ, ᱵᱟᱝᱟ, ᱵᱚᱸᱜᱟ ᱠᱚ ᱧᱮᱞ ᱧᱟᱢᱚᱜᱼᱟ᱾ ᱵᱟᱝ, ᱵᱚᱸᱜᱟ ᱢᱟ ᱚᱱᱠᱟ ᱠᱤᱪᱷᱩ ᱵᱟᱠᱚ ᱧᱮᱞ ᱧᱟᱢᱚᱜ ᱠᱟᱱᱟ, ᱮᱱᱠᱷᱟᱱ ᱠᱤᱱᱛᱩ ᱨᱩᱯ ᱢᱤᱫᱴᱟᱝ ᱠᱚ ᱵᱮᱱᱟᱣ ᱟᱠᱟᱫ ᱜᱮᱭᱟ᱾ ᱡᱟᱦᱟᱸᱭ ᱨᱩᱯ ᱛᱟᱭ ᱢᱮᱱᱟᱜᱼᱟ, ᱩᱱᱤ ᱫᱚ ᱦᱚᱲ ᱠᱟᱱᱟ ᱪᱮ ᱵᱚᱸᱜᱟ ᱠᱟᱱᱟ? ᱡᱟᱦᱟᱸᱭᱟᱜ ᱨᱩᱯ ᱛᱟᱭ ᱢᱮᱱᱟᱜᱼᱟ, ᱩᱱᱤ ᱠᱤ ᱵᱚᱸᱜᱟ ᱠᱟᱱᱟᱭ? ᱟᱵᱚ ᱛᱮᱦᱮᱧ ᱟᱵᱚᱣᱟᱜ ᱡᱩᱫᱤ ᱯᱨᱚᱛᱷᱟ ᱨᱮᱵᱚᱱ ᱪᱟᱞᱟᱜᱼᱟ, ᱡᱟᱦᱟᱸ ᱦᱤᱞᱳᱜ ᱦᱚᱲ ᱡᱤᱣᱤᱫ ᱜᱮ ᱛᱟᱦᱮᱸ ᱠᱚᱜᱼᱟᱭ, ᱡᱤᱣᱤᱫ ᱜᱮ ᱛᱟᱦᱮᱸ ᱯᱚᱨᱮ, ᱡᱟᱦᱟᱸ ᱦᱤᱞᱳᱜ ᱟᱡ ᱮ ᱱᱚᱣᱟ ᱫᱤᱥᱚᱢᱮ ᱵᱟᱹᱜᱤᱭᱟᱜᱼᱟ, ᱫᱷᱟᱹᱨᱛᱤ ᱯᱩᱨᱤ ᱵᱟᱹᱜᱤᱭᱟᱜᱼᱟᱭ, ᱮᱱᱠᱷᱟᱱ ᱪᱮᱫ ᱵᱚᱱ ᱢᱮᱛᱟᱜᱼᱟ? ᱵᱚᱸᱜᱟ ᱫᱤᱥᱚᱢ ᱮᱱᱟᱭ ᱥᱮ? ᱮᱱᱠᱷᱟᱱ ᱵᱚᱸᱜᱟ ᱫᱤᱥᱚᱢ ᱦᱚᱲ ᱫᱚ ᱵᱟᱠᱚ ᱧᱮᱞᱚᱜᱼᱟ ᱪᱮ? ᱮᱱᱠᱷᱟᱱ ᱱᱩᱭ ᱡᱟᱦᱟᱸᱭ ᱧᱮᱞᱚᱜ ᱠᱟᱱᱟᱭ, ᱮᱱᱠᱷᱟᱱ ᱚᱠᱚᱭ ᱠᱟᱱᱟᱭ? ᱦᱚᱲ ᱠᱟᱱᱟᱭ᱾ ᱦᱚᱲᱟᱜ ᱨᱩᱯ ᱜᱮ ᱱᱩᱠᱩ ᱡᱟᱦᱟᱸᱭ ᱱᱟᱜ ᱦᱤᱱᱫᱩ ᱜᱟᱛᱟᱠ ᱨᱤᱱ ᱦᱚᱲ, ᱱᱩᱠᱩ ᱫᱚ ᱡᱟᱦᱟᱸᱭ ᱦᱚᱲ ᱠᱚ ᱟᱠᱚ ᱵᱟᱠᱚ ᱫᱟᱲᱮ ᱞᱮᱱᱟ ᱟᱨ ᱵᱟᱝᱠᱷᱟᱱ ᱡᱟᱦᱟᱸᱭ ᱦᱚᱲ ᱠᱚ ᱢᱟᱱᱚᱛ ᱟᱫ ᱠᱚᱣᱟ, ᱩᱱᱠᱩ ᱰᱷᱟᱞ ᱠᱟᱛᱮ ᱟᱹᱥᱩᱞᱚᱜ ᱫᱷᱚᱱᱫᱟ ᱠᱚ ᱪᱟᱹᱞᱩ ᱠᱮᱜᱼᱟ᱾ ᱠᱷᱟᱱ ᱚᱱᱟᱛᱮ ᱱᱩᱭ ᱱᱟᱦᱟᱜ ᱡᱟᱦᱟᱸᱭ ᱦᱚᱲ ᱠᱚ ᱢᱮᱛᱟᱭ ᱠᱟᱱᱟ ᱥᱤᱵᱚ, ᱵᱟᱥᱛᱚᱵ ᱨᱮ ᱱᱩᱭ ᱫᱚ ᱱᱟᱦᱟᱜ ᱟᱯᱮ ᱵᱮᱥ ᱚᱠᱚᱡ ᱱᱟᱦᱟᱜ ᱚᱱᱟ ᱥᱴᱟᱢᱯ ᱱᱟᱦᱟᱜ ᱱᱚᱡᱚᱨ ᱢᱟ᱾ ᱟᱠᱚ ᱡᱟᱦᱟᱸᱭ ᱥᱤᱵᱚ ᱠᱚ ᱫᱚᱥᱮ ᱠᱟᱱᱟ, ᱟᱨ ᱱᱚᱣᱟ ᱥᱴᱟᱢᱯ ᱛᱮ, ᱱᱚᱣᱟ ᱥᱴᱟᱢᱯ ᱠᱟᱱᱟ ᱱᱚᱣᱟ ᱫᱚ᱾ ᱦᱳᱭ, ᱦᱳᱭ᱾ ᱞᱚᱜᱚ ᱫᱚ ᱵᱟᱝ ᱠᱟᱱᱟ, ᱥᱴᱟᱢᱯ ᱠᱟᱱᱟ᱾ ᱠᱷᱟᱱ ᱚᱱᱟ ᱥᱴᱟᱢᱯ ᱨᱮ ᱟᱵᱚ ᱧᱮᱞᱮ ᱢᱟ, ᱩᱱᱤ ᱚᱱᱠᱟᱱᱟᱭ ᱪᱮ ᱱᱩᱭ ᱞᱮᱠᱟᱱᱟᱭ ᱦᱟᱹᱱᱤ? ᱪᱤᱠᱟᱹᱛᱮ ᱟᱵᱚ ᱡᱟᱦᱟᱸ ᱵᱚᱱ ᱧᱮᱞ ᱟᱠᱟᱫᱼᱟ, ᱢᱟᱱᱮ ᱯᱨᱤᱱᱴ, ᱢᱟᱱᱮ ᱯᱮᱯᱚᱨ ᱯᱨᱤᱱᱴ ᱛᱤᱥ ᱠᱷᱚᱱ ᱦᱮᱡ ᱟᱠᱟᱱᱟ? ᱟᱹᱰᱤ ᱦᱚᱞᱟ ᱢᱟᱫᱷᱮᱨᱟᱜ ᱠᱟᱱᱟ᱾ ᱡᱟᱦᱟᱸ ᱞᱮᱠᱟ ᱠᱚ ᱜᱚᱲᱦᱚᱱ ᱟᱠᱟᱫ ᱠᱚᱣᱟ, ᱩᱱᱠᱩ ᱫᱚ ᱥᱟᱹᱨᱤᱜᱮ ᱵᱚᱸᱜᱟ ᱞᱮᱠᱟ ᱠᱚ ᱧᱮᱞᱚᱜ ᱠᱟᱱᱟ᱾ ᱟᱪᱪᱷᱟ, ᱱᱩᱭ ᱠᱤ ᱵᱚᱸᱜᱟ ᱞᱮᱠᱟᱭ ᱧᱮᱞᱚᱜ ᱠᱟᱱᱟ? ᱟᱨᱦᱚᱸ ᱚᱸᱰᱮ ᱡᱩᱫᱤ ᱵᱚᱱ ᱧᱮᱞᱟ, ᱟᱹᱰᱤ ᱦᱚᱲ ᱱᱚᱣᱟ ᱠᱟᱛᱷᱟ ᱦᱚᱸᱠᱚ ᱨᱟᱠᱟᱵᱟ, ᱰᱟᱹᱢᱵᱩᱨ ᱠᱟᱛᱷᱟ ᱢᱮᱱᱟᱜᱼᱟ, ᱵᱤᱧ ᱢᱟᱞᱟ ᱠᱟᱛᱷᱟ ᱢᱮᱱᱟᱜᱼᱟ, ᱟᱨ ᱵᱟᱹᱨᱥᱤ ᱞᱮᱠᱟ ᱢᱮᱱᱟᱜᱼᱟ᱾ ᱛᱮᱦᱮᱧ ᱡᱩᱫᱤ ᱟᱵᱚ ᱥᱟᱱᱛᱟᱲ ᱨᱮᱜᱮ ᱚᱱᱟ ᱵᱚᱱ ᱜᱟᱯᱟᱞ ᱢᱟᱨᱟᱜᱼᱟ, ᱮᱱᱠᱷᱟᱱ ᱵᱟᱹᱨᱥᱤ ᱦᱟᱯᱟ ᱠᱷᱚᱱ ᱟᱵᱚ ᱥᱟᱦᱟ ᱦᱚᱲ ᱠᱟᱱ ᱛᱟᱵᱚᱱᱟ? ᱵᱟᱝ ᱠᱟᱱᱟ ᱵᱚᱱ᱾ ᱪᱤᱠᱟᱹᱛᱮ ᱱᱚᱣᱟ ᱫᱚ ᱱᱟᱦᱟᱜ ᱚᱠᱚᱭ ᱠᱚᱪᱚ ᱱᱟᱦᱟᱜ ᱠᱚ ᱢᱮᱱᱟ ᱡᱮ ᱱᱚᱣᱟ ᱫᱚ ᱚᱡᱷᱟ ᱠᱚᱣᱟᱜ ᱠᱟᱱᱟ, ᱚᱱᱠᱟ ᱦᱚᱸᱠᱚ ᱢᱮᱱᱟ ᱥᱮ? ᱟᱪᱪᱷᱟ, ᱢᱤᱢᱤᱫᱴᱟᱝ ᱠᱟᱛᱷᱟ ᱟᱵᱚ ᱵᱚᱱ ᱪᱟᱞᱟᱜᱼᱟ, ᱟᱹᱵᱤᱱ ᱜᱩᱨᱩ ᱜᱚᱢᱠᱮᱭᱟᱜ ᱚᱱᱟ ᱯᱚᱛᱚᱵ ᱨᱮ ᱟᱨᱦᱚᱸ ᱨᱩᱣᱟᱹᱲ ᱵᱤᱱ᱾ ᱜᱩᱨᱩ ᱜᱚᱢᱠᱮᱭᱟᱜ ᱯᱚᱛᱚᱵ ᱨᱮ ᱢᱮᱱᱟᱜᱼᱟ, ᱱᱟᱦᱟᱜ ᱟᱵᱚᱣᱟᱜ ᱵᱤᱱᱛᱤ ᱨᱮᱭᱟᱜ ᱠᱟᱛᱷᱟ ᱱᱟᱦᱟᱜ ᱨᱩᱣᱟᱹᱲ ᱵᱤᱱ᱾ ᱚᱱᱟ ᱵᱟᱹᱨᱥᱤ ᱦᱟᱯᱟ ᱠᱟᱛᱷᱟ ᱢᱮᱱᱟᱜᱼᱟ ᱪᱮ? ᱦᱳᱭ, ᱵᱟᱝ, ᱵᱟᱹᱨᱥᱤ ᱦᱟᱯᱟ ᱠᱟᱛᱷᱟ ᱢᱟ ᱢᱮᱱᱟᱜ ᱜᱮᱭᱟ᱾ ᱟᱪᱪᱷᱟ, ᱚᱸᱰᱮ ᱠᱷᱚᱱᱟᱜ ᱟᱨ ᱢᱤᱫᱴᱟᱝ ᱠᱟᱛᱷᱟ, ᱡᱟᱦᱟᱸ ᱨᱩᱯ ᱧᱮᱞᱚᱜ ᱠᱟᱱᱟ, ᱩᱱᱤ ᱢᱟᱭ ᱦᱚᱲ ᱠᱟᱱᱟ, ᱵᱚᱸᱜᱟ ᱦᱟᱜ ᱫᱚ ᱨᱩᱯ ᱫᱚ ᱵᱟᱭ ᱧᱮᱞᱚᱜᱼᱟ᱾ ᱮᱱᱠᱷᱟᱱ ᱫᱚ ᱵᱚᱸᱜᱟ ᱠᱟᱱᱟ ᱪᱮ ᱦᱚᱲ ᱠᱟᱱᱟ? ᱦᱚᱲ ᱠᱟᱱᱟᱭ᱾ ᱮᱱᱠᱷᱟᱱ ᱦᱚᱲ ᱜᱮ ᱡᱩᱫᱤ ᱟᱨ ᱢᱤᱫ ᱦᱚᱲ ᱵᱚᱸᱜᱟ ᱞᱮᱠᱟᱭ ᱢᱟᱱᱟᱣᱮᱭᱟ, ᱚᱱᱟ ᱫᱚ ᱟᱯᱱᱟᱨᱟᱜ ᱫᱚ ᱪᱮᱫ ᱫᱚ? ᱟᱨᱦᱚᱸ ᱡᱩᱫᱤ ᱢᱤᱫᱴᱟᱝ ᱠᱟᱛᱷᱟ ᱵᱚᱱ ᱢᱮᱱᱟ, ᱟᱹᱫᱤᱢ ᱠᱚᱫᱚ ᱚᱠᱚᱭ ᱠᱟᱱᱟ ᱠᱚ? ᱱᱩᱠᱩ ᱢᱟ ᱟᱹᱫᱤᱢ ᱠᱚᱣᱟᱜ ᱵᱮᱵᱚᱥᱛᱷᱟ ᱨᱤᱱᱤᱡ ᱠᱟᱱᱟ᱾ ᱟᱹᱫᱤᱢ ᱵᱮᱲᱟ ᱨᱮᱱᱟᱜ ᱠᱟᱛᱷᱟ ᱡᱩᱫᱤ ᱵᱚᱱ ᱧᱮᱞᱟ, ᱮᱱᱠᱷᱟᱱ ᱟᱹᱫᱤᱢ ᱠᱚᱭᱤᱡ ᱱᱩᱭ ᱫᱚ ᱟᱨᱦᱚᱸ ᱢᱤᱫᱴᱟᱝ ᱞᱮᱠᱟ ᱢᱮᱱ ᱞᱮᱠᱷᱟᱱ ᱫᱚ ᱱᱟᱦᱟᱜ ᱱᱩᱭ ᱫᱚ ᱱᱩᱠᱩ ᱟᱹᱫᱤᱵᱟᱹᱥᱤ ᱠᱚᱭᱤᱡ, ᱟᱨ ᱵᱟᱝᱠᱷᱟᱱ ᱱᱩᱠᱩ ᱫᱷᱩᱨᱩᱣᱟᱹ ᱡᱟᱹᱛᱤ, ᱱᱩᱭ ᱫᱚ ᱦᱟᱯᱲᱟᱢ ᱠᱟᱱᱟ᱾ ᱵᱟᱝᱟ, ᱱᱚᱣᱟ ᱫᱷᱩᱨᱟᱹ, ᱦᱳᱭ, ᱵᱟᱝᱟ, ᱵᱟᱝᱟ, ᱚᱸᱰᱮ ᱜᱮ ᱱᱟᱦᱟᱜ ᱢᱤᱫᱴᱟᱝ ᱢᱟᱱᱮ ᱵᱷᱟᱭᱨᱟᱞ ᱛᱮ ᱦᱤᱡᱩᱜ ᱠᱟᱱ ᱜᱮᱭᱟ᱾ ᱯᱚᱨᱚᱢ ᱯᱤᱛᱟ ᱯᱚᱨᱚᱢᱟᱛᱢᱟ ᱥᱤᱵᱚ ᱵᱟᱵᱟ ᱢᱟᱨᱟᱝ ᱵᱩᱨᱩ ᱱᱚᱝᱠᱟ, ᱚᱱᱠᱟ ᱵᱚᱱ ᱢᱮᱱᱮᱜᱼᱟ ᱛᱚ᱾ ᱵᱟᱝᱟ, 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 ᱚᱱᱟ ᱟᱠᱚ ᱯᱚᱨᱚᱢ ᱯᱤᱛᱟ ᱯᱚᱨᱚᱢ ᱢᱟᱛᱟᱭᱮᱜᱼᱟ ᱠᱚ, ᱚᱱᱟ ᱯᱤᱛᱟ ᱢᱟᱛᱟ ᱠᱟᱛᱷᱟ ᱠᱚ ᱨᱚᱲ ᱟᱠᱟᱫ ᱠᱷᱟᱱ ᱢᱟᱨᱟᱝ ᱵᱩᱨᱩ ᱥᱟᱞᱟᱜ ᱥᱤᱵᱚ ᱠᱚ ᱛᱩᱞᱚᱱᱟᱭ ᱠᱟᱱᱟ, ᱢᱟᱨᱟᱝ ᱵᱩᱨᱩ ᱡᱟᱦᱟᱸᱭ ᱥᱤᱵᱚ ᱜᱮ ᱩᱱᱤ᱾ ᱟᱫᱚ ᱚᱱᱮ ᱚᱱᱟ ᱠᱟᱛᱷᱟ ᱜᱮ ᱱᱟᱦᱟᱜ ᱟᱨᱦᱚᱸ ᱱᱟᱦᱟᱜ ᱱᱚᱰᱮ ᱟᱹᱞᱤᱧ ᱨᱚᱲᱟ ᱟᱹᱞᱤᱧ ᱮᱴᱟᱜ ᱞᱮᱠᱟ ᱥᱩᱛᱨᱚ ᱛᱮ᱾ ᱟᱠᱚ ᱠᱚ ᱢᱮᱱᱟ ᱵᱷᱟᱨᱚᱛ ᱫᱚ ᱢᱟᱛᱟ ᱠᱟᱱᱟ ᱠᱚ ᱢᱮᱱᱟ, ᱯᱤᱛᱟ ᱛᱟᱠᱚ ᱛᱚᱵᱮ ᱠᱚ ᱞᱟᱹᱭ ᱢᱟᱥᱮ᱾ ᱡᱮ ᱟᱠᱚ ᱚᱱᱟ ᱠᱚ ᱨᱚᱲᱮᱜᱼᱟ, ᱢᱟᱛᱟ ᱛᱟᱠᱚ ᱠᱚ ᱢᱟᱠᱚ ᱞᱟᱹᱭ ᱜᱚᱫ ᱠᱟᱱᱟ ᱵᱷᱟᱨᱚᱛ ᱫᱚ ᱢᱟᱛᱟ ᱠᱟᱱᱟ, ᱯᱤᱛᱟ ᱛᱟᱠᱚ ᱚᱠᱚᱭ ᱠᱟᱱᱟ ᱠᱚ ᱞᱟᱹᱭ ᱫᱟᱲᱮᱭᱟᱜᱼᱟ ᱠᱚ? ᱠᱤᱱᱛᱩ ᱟᱵᱚ ᱫᱚᱵᱚ ᱞᱟᱹᱭ ᱫᱟᱲᱮᱭᱟᱜᱼᱟ᱾ ᱪᱮᱫ ᱞᱮᱠᱟ ᱛᱮᱵᱚ ᱞᱟᱹᱭ ᱫᱟᱲᱮᱭᱟᱜᱼᱟ? ᱟᱵᱚ ᱫᱚ ᱚᱱᱟ ᱫᱷᱟᱹᱨᱛᱤ ᱨᱮᱱᱟᱜ ᱥᱤᱨᱡᱚᱱ ᱨᱮᱱᱟᱜ ᱦᱤᱛᱟᱹᱞ ᱯᱚᱛᱚᱵ ᱨᱮ ᱧᱮᱞ ᱵᱤᱱ, ᱫᱷᱟᱹᱨᱛᱤ ᱟᱭᱳ ᱫᱚ ᱟᱭᱳ ᱥᱟᱞᱟᱜ ᱮ ᱛᱩᱞᱚᱱᱟ ᱟᱠᱟᱫᱟ ᱟᱨ ᱟᱵᱚᱭᱤᱡ ᱵᱟᱵᱟ ᱫᱚ ᱚᱠᱚᱭ ᱥᱟᱞᱟᱜ ᱮ ᱛᱩᱞᱚᱱᱟ ᱟᱠᱟᱫᱟ? ᱟᱵᱚ ᱫᱚ ᱥᱤᱧ ᱪᱟᱸᱫᱚ ᱥᱟᱞᱟᱜ᱾ ᱮᱱᱠᱷᱟᱱ ᱟᱵᱚᱭᱤᱡ ᱵᱟᱵᱟ ᱫᱚ ᱢᱮᱱᱟᱭᱟ᱾ ᱮᱱᱠᱷᱟᱱ ᱡᱟᱦᱟᱸᱭ ᱦᱚᱲ ᱩᱱᱤ ᱱᱟᱦᱟᱜ ᱥᱤᱵᱚ ᱢᱮᱱᱛᱮ ᱠᱚ ᱫᱚᱥᱮ ᱠᱟᱱᱟ, ᱮᱱᱠᱷᱟᱱ ᱩᱱᱠᱩ ᱫᱚᱠᱚ ᱵᱤᱫᱷᱩᱣᱟᱹ ᱦᱚᱯᱚᱱ ᱠᱟᱱᱟ ᱪᱚ᱾ ᱟᱨᱮ ᱢᱟᱛᱟ ᱛᱟᱠᱚ ᱢᱮᱱᱟᱭᱟ, ᱯᱤᱛᱟ ᱵᱟᱹᱱᱩᱜ ᱮᱭᱟ, ᱮᱱᱠᱷᱟᱱ ᱡᱟᱦᱟᱸᱭ ᱦᱚᱲ ᱨᱮᱱ ᱢᱟᱛᱟ ᱢᱮᱱᱟᱜ ᱠᱚᱣᱟ, ᱯᱤᱛᱟ ᱵᱟᱹᱱᱩᱜ ᱠᱚᱣᱟ, ᱩᱱᱠᱩ ᱵᱤᱫᱷᱩᱣᱟᱹ ᱦᱚᱯᱚᱱ ᱪᱚ ᱢᱟ᱾ ᱵᱤᱫᱷᱩᱣᱟᱹ ᱦᱚᱯᱚᱱ ᱠᱚᱣᱟᱜ ᱵᱟᱭᱱᱟ ᱫᱚ ᱚᱱᱠᱟ ᱜᱮ ᱦᱩᱭᱩᱜᱼᱟ᱾ ᱛᱤᱱ ᱡᱚᱦᱚᱜ ᱥᱤᱵᱚᱭᱮᱭᱟ, ᱛᱤᱱ ᱡᱚᱦᱚᱜ ᱪᱤᱞᱤᱭᱮᱭᱟ, ᱚᱱᱟ ᱠᱟᱛᱷᱟ ᱵᱟᱭ ᱨᱚᱲᱚᱜᱚᱜᱼᱟ ᱪᱮ? ᱢᱟᱱᱟᱣ ᱵᱟᱠᱷᱟᱱ ᱵᱤᱪᱟᱹᱨ ᱵᱤᱰᱟᱹᱣ ᱠᱚᱢᱟ᱾ ᱡᱮᱦᱮᱛᱩ ᱛᱮᱦᱮᱧ ᱡᱟᱦᱟᱸ ᱞᱮᱠᱟ ᱟᱵᱚᱣᱟᱜ ᱠᱟᱛᱷᱟ᱾ ᱱᱩᱭ ᱫᱚ ᱵᱤᱱ ᱢᱮᱱᱮᱫᱼᱟ ᱢᱤᱫᱴᱟᱝ ᱦᱚᱲ ᱠᱟᱱᱟᱭ ᱱᱩᱭ ᱫᱚ᱾ ᱱᱩᱭ ᱦᱚᱲ ᱠᱟᱱᱟᱭ, ᱵᱤᱞᱠᱩᱞ᱾ ᱟᱨ ᱢᱟᱱᱮ ᱯᱩᱬᱤ ᱦᱚᱲ ᱥᱩᱢᱩᱝ ᱢᱟ ᱵᱟᱝᱟ, ᱯᱩᱬᱤ ᱱᱩᱠᱩ ᱱᱟᱦᱟᱜ ᱫᱷᱩᱨᱩᱣᱟᱹ ᱠᱚ᱾ ᱦᱳᱭ, ᱵᱟᱝ ᱜᱮ, ᱱᱚᱣᱟ ᱨᱮᱱᱟᱜ ᱪᱮᱫ ᱱᱟᱜᱟᱢ ᱢᱮᱱᱟᱜᱼᱟ, ᱚᱱᱛᱮ ᱪᱟᱞᱟᱜ ᱠᱷᱟᱱ ᱢᱟ ᱱᱟᱜᱟᱢ ᱥᱮᱫ ᱢᱟᱵᱚᱱ ᱪᱟᱞᱟᱜ ᱠᱷᱟᱱ ᱟᱹᱰᱤ ᱡᱤᱞᱤᱧᱚᱜᱼᱟ᱾ ᱛᱚ ᱱᱤᱱᱟᱹᱜ ᱠᱟᱛᱷᱟ ᱟᱹᱞᱤᱧ ᱞᱤᱧ ᱢᱮᱱᱟ, ᱡᱟᱦᱟᱸᱭ ᱦᱚᱲ ᱠᱚ ᱧᱮᱞᱚᱜ ᱦᱚᱲ ᱠᱟᱱᱟ ᱠᱚ, ᱦᱚᱲ ᱠᱚ ᱧᱮᱞᱚᱜᱼᱟ, ᱵᱚᱸᱜᱟ ᱫᱚ ᱵᱟᱠᱚ ᱧᱮᱞᱚᱜᱼᱟ᱾ ᱟᱨ ᱡᱟᱦᱟᱸ ᱨᱮ ᱥᱴᱟᱢᱯ ᱢᱮᱱᱟᱜᱼᱟ ᱠᱚ ᱧᱮᱞ ᱧᱟᱢᱮᱫᱼᱟ ᱱᱟᱦᱟᱜ, ᱚᱱᱟ ᱫᱚ ᱦᱚᱲ ᱠᱟᱱᱟᱭ ᱩᱱᱤ ᱫᱚ, ᱵᱚᱸᱜᱟ ᱫᱚᱭ ᱵᱟᱝ ᱠᱟᱱᱟ᱾ ᱵᱚᱸᱜᱟ ᱠᱟᱛᱮ ᱵᱷᱨᱚᱢ ᱟᱞᱚ ᱠᱚ ᱵᱷᱨᱚᱢᱚᱜ ᱢᱟ᱾ ᱟᱨ ᱦᱚᱲ ᱵᱟᱠᱷᱟᱱ ᱠᱚ ᱢᱮᱱᱟ ᱱᱚᱣᱟ ᱦᱤᱱᱫᱩ ᱠᱚᱨᱚᱱ ᱠᱟᱛᱷᱟ, ᱦᱤᱱᱫᱩᱣᱟᱜ ᱠᱟᱛᱷᱟ ᱢᱟ ᱟᱨᱦᱚᱸ ᱵᱚᱱ ᱧᱮᱞᱟ, ᱱᱩᱠᱩ ᱢᱟ ᱦᱚᱞᱟ ᱢᱟᱫᱷᱮᱨ ᱦᱤᱱᱫᱩ ᱨᱮᱱᱟᱜ ᱢᱟ ᱟᱵᱤᱨᱵᱷᱟᱵ ᱟᱠᱟᱫ ᱠᱚ᱾ ᱟᱨ ᱩᱱᱠᱩ ᱵᱚᱸᱜᱟ ᱵᱤᱥᱚᱭ ᱨᱮᱱᱟᱜ ᱪᱮᱫ ᱠᱚ ᱵᱟᱲᱟᱭᱟ? ᱱᱩᱠᱩ ᱫᱚ ᱛᱮᱦᱮᱧ ᱵᱟᱵᱽᱲᱮ ᱠᱚᱣᱟᱜ ᱵᱮᱵᱚᱥᱛᱷᱟ ᱪᱮᱛᱟᱱ ᱛᱮ ᱱᱩᱠᱩ ᱫᱚ ᱛᱤᱱᱟᱹᱜ ᱜᱟᱱ ᱦᱚᱲ ᱪᱚ ᱛᱤᱱᱟᱹᱜ ᱞᱮᱠᱟᱱᱟᱜ ᱠᱚ ᱪᱟᱞᱟᱣ ᱠᱟᱛᱮ ᱥᱤᱠᱟᱨ ᱠᱮᱫ ᱠᱚᱛᱮ ᱛᱤᱱᱟᱹᱜ ᱜᱟᱱ ᱟᱵᱚ ᱞᱮᱠᱟᱱ ᱢᱩᱨᱩᱠᱷ ᱦᱚᱲ ᱠᱚ ᱮᱲᱮ ᱠᱮᱫ ᱠᱚᱣᱟ᱾ ᱟᱵᱚ ᱦᱚᱸᱵᱚ ᱮᱲᱮ ᱞᱮᱱ ᱜᱮ ᱛᱟᱦᱮᱸᱫ᱾ ᱮᱱᱠᱷᱟᱱ ᱚᱱᱟ ᱞᱮᱠᱟ ᱦᱤᱥᱟᱹᱵ ᱛᱮ ᱱᱟᱦᱟᱜ ᱱᱚᱣᱟ ᱡᱟᱦᱟᱸ ᱡᱤᱱᱤᱥᱴᱟ ᱵᱚᱸᱜᱟ ᱠᱟᱛᱷᱟ ᱠᱚ ᱢᱮᱱᱟᱜᱼᱟ, ᱱᱚᱣᱟ ᱫᱚ ᱵᱤᱞᱠᱩᱞ ᱢᱤᱪᱷᱟᱹ ᱠᱟᱛᱷᱟ ᱠᱟᱱᱟ᱾ ᱱᱩᱭ ᱫᱚ ᱦᱚᱲ ᱠᱟᱱ ᱜᱮᱭᱟ, ᱦᱩᱭ ᱫᱟᱲᱮᱭᱟᱜᱼᱟ ᱚᱠᱚᱭ ᱦᱟᱯᱲᱟᱢ ᱠᱟᱱ ᱪᱚ᱾ ᱪᱤᱠᱟᱹᱛᱮ ᱟᱹᱫᱤᱵᱟᱹᱥᱤ ᱜᱟᱛᱟᱠ ᱨᱮᱱ ᱫᱚ ᱱᱟᱦᱟᱜ ᱛᱮᱦᱮᱧ ᱟᱵᱚ ᱥᱩᱢᱩᱝ ᱢᱮᱱᱟᱜ ᱵᱚᱱᱟ ᱥᱟᱱᱛᱟᱲ, ᱚᱱᱠᱟᱱ ᱠᱟᱛᱷᱟ ᱫᱚ ᱵᱟᱝ ᱠᱟᱱᱟ᱾ ᱦᱳᱭ, ᱵᱟᱝ, ᱱᱚᱣᱟ ᱞᱟᱝ ᱵᱟᱞᱟᱝ ᱪᱟᱨᱪᱟᱭᱟ, ᱱᱚᱣᱟ ᱵᱟᱨᱮᱛᱮ ᱪᱟᱨᱪᱟ ᱞᱮᱠᱷᱟᱱ ᱟᱹᱰᱤ ᱱᱟᱯᱟᱭ ᱜᱮ, ᱟᱨ ᱢᱤᱫ ᱫᱚᱥᱟᱨ ᱵᱷᱤᱰᱤᱭᱳ ᱠᱚᱨᱮ ᱵᱚᱱ ᱞᱟᱝ ᱪᱟᱨᱪᱟᱭᱟ, ᱥᱤᱵᱚ ᱪᱮᱫ ᱠᱟᱱᱟᱭ, ᱪᱤᱞᱤ ᱠᱟᱱᱟᱭ᱾ ᱟᱪᱪᱷᱟ, ᱱᱤᱛᱚᱜ ᱞᱟᱝ ᱦᱤᱡᱩᱜᱼᱟ ᱫᱚ ᱱᱚᱣᱟ ᱱᱤᱛᱚᱝ ᱟᱯᱮ ᱡᱟᱦᱟᱸ ᱞᱮᱠᱟ ᱱᱚᱜᱼᱚᱭ ᱥᱩᱨ ᱫᱤᱱ ᱨᱮᱜᱮ ᱵᱷᱤᱰᱤᱭᱳ ᱵᱷᱟᱭᱨᱟᱞ ᱮᱱᱟ, ᱢᱤᱫᱴᱮᱱ ᱨᱟᱥᱜᱳᱵᱤᱱᱫᱯᱩᱨ ᱠᱷᱚᱱ ᱠᱚ ᱞᱟᱜᱟ ᱦᱚᱪᱚᱭᱮᱱᱟ᱾ ᱟᱪᱪᱷᱟ, ᱞᱟᱜᱟ ᱦᱚᱪᱚᱭᱮᱱᱟ ᱠᱚ ᱨᱟᱥᱜᱳᱵᱤᱱᱫᱯᱩᱨ ᱠᱷᱚᱱ, ᱱᱚᱣᱟ ᱵᱷᱟᱭᱨᱟᱞ ᱟᱠᱟᱱᱟ᱾ ᱟᱫᱚ ᱚᱸᱰᱮ ᱟᱹᱰᱤᱜᱟᱱ ᱠᱟᱛᱷᱟ ᱨᱚᱲ ᱨᱟᱠᱟᱵ ᱟᱠᱟᱱᱟ, ᱢᱟᱱᱮ ᱦᱚᱨ ᱦᱚᱨ ᱢᱚᱦᱟᱫᱮᱵ ᱨᱮᱱᱟᱜ ᱠᱟᱛᱷᱟ ᱦᱩᱭᱮᱱ, ᱟᱨ ᱢᱤᱫᱴᱮᱱ ᱚᱸᱰᱮ ᱮᱲᱮᱭᱮᱫ ᱠᱚᱣᱟ ᱯᱮ, 3000 ᱯᱩᱭᱥᱟᱹ ᱠᱚᱭᱮᱫ ᱠᱚᱣᱟ ᱯᱮ, ᱱᱚᱝᱠᱟ, ᱱᱚᱣᱟ ᱪᱮᱫ ᱠᱟᱱᱟ ᱫᱚ? ᱟᱪᱪᱷᱟ, ᱡᱟᱦᱟᱸᱭ ᱠᱚᱲᱟ ᱱᱚᱣᱟ ᱠᱟᱛᱷᱟᱭ ᱨᱚᱲ ᱠᱟᱱᱟ, ᱩᱱᱤ ᱫᱚ ᱱᱟᱦᱟᱜ ᱥᱩᱵᱨᱚᱛ ᱢᱩᱨᱢᱩ ᱢᱮᱱᱛᱮ ᱢᱤᱫᱴᱟᱝ ᱱᱚᱣᱟ ᱠᱟᱛᱷᱟ ᱟᱡᱟᱜ ᱵᱤᱨ ᱵᱟᱦᱟ ᱞᱟᱭᱤᱵᱷ ᱪᱮ ᱰᱤᱡᱤᱴᱟᱞ ᱞᱟᱭᱤᱵᱷ ᱪᱮᱱᱮᱞ ᱛᱟᱭ ᱢᱤᱫᱴᱟᱝ ᱢᱮᱱᱟᱜᱼᱟ, ᱚᱱᱟᱨᱮ ᱨᱚᱲ ᱟᱠᱟᱫ᱾ ᱩᱱᱤ ᱢᱟ ᱥᱚᱠᱛᱚ ᱞᱤᱧ ᱥᱟᱨᱦᱟᱣᱮᱭᱟ, ᱪᱤᱠᱟᱹᱛᱮ ᱱᱚᱣᱟ ᱟᱡᱟᱜ ᱪᱮᱱᱮᱞ ᱢᱟᱫᱽᱫᱷᱚᱢ ᱛᱮ ᱢᱟᱹᱡᱷᱤ ᱥᱚᱨᱠᱟᱨᱟᱜ ᱠᱟᱛᱷᱟ ᱟᱹᱰᱤ ᱦᱚᱲ ᱴᱷᱮᱱ ᱥᱮᱴᱮᱨᱮᱱᱟ᱾ ᱪᱤᱠᱟᱹᱛᱮ ᱚᱠᱚᱭ ᱠᱚ ᱵᱟᱠᱚ ᱟᱸᱡᱚᱢ ᱞᱟᱜᱼᱟ, ᱩᱱᱠᱩ ᱠᱚ ᱟᱸᱡᱚᱢ ᱧᱟᱢ ᱠᱮᱜᱼᱟ᱾ ᱮᱠ᱾ ᱛᱟᱨᱯᱚᱨᱮ ᱚᱱᱟ ᱵᱷᱤᱰᱤᱭᱳ ᱨᱮ ᱱᱟᱦᱟᱜ ᱢᱤᱫᱴᱟᱝ ᱟᱹᱰᱤ ᱪᱮᱦᱨᱟ ᱠᱟᱛᱷᱟᱭ ᱨᱚᱲ ᱟᱠᱟᱫᱼᱟ, ᱯᱮᱴᱨᱳᱞ ᱠᱚ ᱯᱷᱨᱤ ᱜᱮ, ᱰᱤᱡᱮᱞ ᱯᱷᱨᱤ ᱜᱮᱭᱟ, ᱱᱤᱭᱟᱹ ᱛᱮᱜᱮ, ᱟᱨ ᱴᱨᱮᱱ ᱨᱮ ᱯᱷᱨᱤ ᱜᱮᱭᱟ᱾ ᱚᱱᱟ ᱠᱚ ᱡᱟᱦᱟᱸᱭ ᱨᱚᱲ ᱟᱠᱟᱫᱼᱟ, ᱚᱱᱟ ᱦᱚᱸ ᱱᱚᱣᱟ ᱠᱟᱛᱷᱟᱭ ᱨᱚᱲ ᱠᱮᱜᱼᱟ, ᱤᱧ ᱫᱚ ᱵᱟᱹᱧ ᱯᱟᱹᱛᱭᱟᱹᱜ ᱠᱟᱱᱟ ᱢᱮᱱᱛᱮ᱾ ᱟᱡ ᱵᱟᱭ ᱯᱟᱹᱛᱭᱟᱹᱜ ᱠᱟᱱᱟ᱾ ᱟᱫᱚ ᱪᱮᱫ ᱞᱮᱠᱟᱛᱮ ᱵᱟᱭ ᱯᱟᱹᱛᱭᱟᱹᱜᱼᱟ? ᱪᱤᱠᱟᱹᱛᱮ ᱢᱟᱹᱡᱷᱤ ᱥᱚᱨᱠᱟᱨ ᱨᱤᱱᱤᱡ ᱦᱚᱲ ᱠᱟᱱᱛᱮ ᱵᱟᱲᱟᱭᱟ? ᱡᱩᱫᱤ ᱢᱟᱹᱡᱷᱤ ᱥᱚᱨᱠᱟᱨ ᱨᱤᱱᱤᱡ ᱦᱚᱲᱮ ᱵᱟᱝ ᱠᱟᱱᱟ, ᱮᱱᱠᱷᱟᱱ ᱛᱷᱚᱲᱤ ᱩᱱᱤ ᱵᱟᱲᱟᱭ ᱫᱟᱲᱮᱭᱟᱜᱼᱟ? ᱵᱟᱭ ᱵᱟᱲᱟᱭ ᱫᱟᱲᱮᱭᱟᱜᱼᱟ᱾ ᱛᱚ ᱚᱱᱟ ᱞᱮᱠᱟ ᱟᱫᱷᱟᱨ ᱛᱮ ᱡᱟᱦᱟᱸ ᱡᱤᱱᱤᱥᱴᱟ ᱟᱢ ᱵᱟᱢ ᱵᱟᱲᱟᱭᱟ, ᱵᱟᱠᱷᱟᱱ ᱡᱟᱦᱟᱸ ᱵᱮᱵᱚᱥᱛᱷᱟ ᱨᱮ ᱟᱢ ᱵᱟᱹᱱᱩᱜ ᱢᱮᱭᱟ, ᱚᱱᱟ ᱪᱮᱫᱟᱜ ᱮᱢ ᱯᱳᱥᱴᱢᱚᱨᱴᱚᱢᱟ? ᱚᱱᱟᱛᱮ ᱥᱩᱵᱨᱚᱛ ᱠᱟᱛᱷᱟ ᱡᱟᱦᱟᱸᱭ ᱢᱮᱱ ᱟᱠᱟᱫᱼᱟ, ᱴᱷᱤᱠ ᱜᱮ ᱢᱮᱱ ᱟᱠᱟᱫᱼᱟ᱾ ᱩᱱᱤ ᱪᱤᱠᱟᱹᱛᱮ ᱵᱟᱭ ᱵᱟᱰᱟᱭ ᱫᱚ ᱪᱤᱠᱟᱹᱭ ᱯᱟᱹᱛᱭᱟᱹᱣᱚᱜᱼᱟ? ᱟᱨ ᱡᱟᱦᱟᱸ 3000 ᱴᱟᱠᱟ ᱠᱟᱛᱷᱟᱭ ᱢᱮᱱ ᱟᱠᱟᱫᱼᱟ, ᱟᱪᱪᱷᱟ, ᱢᱤᱫᱴᱟᱝ ᱠᱟᱛᱷᱟ ᱦᱩᱭᱩᱜ ᱠᱟᱱᱟ, ᱱᱚᱣᱟ ᱦᱚᱸ ᱟᱹᱰᱤ ᱟᱹᱰᱤ ᱢᱟᱨᱟᱝ ᱠᱟᱛᱷᱟ ᱠᱟᱱᱟ, 3000 ᱴᱟᱠᱟ᱾ ᱟᱪᱪᱷᱟ, ᱛᱮᱦᱮᱧ ᱟᱵᱚ ᱵᱚ ᱜᱟᱯᱟᱞᱢᱟᱨᱟᱣᱟ, ᱟᱵᱚᱣᱟᱜ ᱢᱟᱹᱡᱷᱤ ᱟᱹᱨᱤ ᱨᱮ ᱡᱟᱦᱟᱸᱭ ᱪᱩᱨᱩᱡ ᱪᱟᱣᱞᱮ ᱵᱟᱭ ᱮᱢᱚᱜᱼᱟ, ᱮᱱᱠᱷᱟᱱ ᱩᱱᱠᱩ ᱱᱚᱝᱠᱟ ᱦᱚᱸ ᱢᱮᱱᱟᱜ ᱠᱚᱣᱟ, ᱪᱟᱹᱠᱨᱤᱭᱟᱹ ᱦᱚᱲ ᱠᱚ ᱢᱮᱱᱟᱜ ᱠᱚᱣᱟ, ᱟᱹᱛᱩ ᱨᱮᱫᱚ ᱪᱩᱨᱩᱡ ᱪᱟᱣᱞᱮ ᱦᱚᱸ ᱵᱟᱠᱚ ᱮᱢᱚᱜ ᱠᱟᱱᱟ᱾ ᱟᱪᱪᱷᱟ, ᱢᱤᱫ ᱫᱷᱟᱣ ᱨᱮ ᱡᱩᱫᱤ ᱵᱚ ᱮᱢᱚᱜ ᱠᱟᱱᱟ ᱠᱚ, ᱮᱱᱠᱷᱟᱱ ᱩᱱᱠᱩ ᱠᱤᱪᱷᱤ ᱜᱟᱱ ᱠᱚ ᱯᱚᱭᱥᱟ ᱟᱠᱟᱨ ᱛᱮᱠᱚ ᱠᱚᱭᱮᱫ ᱠᱚᱣᱟ ᱪᱮ ᱵᱟᱝ? ᱦᱳᱭ᱾ ᱮᱱᱠᱷᱟᱱ ᱱᱩᱠᱩ ᱛᱮᱦᱮᱧ ᱟᱵᱚ ᱵᱚ ᱡᱩᱫᱤ ᱵᱚᱱ ᱪᱟᱞᱟᱜᱼᱟ, ᱟᱵᱚᱣᱟᱜ ᱠᱟᱛᱷᱟ, ᱱᱚᱣᱟ ᱟᱹᱫᱤᱵᱟᱹᱥᱤᱭᱟᱜ ᱠᱟᱛᱷᱟ ᱠᱟᱱᱟ᱾ ᱮᱱᱠᱷᱟᱱ ᱥᱩᱵᱨᱚᱛ ᱫᱚ ᱟᱹᱫᱤᱵᱟᱹᱥᱤ ᱠᱟᱱᱟ ᱪᱮ ᱠᱩᱞᱤᱭᱮ ᱢᱟ᱾ ᱱᱚᱣᱟ ᱵᱷᱤᱰᱤᱭᱳ ᱛᱮᱜᱮᱞᱤᱧ ᱠᱩᱞᱤ ᱛᱚᱨᱟᱭᱮᱭᱟ, ᱥᱩᱵᱨᱚᱛ ᱮᱢ ᱟᱹᱫᱤᱵᱟᱹᱥᱤ ᱠᱟᱱ ᱠᱷᱟᱱ ᱩᱯᱨᱩᱢ ᱛᱟᱢ ᱫᱮᱠᱷᱟᱣ ᱢᱮ᱾ ᱪᱤᱠᱟᱹᱛᱮ ᱤᱧᱤᱧ ᱵᱟᱰᱟᱭᱟ ᱟᱹᱫᱤᱵᱟᱹᱥᱤ ᱫᱚᱭ ᱵᱟᱝ ᱠᱟᱱᱟ, ᱟᱹᱫᱤᱵᱟᱹᱥᱤ ᱞᱮᱠᱟᱱᱤᱡ ᱠᱟᱱᱟ, ᱢᱟᱱᱮ ᱮᱥᱴᱤ ᱠᱟᱱᱟᱭ᱾ ᱡᱩᱫᱤ ᱟᱹᱫᱤᱵᱟᱹᱥᱤ ᱜᱟᱛᱟᱠ ᱨᱮ ᱟᱢ ᱠᱚ ᱢᱮᱥᱟ ᱢᱮᱭᱟ, ᱮᱱᱠᱷᱟᱱ ᱫᱚ ᱩᱱᱟᱹᱜ ᱫᱤᱱ 52 ᱥᱟᱞ ᱠᱷᱚᱱᱟᱜ, 1952 ᱠᱷᱚᱱᱟᱜ, ᱥᱮ ᱵᱟᱝ ᱛᱤᱱᱟᱹᱜ? ᱦᱳᱭ, 1952᱾ ᱩᱱ ᱡᱚᱦᱚᱜ ᱠᱷᱚᱱ ᱠᱚ ᱱᱟᱜᱚᱨᱤᱠ ᱟᱠᱟᱫ ᱠᱚᱣᱟ ᱦᱚᱲ᱾ ᱮᱱᱠᱷᱟᱱ ᱱᱟᱜᱚᱨᱤᱠ ᱟᱠᱟᱫ ᱠᱷᱟᱱ ᱩᱱ ᱡᱚᱦᱚᱜ ᱠᱷᱚᱱᱟᱜ ᱟᱹᱫᱤᱵᱟᱹᱥᱤ ᱢᱟ ᱵᱟᱹᱱᱩᱜ ᱢᱮᱭᱟ᱾ ᱮᱱᱠᱷᱟᱱ ᱡᱩᱫᱤ ᱩᱱ ᱡᱚᱦᱚᱜ ᱠᱷᱚᱱᱟᱜ ᱟᱹᱫᱤᱵᱟᱹᱥᱤ ᱵᱟᱹᱱᱩᱜ ᱢᱮᱭᱟ, ᱟᱫᱚ ᱩᱱ ᱫᱤᱱᱟᱜ ᱪᱩᱨᱩᱡ ᱪᱟᱣᱞᱮ ᱠᱚᱫᱚ ᱞᱮ ᱟᱹᱫᱟᱹᱭ ᱢᱮᱭᱟ ᱪᱮ ᱵᱟᱝ ᱥᱮ? ᱟᱪᱪᱷᱟ᱾ ᱮᱱᱠᱷᱟᱱ ᱟᱹᱫᱟᱹᱭ ᱢᱮᱠᱷᱟᱱ ᱢᱟ 3000 ᱴᱟᱠᱟ ᱢᱟ ᱟᱹᱰᱤ ᱠᱚᱢᱟ᱾ ᱮᱱᱠᱷᱟᱱ ᱱᱩᱭ ᱫᱚ ᱟᱨᱦᱚᱸ 30,000 ᱜᱟᱱ ᱟᱹᱫᱟᱹᱭ ᱫᱚᱨᱠᱟᱨ ᱠᱟᱱᱟ᱾ ᱵᱟᱝ ᱜᱮ, ᱦᱳᱭ, ᱚᱱᱟ ᱢᱟ ᱚᱱᱠᱟ ᱦᱤᱥᱟᱹᱵ ᱛᱮ 3000 ᱨᱮ ᱮᱱᱠᱷᱟᱱ ᱫᱚ ᱟᱹᱫᱟᱹᱭᱚᱜ ᱠᱟᱱᱟ᱾ ᱟᱹᱫᱟᱹᱭ, ᱦᱳᱭ, 3000 ᱚᱱᱟ ᱦᱤᱥᱟᱹᱵ ᱛᱮ, ᱚᱱᱟ ᱠᱷᱟᱹᱛᱤᱨ ᱛᱮ ᱱᱟᱜ ᱛᱮᱦᱮᱧ ᱟᱹᱫᱤᱵᱟᱹᱥᱤᱭᱟᱜ ᱵᱮᱵᱚᱥᱛᱷᱟ ᱠᱟᱹᱴᱤᱡ, ᱟᱹᱫᱤᱵᱟᱹᱥᱤᱭᱟᱜ ᱡᱟᱦᱟᱸ ᱟᱹᱨᱤᱪᱟᱹᱞᱤ ᱢᱮᱱᱟᱜᱼᱟ, ᱢᱟᱹᱡᱷᱤ ᱟᱹᱨᱤᱪᱟᱹᱞᱤ ᱡᱟᱦᱟᱸ ᱢᱮᱱᱟᱜᱼᱟ, ᱚᱱᱟ ᱜᱮᱵᱚᱱ ᱢᱮᱛᱟ ᱠᱚ ᱠᱟᱱᱟ᱾ ᱡᱮ ᱛᱮᱦᱮᱧ ᱟᱢ ᱫᱚ ᱟᱹᱫᱤᱵᱟᱹᱥᱤ ᱫᱚᱢ ᱵᱟᱝ ᱠᱟᱱ ᱛᱟᱦᱮᱸ ᱠᱟᱱᱟ, ᱪᱤᱠᱟᱹᱛᱮ ᱡᱟᱦᱮᱨ ᱨᱮᱫᱚᱢ ᱵᱚᱸᱜᱟ ᱞᱮᱫ ᱜᱮᱭᱟ? ᱟᱞᱮ ᱫᱚ ᱵᱟᱝᱟ ᱫᱚ ᱵᱟᱞᱮ ᱢᱮᱱᱮᱜᱼᱟ, ᱡᱟᱦᱮᱨ ᱨᱮᱢ ᱵᱚᱸᱜᱟ ᱞᱮᱫ ᱜᱮᱭᱟ, ᱢᱮᱱᱠᱷᱟᱱ ᱡᱟᱦᱮᱨ ᱨᱮ ᱡᱟᱦᱟᱸᱢ ᱵᱚᱸᱜᱟ ᱞᱮᱜᱼᱟ, ᱩᱱ ᱡᱚᱦᱚᱜ ᱫᱚ ᱮᱥᱴᱤ ᱞᱮᱠᱟᱛᱮᱢ ᱵᱚᱸᱜᱟ ᱞᱮᱫ ᱫᱚ᱾ ᱟᱨ ᱟᱹᱫᱤᱵᱟᱹᱥᱤ ᱞᱮᱠᱟᱛᱮ ᱢᱟ ᱵᱟᱝᱟ᱾ ᱟᱨ ᱡᱟᱦᱮᱨ ᱢᱟ ᱟᱹᱫᱤᱵᱟᱹᱥᱤᱭᱟᱜ ᱠᱟᱱᱟ, ᱮᱥᱴᱤᱭᱟᱜ ᱢᱟ ᱵᱟᱝ ᱠᱟᱱᱟ᱾ ᱮᱱᱠᱷᱟᱱ ᱫᱚ ᱮᱥᱴᱤ ᱫᱚᱠᱚ, ᱱᱩᱠᱩ ᱮᱥᱴᱤ ᱫᱚᱠᱚ ᱱᱟᱜᱚᱨᱤᱠ ᱠᱟᱱᱟ᱾ ᱮᱱᱠᱷᱟᱱ ᱟᱹᱫᱤᱵᱟᱹᱥᱤ ᱠᱟᱱᱟ ᱠᱚ, ᱮᱱᱠᱷᱟᱱ ᱟᱹᱫᱤᱵᱟᱹᱥᱤ ᱜᱮ ᱡᱟᱦᱮᱨ ᱨᱮᱭᱟᱜ ᱵᱮᱵᱚᱥᱛᱷᱟ ᱢᱟ ᱛᱟᱠᱚ ᱢᱮᱱᱟᱜᱼᱟ᱾ ᱪᱮᱠᱟᱛᱮ ᱱᱩᱠᱩ ᱡᱟᱦᱟᱸᱭ ᱠᱚ ᱮᱥᱴᱤ ᱠᱟᱱᱟ, ᱱᱩᱠᱩ ᱫᱚᱠᱚ ᱱᱟᱜᱚᱨᱤᱠ ᱠᱟᱱᱟ᱾ ᱟᱪᱪᱷᱟ, ᱡᱟᱦᱟᱸᱭ ᱠᱚ ᱱᱟᱜᱚᱨᱤᱠ ᱠᱟᱱᱟ, ᱱᱟᱜᱚᱨᱤᱠᱟᱜ ᱵᱮᱵᱚᱥᱛᱷᱟ ᱨᱮ ᱠᱤ ᱱᱚᱣᱟ ᱢᱮᱱᱟᱜᱼᱟ? ᱡᱟᱦᱮᱨ ᱢᱮᱱᱟᱜᱼᱟ? ᱱᱟᱜᱚᱨᱤᱠ ᱵᱮᱵᱚᱥᱛᱷᱟ ᱨᱮᱢᱟ ᱡᱟᱦᱮᱨ ᱢᱟ ᱵᱟᱹᱱᱩᱜ ᱟᱹᱱᱤᱡ᱾ ᱱᱟᱜᱚᱨᱤᱠ ᱵᱮᱵᱚᱥᱛᱷᱟ ᱨᱮᱫᱚ ᱪᱮᱫ ᱢᱮᱱᱟᱜᱼᱟ? ᱚᱱᱟ ᱫᱚ ᱥᱚᱝᱵᱤᱫᱷᱟᱱ ᱨᱮᱱᱟᱜ ᱟᱨᱦᱚᱸ ᱯᱨᱤᱭᱟᱢᱵᱩᱞ ᱨᱮ ᱯᱟᱲᱦᱟᱣ ᱞᱮᱱᱟᱝ ᱵᱟᱲᱟᱭᱚᱜᱼᱟ᱾ ᱮᱱᱠᱷᱟᱱ ᱡᱩᱫᱤ ᱡᱮᱦᱮᱛᱩ ᱱᱟᱜᱚᱨᱤᱠ ᱵᱮᱵᱚᱥᱛᱷᱟ ᱨᱮ ᱡᱩᱫᱤ ᱱᱚᱣᱟ ᱵᱟᱹᱱᱩᱜ ᱟᱹᱱᱤᱡ, ᱮᱱᱠᱷᱟᱱ ᱛᱮᱦᱮᱧ ᱡᱩᱫᱤ ᱟᱹᱫᱤᱵᱟᱹᱥᱤ ᱵᱮᱵᱚᱥᱛᱷᱟ ᱛᱮᱢ ᱦᱤᱡᱩᱜᱼᱟ, ᱮᱱᱠᱷᱟᱱ 52 ᱥᱟᱞ ᱢᱟᱲᱟᱝ ᱢᱟ ᱟᱢ ᱦᱚᱸᱢ ᱛᱟᱦᱮᱸ ᱠᱟᱱ ᱜᱮᱭᱟ, ᱟᱹᱫᱤᱵᱟᱹᱥᱤ ᱜᱮᱢ ᱛᱟᱦᱮᱸ ᱠᱟᱱᱟ᱾ 52 ᱥᱟᱞ ᱛᱟᱭᱚᱢ ᱟᱢ ᱡᱩᱫᱤ ᱵᱮᱵᱚᱥᱛᱷᱟᱢ ᱵᱟᱹᱜᱤᱭᱟᱫᱼᱟ, ᱟᱨ ᱱᱚᱣᱟ ᱡᱩᱫᱤ ᱟᱢ ᱱᱟᱜᱚᱨᱤᱠ ᱵᱮᱵᱚᱥᱛᱷᱟ ᱛᱮᱢ ᱪᱟᱞᱟᱣᱮᱱᱟ, ᱟᱨ ᱛᱮᱦᱮᱧ ᱡᱩᱫᱤ ᱟᱢᱮᱢ ᱦᱤᱡᱩᱜᱼᱟ ᱟᱹᱫᱤᱵᱟᱹᱥᱤ ᱵᱮᱵᱚᱥᱛᱷᱟ ᱛᱮ, ᱮᱱᱠᱷᱟᱱ 3000 ᱫᱚ ᱪᱮᱫ, 30-40 ᱦᱟᱡᱟᱨ ᱴᱟᱠᱟ ᱠᱷᱚᱱ ᱦᱚᱸ ᱡᱟᱹᱥᱛᱤ ᱯᱟᱲᱟᱜᱼᱟ᱾ ᱟᱫᱚ ᱮᱱᱦᱚᱸ ᱟᱵᱚ ᱪᱷᱩᱴ ᱵᱚᱱ ᱮᱢᱟ ᱠᱚ ᱠᱟᱱᱟ᱾ ᱦᱳᱭ, ᱵᱟᱝ, ᱦᱳᱭ, ᱚᱱᱟ ᱵᱩᱡᱷᱟᱹᱣ ᱮᱫᱟ ᱞᱤᱧ᱾ 3000 ᱱᱚᱣᱟ ᱞᱟᱹᱜᱤᱫ ᱠᱚᱭᱚᱜᱚᱜ ᱠᱟᱱᱟ᱾ ᱦᱳᱭ᱾ ᱟᱪᱪᱷᱟ, ᱱᱚᱣᱟ ᱡᱮ ᱚᱸᱰᱮ ᱦᱚᱸᱭ ᱞᱟᱹᱭᱮᱫ ᱜᱮᱭᱟ, ᱱᱚᱣᱟ ᱞᱟᱵᱷ ᱧᱟᱢᱚᱜᱼᱟ, ᱦᱟᱱᱟ ᱞᱟᱵᱷ ᱧᱟᱢᱚᱜᱼᱟ, ᱱᱚᱣᱟ ᱪᱮᱫ ᱯᱨᱚᱠᱨᱤᱛ ᱨᱮ ᱱᱚᱣᱟ ᱞᱟᱵᱷ ᱧᱟᱢᱚᱜᱼᱟ? ᱟᱯᱮ ᱠᱚᱯᱮ ᱦᱟᱛᱟᱣᱮᱫᱼᱟ ᱱᱚᱣᱟ ᱞᱟᱵᱷ? ᱟᱫᱚ ᱡᱟᱦᱟᱸ ᱞᱟᱵᱷ ᱮᱢ ᱧᱟᱢᱟ, ᱚᱱᱟ ᱜᱮᱢ ᱞᱟᱹᱭᱟ, ᱵᱟᱝ ᱧᱟᱢᱚᱜᱼᱟ ᱛᱷᱚᱲᱤᱢ ᱧᱟᱢᱟ᱾ ᱛᱮᱦᱮᱧ ᱜᱮ ᱢᱤᱫᱴᱟᱝ ᱠᱚᱲᱟ ᱱᱟᱦᱟᱜ ᱟᱵᱚᱭᱤᱡ ᱢᱮᱱᱟᱭᱟ, ᱩᱱᱤᱭᱟᱜ ᱧᱩᱛᱩᱢ ᱫᱚ ᱱᱟᱦᱟᱜ ᱵᱟᱹᱞᱤᱧ ᱤᱭᱟᱹ ᱟᱹᱵᱤᱱ ᱠᱟᱱᱟ, ᱱᱚᱰᱮ ᱱᱟᱦᱟᱜ ᱤᱭᱟᱹ ᱨᱤᱱᱤᱡ ᱠᱚᱲᱟ ᱠᱟᱱᱟ, ᱦᱮᱸ᱾ ᱢᱩᱦᱩᱞᱤᱭᱟᱹ ᱨᱤᱱᱤᱡ ᱠᱚᱲᱟ ᱠᱟᱱᱟ᱾ ᱦᱮᱸ᱾ ᱟᱹᱵᱤᱱ ᱠᱚᱢ ᱥᱮ ᱠᱚᱢ ᱢᱤᱫ ᱪᱟᱸᱫᱚ ᱜᱟᱱ ᱦᱩᱭᱱᱟ, ᱚᱰᱚᱠ ᱟᱠᱟᱱᱟ ᱱᱟᱦᱟᱜ ᱩᱱᱤ ᱫᱚ ᱵᱷᱟᱨᱚᱛ ᱫᱟᱬᱟᱱ᱾ ᱦᱮᱸ᱾ ᱱᱚᱣᱟ ᱠᱟᱨᱰ ᱛᱮ᱾ ᱟᱪᱪᱷᱟ᱾ ᱱᱚᱣᱟ ᱠᱟᱨᱰ ᱮ ᱥᱟᱵ ᱠᱮᱜᱼᱟ, ᱢᱮᱱᱟ, "ᱦᱟᱯᱮ ᱛᱟᱵᱚᱱ ᱤᱧᱤᱧ ᱯᱚᱨᱤᱠᱠᱷᱟ ᱟᱹᱜᱩ ᱞᱮᱜᱮ᱾" ᱟᱪᱪᱷᱟ, ᱯᱚᱨᱤᱠᱠᱷᱟ ᱞᱟᱹᱜᱤᱫ᱾ ᱯᱚᱨᱤᱠᱠᱷᱟᱭ ᱪᱟᱞᱟᱣ ᱮᱱᱟ ᱩᱱᱤ, ᱯᱚᱨᱤᱠᱠᱷᱟ ᱯᱚᱨᱤᱠᱠᱷᱟ ᱛᱮ ᱩᱱᱤ ᱥᱮᱱ ᱥᱮᱱ ᱛᱮ ᱦᱟᱱᱮ ᱚᱠᱟ ᱥᱮᱫ ᱨᱮ ᱥᱮᱱ ᱟᱠᱟᱱᱟ ᱟᱡ ᱦᱚᱸ ᱵᱟᱭ ᱵᱟᱲᱟᱭᱟ᱾ ᱠᱷᱟᱹᱞᱤ ᱵᱟᱨᱥᱤᱧ ᱯᱮ ᱢᱟᱦᱟᱭ ᱯᱷᱳᱱ ᱵᱟᱲᱟ ᱵᱤᱰᱟᱹᱣ ᱞᱟᱜᱼᱟ, ᱫᱟᱫᱟᱭ ᱢᱮᱱᱮᱜᱼᱟ, "ᱡᱟᱦᱳ ᱱᱚᱣᱟ ᱠᱟᱨᱰ ᱨᱮᱭᱟᱜ ᱵᱷᱮᱞᱩ ᱢᱮᱱᱟᱜ ᱜᱮᱭᱟ", ᱢᱮᱱᱟ, "ᱡᱳᱨᱫᱟᱨ ᱪᱟᱹᱞᱩᱭ ᱯᱮ ᱛᱟᱵᱚᱱ", ᱢᱮᱱᱟ᱾ ᱪᱮᱫ ᱢᱮᱱᱟ, ᱱᱚᱜᱼᱚᱭ ᱱᱟ ᱯᱷᱨᱤ ᱢᱮᱱᱮ ᱤᱧ ᱫᱟᱬᱟᱱ ᱠᱟᱱᱟ, ᱱᱚᱜᱼᱚᱭ ᱱᱟ ᱡᱟᱦᱟᱸᱭ ᱴᱤᱴᱤ ᱠᱚ ᱧᱮᱞᱮᱜᱼᱟ, ᱱᱚᱣᱟ ᱠᱟᱨᱰ ᱠᱚ ᱧᱮᱞᱮᱫ ᱠᱷᱟᱱ ᱟᱫᱚ ᱠᱚ ᱯᱟᱨᱚᱢᱚᱜᱼᱟ᱾ ᱪᱤᱠᱟᱹᱛᱮ? ᱚᱸᱰᱮ ᱱᱟᱦᱟᱜ ᱡᱟᱦᱟᱸᱭ ᱥᱩᱵᱨᱚᱛ ᱠᱟᱛᱷᱟ ᱢᱮᱱᱟ, ᱥᱩᱵᱨᱚᱛ ᱜᱮ ᱵᱟᱭ ᱴᱷᱤᱠᱟᱹ ᱟᱠᱟᱫᱼᱟ, ᱵᱟᱫ ᱵᱟᱹᱠᱤ ᱦᱚᱲ ᱫᱚ ᱡᱚᱛᱚ ᱠᱚ ᱴᱷᱤᱠᱟᱹ ᱟᱠᱟᱫᱼᱟ᱾ ᱟᱫᱚ ᱚᱱᱟᱛᱮ ᱥᱩᱵᱨᱚᱛ ᱵᱟᱹᱵᱩ ᱡᱟᱦᱟᱸ ᱜᱮ ᱯᱳᱥᱴᱢᱚᱨᱴᱚᱢ ᱠᱮᱜᱼᱟᱢ ᱴᱷᱤᱠ ᱜᱮᱭᱟ, ᱠᱤᱱᱛᱩ ᱵᱟᱰᱟᱭ ᱠᱟᱛᱮ ᱯᱳᱥᱴᱢᱚᱨᱴᱚᱢ ᱢᱮ᱾ ᱪᱤᱠᱟᱹᱛᱮ ᱱᱚᱣᱟ ᱠᱟᱛᱷᱟ ᱡᱟᱦᱟᱸ ᱦᱤᱞᱳᱜ ᱮᱢ ᱵᱟᱰᱟᱭᱟ ᱟᱨ ᱟᱹᱫᱤᱵᱟᱹᱥᱤ ᱜᱟᱛᱟᱠ ᱛᱮ ᱡᱟᱦᱟᱸ ᱛᱤᱱ ᱦᱤᱞᱳᱜ ᱦᱤᱡᱩᱜ ᱥᱟᱱᱟᱢᱟ, ᱟᱹᱰᱤ ᱡᱳᱨᱮᱢ ᱞᱟᱡᱟᱣ ᱯᱟᱲᱟᱜᱼᱟ᱾ ᱚᱱᱟᱛᱮ ᱵᱟᱝ ᱵᱟᱰᱟᱭ ᱠᱟᱛᱷᱟ, ᱮᱴᱟᱜ ᱦᱚᱲᱟᱜ ᱠᱟᱛᱷᱟ ᱛᱮ ᱮᱴᱟᱜ ᱦᱚᱲᱟᱜ ᱠᱟᱛᱷᱟᱢ ᱯᱳᱥᱴᱢᱚᱨᱴᱚᱢ ᱵᱟᱝᱜᱮ, ᱚᱱᱠᱟᱱ ᱵᱟᱭ ᱵᱷᱟᱹᱜᱤᱭᱟ᱾ ᱦᱳᱭ, ᱦᱳᱭ, ᱵᱟᱝ᱾ ᱢᱮᱱᱮᱧ ᱫᱚ ᱩᱱᱤ ᱡᱟᱦᱟᱸᱭ ᱫᱟᱬᱟᱱ ᱠᱟᱱᱟᱭ, ᱢᱟᱱᱮ ᱴᱨᱮᱱ ᱛᱮᱜᱮ ᱫᱟᱬᱟᱱ ᱠᱟᱱᱟᱭ ᱪᱮ ᱯᱷᱞᱟᱭᱤᱴ ᱛᱮ ᱫᱟᱬᱟᱱ? ᱵᱟᱝ, ᱟᱫᱚ ᱯᱷᱞᱟᱭᱤᱴ ᱫᱚ ᱟᱹᱣᱨᱤ ᱫᱚᱨᱠᱟᱨᱚᱜ ᱫᱚ᱾ ᱩᱱᱤ ᱢᱮᱱᱮᱜᱼᱟ, "ᱱᱤᱭᱟᱹ ᱫᱷᱟᱣ ᱴᱨᱮᱱ ᱛᱤᱧ ᱫᱟᱬᱟᱱᱟ, ᱛᱟᱨᱯᱚᱨᱮ ᱫᱚ ᱦᱟᱸᱜ ᱱᱮᱯᱟᱞ, ᱵᱟᱝᱞᱟᱫᱮᱥ, ᱦᱮᱱᱚ ᱛᱷᱮᱱᱚ ᱜᱚᱴᱟᱧ ᱫᱟᱬᱟᱱᱟ᱾" ᱚᱱᱟ ᱛᱮᱢᱟ ᱛᱟᱲᱟᱢ ᱛᱮᱢᱟ ᱵᱟᱭ ᱪᱟᱞᱟᱜᱼᱟ ᱪᱮ? ᱦᱮᱸ? ᱛᱷᱟᱭᱞᱮᱱᱰ, ᱦᱮᱱᱚ ᱛᱷᱮᱱᱚ ᱜᱚᱴᱟ ᱚᱱᱟ ᱠᱚᱭ ᱪᱤᱱᱛᱟᱹᱭᱮᱜᱼᱟ᱾ ᱚᱱᱟ ᱠᱚᱢᱟ ᱴᱨᱮᱱ ᱛᱮᱢᱟ ᱵᱟᱭ ᱪᱟᱞᱟᱜᱼᱟ, ᱯᱷᱞᱟᱭᱤᱴ ᱜᱮ ᱫᱚᱨᱠᱟᱨᱟ᱾ ᱡᱩᱫᱤ ᱤᱱᱴᱟᱨᱱᱮᱥᱱᱟᱞ ᱠᱟᱨᱰ ᱠᱟᱱᱟ ᱱᱚᱣᱟ ᱡᱤᱱᱤᱥ, ᱮᱱᱠᱷᱟᱱ ᱫᱚ ᱦᱟᱸᱜ ᱴᱷᱤᱠᱟᱹᱜ ᱠᱟᱱᱟ, ᱡᱩᱫᱤ ᱱᱚᱰᱮᱱ ᱦᱚᱲ ᱠᱚ ᱢᱟᱱᱟᱣ ᱟᱠᱟᱣᱟᱫᱼᱟ, ᱮᱱᱠᱷᱟᱱ ᱤᱱᱴᱟᱨᱱᱮᱥᱱᱟᱞ ᱦᱚᱲ ᱠᱚ ᱢᱟᱱᱟᱣᱟᱜᱼᱟ ᱪᱮ ᱵᱟᱝ? ᱦᱮᱸ᱾ ᱪᱤᱠᱟᱹᱛᱮ ᱱᱚᱣᱟ ᱛᱮᱦᱮᱧ ᱟᱵᱚ ᱡᱟᱦᱟᱸ ᱵᱚ ᱜᱟᱯᱟᱞᱢᱟᱨᱟᱜ ᱠᱟᱱ, ᱱᱚᱣᱟ ᱫᱚ ᱱᱮᱴ ᱨᱮᱱᱟᱜ ᱠᱟᱛᱷᱟ ᱫᱚ ᱵᱟᱝ ᱠᱟᱱᱟ᱾ ᱦᱮᱸ, ᱵᱟᱝ, ᱮᱱᱠᱷᱟᱱ ᱴᱨᱮᱱ ᱠᱚᱨᱮ ᱫᱚ ᱴᱤᱠᱤᱴ, ᱢᱟᱱᱮ ᱴᱤᱠᱤᱴ ᱠᱚ ᱵᱟᱠᱚ ᱠᱟᱴᱟᱣᱮᱜᱼᱟ? ᱵᱟᱝᱟ, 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 ᱴᱤᱠᱤᱴ ᱜᱮ ᱵᱟᱭ ᱫᱚᱨᱠᱟᱨᱟ᱾ ᱟᱹᱵᱤᱱ ᱱᱚᱣᱟ ᱴᱤᱠᱤᱴ ᱠᱟᱣᱩᱱᱴᱟᱨ ᱪᱟᱞᱟᱜ ᱨᱮᱭᱟᱜ ᱜᱮ ᱵᱟᱹᱱᱩᱜ ᱟᱹᱱᱤᱡ᱾ ᱦᱮᱸ᱾ ᱟᱹᱵᱤᱱ ᱱᱚᱣᱟ ᱠᱟᱨᱰ ᱵᱤᱱ ᱥᱟᱵ ᱟᱠᱟᱫ, ᱪᱟᱞᱟᱣᱮᱱ ᱮᱥᱤ ᱨᱮ ᱫᱮᱡᱚᱜ ᱥᱟᱱᱟ, ᱮᱥᱤ ᱵᱚᱜᱤ ᱨᱮ ᱫᱮᱡᱚᱜ ᱵᱤᱱ᱾ ᱟᱹᱵᱤᱱ ᱡᱩᱫᱤ ᱥᱞᱤᱯᱟᱨ ᱨᱮ ᱫᱮᱡᱚᱜ ᱥᱟᱱᱟᱭᱮᱫ ᱵᱤᱱᱟ, ᱥᱞᱤᱯᱟᱨ ᱵᱚᱜᱤ ᱨᱮ, ᱵᱟᱠᱷᱟᱱ ᱡᱮᱱᱟᱨᱟᱞ ᱠᱷᱟᱱ ᱡᱮᱱᱟᱨᱟᱞ ᱵᱚᱜᱤ ᱨᱮ᱾ ᱟᱨ ᱡᱩᱫᱤ ᱡᱟᱦᱟᱸᱭ ᱠᱚ ᱵᱟᱝᱟ, ᱢᱟᱲᱟᱝ ᱨᱮ ᱨᱤᱡᱟᱨᱵᱷᱮᱥᱚᱱ ᱦᱚᱸ ᱦᱩᱭᱩᱜ ᱠᱟᱱ ᱜᱮᱭᱟ᱾ ᱦᱮᱸ, ᱨᱤᱡᱟᱨᱵᱷᱮᱥᱚᱱ ᱦᱚᱸ ᱟᱹᱵᱤᱱ ᱵᱩᱜᱤ ᱥᱟᱨᱟ ᱵᱤᱱ ᱨᱤᱡᱟᱨᱵᱷᱮᱥᱚᱱ ᱫᱟᱲᱮᱭᱟᱜᱼᱟ᱾ ᱦᱳᱭ, ᱚᱱᱟ ᱦᱚᱸ ᱜᱟᱱᱚᱜ ᱜᱮᱭᱟ᱾ ᱢᱤᱫᱴᱟᱝ ᱴᱤᱠᱤᱴ ᱠᱟᱛᱷᱟ ᱪᱮᱫ ᱵᱤᱱ ᱢᱮᱱᱟ? ᱢᱟᱥᱮ 1.5 ᱢᱟᱥ ᱢᱟᱲᱟᱝ ᱨᱮ ᱟᱹᱵᱤᱱ ᱡᱩᱫᱤ ᱨᱤᱡᱟᱨᱵᱷ ᱵᱚᱜᱤ ᱵᱤᱱ ᱨᱤᱡᱟᱨᱵᱷ ᱫᱟᱲᱮᱭᱟᱜᱼᱟ᱾ ᱟᱨ ᱦᱚᱲ ᱠᱚ ᱢᱮᱱᱟ, "ᱱᱚᱣᱟ ᱦᱟᱦᱟᱲᱟ ᱜᱮ ᱵᱩᱡᱷᱟᱹᱜᱼᱟ᱾" ᱦᱟᱦᱟᱲᱟ ᱫᱚ ᱩᱱᱤ ᱵᱩᱡᱷᱟᱹᱣᱟ ᱡᱟᱦᱟᱸᱭ ᱵᱟᱭ ᱵᱟᱰᱟᱭᱟ᱾ ᱵᱟᱝ ᱜᱮ, ᱦᱳᱭ, ᱵᱟᱝ, ᱱᱚᱣᱟ ᱡᱮᱦᱮᱛᱩ ᱢᱤᱫᱴᱟᱝ ᱱᱟᱣᱟ ᱜᱮᱠᱚ ᱟᱸᱡᱚᱢᱟ, ᱦᱟᱦᱟᱲᱟ ᱠᱚ ᱵᱩᱡᱷᱟᱹᱣ ᱜᱮᱭᱟ᱾ ᱱᱚᱣᱟ ᱫᱚ ᱦᱳᱭ, ᱦᱳᱭ, ᱟᱫᱚ ᱢᱤᱫᱴᱟᱝ ᱠᱟᱛᱷᱟ, ᱱᱚᱣᱟ ᱥᱟᱵᱷᱟᱵᱤᱠ ᱡᱤᱱᱤᱥ ᱫᱚ ᱱᱚᱣᱟ ᱦᱚᱸ ᱦᱩᱭᱩᱜ ᱠᱟᱱᱟ, ᱡᱩᱫᱤ ᱡᱟᱦᱟᱸ ᱡᱤᱱᱤᱥ ᱟᱢ ᱵᱟᱢ ᱵᱟᱲᱟᱭᱟ, ᱵᱟᱝ ᱵᱟᱲᱟᱭ ᱢᱟᱲᱟᱝ ᱨᱮ ᱪᱤᱱᱛᱟᱹᱭ ᱢᱮ, ᱥᱟᱞᱟ ᱱᱩᱠᱩ ᱦᱚᱲ ᱚᱠᱟᱨᱤᱧ ᱥᱮᱸᱫᱽᱨᱟ ᱠᱚᱣᱟ? ᱡᱟᱦᱟᱸ ᱞᱮᱠᱟ ᱛᱮᱦᱮᱧ ᱟᱵᱚ ᱵᱚ ᱜᱟᱯᱟᱞᱢᱟᱨᱟᱣ ᱠᱟᱱᱟ, ᱛᱮᱦᱮᱧ ᱜᱮ ᱱᱟᱦᱟᱜ ᱳᱭᱮᱥᱴ ᱵᱮᱝᱜᱚᱞ ᱠᱷᱚᱱ ᱠᱚ ᱦᱮᱡ ᱟᱠᱟᱱᱟ ᱦᱚᱲ᱾ ᱪᱮᱫ ᱠᱷᱟᱹᱛᱤᱨ? ᱦᱟᱱᱟ ᱳᱭᱮᱥᱴ ᱵᱮᱝᱜᱚᱞ ᱫᱟᱨᱡᱤᱞᱤᱝ ᱠᱷᱚᱱ ᱩᱱᱠᱩ ᱠᱚ ᱦᱮᱡ ᱟᱠᱟᱱᱟ, ᱚᱱᱟ ᱠᱷᱟᱹᱛᱤᱨ ᱠᱚ ᱦᱮᱡ ᱟᱠᱟᱱᱟ, ᱪᱮᱫᱚᱜ ᱥᱟᱱᱟᱭᱮᱫ ᱠᱚᱣᱟ᱾ ᱠᱤᱱᱛᱩ ᱱᱩᱠᱩ ᱠᱚᱢᱟ ᱰᱷᱮᱨ ᱥᱩᱨ ᱦᱚᱲ ᱠᱟᱱᱟ ᱠᱚ᱾ ᱟᱹᱞᱤᱧ ᱚᱲᱟᱜ ᱨᱮ ᱯᱩᱨᱟᱹ ᱥᱩᱵᱨᱚᱛ ᱢᱟ ᱦᱮᱡ ᱠᱟᱛᱮ ᱡᱚᱢ ᱦᱚᱴᱚ ᱟᱠᱟᱫᱼᱟᱭ᱾ ᱠᱷᱟᱱ ᱱᱩᱭ ᱞᱮᱠᱟᱱ ᱦᱚᱲ ᱡᱩᱫᱤ ᱱᱚᱝᱠᱟ ᱵᱚᱠᱟ ᱪᱳᱫᱟ ᱞᱮᱠᱟᱭ ᱜᱟᱯᱟᱞᱢᱟᱨᱟᱣᱟ, ᱮᱱᱠᱷᱟᱱ ᱫᱚ ᱩᱱᱤᱢ ᱨᱩᱦᱤᱫᱮᱭᱟ ᱪᱮ ᱵᱟᱝᱟ? ᱟᱫᱚ ᱥᱟᱢᱱᱟ ᱨᱮᱫᱚ ᱦᱩᱱᱟᱹᱝ ᱱᱩᱭ ᱫᱚ ᱦᱩᱱᱟᱹᱝ ᱢᱮᱛᱟᱭᱟᱹᱧ, ᱠᱩᱞᱤᱭᱮᱭᱟᱹᱧ ᱱᱩᱭ ᱡᱤᱱᱤᱥ ᱛᱮ, ᱟᱢ ᱡᱟᱦᱟᱸ ᱱᱚᱣᱟ ᱠᱟᱛᱷᱟᱢ ᱨᱚᱲᱮᱫᱼᱟ, ᱵᱮᱥᱟᱜ ᱜᱮᱢ ᱨᱚᱲᱮᱫᱼᱟ, ᱠᱤᱱᱛᱩ ᱱᱚᱣᱟ ᱡᱤᱱᱤᱥᱴᱟ ᱵᱟᱰᱟᱭ ᱢᱟᱲᱟᱝ, ᱵᱟᱰᱟᱭ ᱠᱟᱛᱮᱢ ᱨᱚᱲ ᱠᱷᱟᱱ ᱫᱚ ᱟᱹᱰᱤ ᱵᱮᱥᱚᱜᱼᱟ᱾ ᱚᱱᱟᱛᱮ ᱟᱫᱚ ᱪᱮᱫ ᱞᱤᱧ ᱢᱮᱛᱟᱭᱟ ᱱᱩᱭ ᱠᱚᱲᱟ? ᱦᱳᱭ, ᱢᱟᱱᱮ ᱚᱱᱟ ᱢᱟ ᱯᱮᱴᱨᱳᱞ ᱠᱚ ᱡᱟᱦᱟᱸ ᱟᱡ ᱠᱟᱛᱷᱟᱭ ᱨᱚᱲᱮᱫᱼᱟ, ᱯᱮᱴᱨᱳᱞ ᱱᱚᱣᱟ ᱦᱚᱸ, ᱯᱮᱴᱨᱳᱞ ᱦᱚᱸ ᱤᱭᱟᱹ ᱜᱮᱭᱟ᱾ ᱵᱟᱝ, ᱯᱷᱨᱤ ᱫᱚ ᱵᱟᱹᱱᱩᱜ ᱟᱹᱱᱤᱡ᱾ ᱪᱤᱠᱟᱹᱛᱮ ᱢᱮᱱᱩᱯᱷᱮᱠᱪᱟᱨᱤᱝ ᱫᱚ ᱢᱮᱱᱩ, ᱟᱵᱚ ᱫᱚ ᱴᱮᱠᱥ ᱵᱟᱵᱚ ᱮᱢᱟ᱾ ᱴᱮᱠᱥ ᱵᱟᱵᱚ ᱮᱢᱟ᱾ ᱛᱮᱦᱮᱧ ᱢᱚᱭᱩᱨᱵᱷᱚᱸᱡᱽ ᱨᱮ, ᱛᱮᱦᱮᱧ ᱟᱵᱚ ᱡᱩᱫᱤ ᱡᱟᱦᱟᱸ ᱦᱤᱞᱳᱜ ᱢᱚᱭᱩᱨᱵᱷᱚᱸᱡᱽ ᱱᱚᱣᱟ ᱨᱮᱭᱟᱜ ᱞᱟᱵᱷ ᱟᱯᱮ ᱯᱮ ᱦᱟᱛᱟᱣᱮᱫ ᱜᱮᱭᱟ ᱛᱚ? ᱵᱟᱝ, ᱱᱤᱛᱚᱜ ᱫᱚ ᱵᱟᱝ, ᱥᱚᱢᱤᱛᱤ ᱵᱟᱭ ᱵᱮᱱᱟᱣ ᱟᱠᱟᱱᱟ᱾ ᱪᱮᱫᱟᱜ ᱤᱧ ᱮᱲᱮᱭᱮᱭᱟ ᱢᱤᱫ ᱦᱚᱲ? ᱥᱚᱢᱤᱛᱤ ᱡᱟᱦᱟᱸ ᱦᱤᱞᱳᱜ ᱵᱮᱱᱟᱣᱟ, ᱢᱚᱭᱩᱨᱵᱷᱚᱸᱡᱽ ᱞᱟᱹᱜᱤᱫ ᱡᱟᱦᱟᱸ ᱦᱤᱞᱳᱜ ᱠᱟᱹᱢᱤᱜᱼᱟ, ᱤᱱᱟᱹ ᱦᱤᱞᱳᱜ ᱫᱚ ᱱᱚᱣᱟ ᱯᱮᱴᱨᱳᱞ 75% ᱞᱮᱥ ᱛᱮ ᱧᱟᱢᱚᱜᱼᱟ᱾ ᱡᱟᱦᱟᱸ ᱞᱮᱠᱟ ᱱᱤᱛᱚᱜ ᱡᱩᱫᱤ ᱡᱟᱦᱟᱸ ᱢᱟ ᱚᱠᱚᱭ ᱠᱚ ᱤᱱᱴᱟᱨᱮᱥᱴ, ᱡᱩᱫᱤ ᱛᱮᱦᱮᱧ ᱜᱟᱯᱟ ᱜᱮ ᱠᱟᱨᱰ ᱵᱮᱱᱟᱣ ᱥᱟᱱᱟᱭᱮᱫ ᱯᱮᱭᱟ ᱟᱨ ᱵᱮᱱᱟᱣ ᱨᱮᱱᱟᱜ ᱱᱚᱣᱟ ᱞᱟᱵᱷ ᱡᱩᱫᱤ ᱟᱨ ᱠᱟᱹᱴᱤᱡ ᱵᱟᱹᱲᱛᱤ ᱩᱴᱷᱟᱹᱣ ᱥᱟᱱᱟᱭᱮᱫ ᱯᱮᱭᱟ, ᱢᱟ ᱢᱚᱴᱚᱨ ᱥᱟᱭᱠᱮᱞ ᱠᱤᱨᱤᱧ ᱨᱮᱱᱟᱜ ᱰᱤᱥᱮᱢᱵᱚᱨ ᱨᱮ ᱯᱞᱟᱱᱤᱝ ᱢᱮᱱᱟᱜᱼᱟ᱾ ᱡᱟᱦᱟᱸ ᱜᱮᱯᱮ ᱚᱰᱚᱠ ᱢᱟ, 25% ᱨᱮᱴ ᱛᱮ᱾ ᱢᱟᱱᱮ 25% ᱨᱮᱴ ᱛᱮ ᱢᱚᱴᱚᱨ ᱥᱟᱭᱠᱮᱞ᱾ ᱱᱚᱣᱟ ᱢᱟᱥᱮ ᱚᱠᱚᱭ ᱮᱢ ᱫᱟᱲᱮᱭᱟᱜᱼᱟᱭ ᱪᱮ? ᱥᱩᱵᱨᱚᱛ ᱮᱢ ᱫᱟᱲᱮᱭᱟᱜᱼᱟ? 75% ᱪᱷᱟᱲ᱾ 75% ᱪᱷᱟᱲ ᱥᱩᱵᱨᱚᱛ ᱮᱢ ᱫᱟᱲᱮᱭᱟᱜᱼᱟ? ᱚᱱᱟ ᱥᱩᱵᱨᱚᱛ ᱮᱢ ᱫᱟᱲᱮᱭᱟᱜᱼᱟ ᱡᱮ, ᱟᱨ ᱵᱟᱝᱜᱮ, ᱱᱚᱣᱟ ᱰᱤᱥᱮᱢᱵᱚᱨ ᱵᱟᱝ, ᱵᱟᱝ, ᱟᱹᱞᱤᱧ ᱥᱩᱵᱨᱚᱛ ᱮ ᱠᱚᱢᱮᱱᱴ ᱟᱠᱟᱫ, ᱢᱟᱱᱮ ᱥᱩᱵᱨᱚᱛ ᱢᱟ ᱨᱤᱯᱞᱟᱭ ᱢᱟ ᱮᱢ ᱛᱮ ᱦᱩᱭ ᱟᱹᱞᱤᱧᱟ᱾ ᱥᱩᱵᱨᱚᱛ ᱮᱢ ᱫᱟᱲᱮᱭᱟᱜᱼᱟ ᱠᱤ ᱱᱚᱣᱟ? ᱮᱢ ᱵᱤᱰᱟᱹᱣ ᱢᱟᱭ ᱥᱮ ᱚᱠᱟᱨᱮ ᱫᱚᱢ ᱢᱮᱱᱟᱜ ᱠᱟᱱ ᱛᱟᱭ᱾ ᱠᱤᱱᱛᱩ ᱢᱟᱹᱡᱷᱤ ᱥᱚᱨᱠᱟᱨᱟᱜ ᱫᱚᱢ ᱦᱚᱸ ᱢᱮᱱᱟᱜᱼᱟ ᱟᱨ ᱫᱟᱲᱮ ᱦᱚᱸ ᱛᱟᱭ ᱢᱮᱱᱟᱜᱼᱟ᱾ ᱚᱱᱟᱛᱮ ᱱᱚᱝᱠᱟᱱᱟᱜ ᱜᱟᱞᱚᱛ ᱵᱷᱤᱰᱤᱭᱳ ᱵᱤᱱᱟᱹ ᱵᱟᱲᱟᱭ ᱠᱟᱛᱮ ᱥᱩᱵᱨᱚᱛ ᱟᱞᱚᱢ ᱟᱲᱟᱜᱟ ᱱᱚᱝᱠᱟᱱᱟᱜ᱾ ᱰᱤᱥᱮᱢᱵᱚᱨ ᱨᱮ ᱮᱱᱠᱷᱟᱱ ᱱᱚᱣᱟ ᱢᱚᱴᱚᱨ ᱥᱟᱭᱠᱮᱞ ᱟᱹᱜᱩ ᱨᱮᱱᱟᱜ ᱦᱳᱭ, ᱡᱟᱦᱟᱸᱭ ᱠᱚ ᱰᱤᱥᱮᱢᱵᱚᱨ ᱠᱷᱚᱱᱟᱜ ᱱᱟᱜ ᱯᱞᱟᱱ ᱢᱮᱱᱟᱜᱼᱟ, ᱰᱤᱥᱮᱢᱵᱚᱨ ᱡᱟᱱᱩᱣᱟᱨᱤ, ᱪᱤᱠᱟᱹᱛᱮ ᱥᱚᱝᱠᱷᱟ ᱛᱟᱵᱚᱱ ᱠᱚᱢ ᱜᱮᱭᱟ ᱠᱚ ᱱᱤᱛᱚᱜ᱾ ᱟᱨ ᱡᱟᱦᱟᱸᱭ ᱡᱟᱦᱟᱸᱭ ᱦᱚᱲᱟᱜ ᱠᱚ ᱱᱟᱜ ᱱᱤᱛᱚᱜ ᱫᱷᱟᱹᱨᱤᱡ ᱠᱚ ᱢᱟᱱᱮ ᱟᱹᱫᱤᱵᱟᱹᱥᱤ ᱠᱟᱨᱰ ᱠᱚ ᱵᱮᱱᱟᱣ ᱠᱟᱣᱱᱟ, ᱩᱱᱠᱩ ᱢᱟ ᱡᱚᱛᱚ ᱦᱚᱲᱟᱜ ᱢᱚᱴᱚᱨ ᱥᱟᱭᱠᱮᱞ ᱢᱮᱱᱟᱜ ᱜᱮᱭᱟ᱾ ᱮᱱᱠᱷᱟᱱ ᱵᱟᱫ ᱵᱟᱹᱠᱤ ᱦᱚᱲ ᱡᱟᱦᱟᱸᱭ ᱠᱚ ᱨᱟᱹᱥᱠᱟᱹ ᱤᱫᱤᱜ ᱠᱟᱱᱟ ᱱᱤᱛᱚᱜ, ᱠᱚᱢ ᱥᱮ ᱠᱚᱢ ᱛᱚ 100-150 ᱛᱮ ᱢᱤᱫ ᱫᱷᱟᱣ ᱛᱮ ᱚᱰᱚᱠ ᱫᱚᱨᱠᱟᱨ, ᱫᱮᱠᱷᱟᱣ ᱦᱚᱸᱛᱚ ᱫᱚᱨᱠᱟᱨᱟ ᱪᱮ, ᱦᱚᱲ ᱦᱚᱸ ᱧᱮᱞ ᱫᱚᱨᱠᱟᱨ ᱜᱮᱭᱟ᱾ ᱦᱮᱸ᱾ ᱰᱤᱥᱮᱢᱵᱚᱨ ᱠᱚᱛᱮ ᱢᱟ ᱚᱠᱚᱭ ᱠᱚ ᱠᱟᱨᱰ ᱯᱮ ᱵᱮᱱᱟᱣ ᱠᱷᱟᱱ ᱱᱟᱣᱟ ᱱᱟᱣᱟ ᱢᱚᱴᱚᱨ ᱥᱟᱭᱠᱮᱞ ᱯᱮ ᱠᱤᱨᱤᱧ ᱫᱟᱲᱮᱭᱟᱜᱼᱟ, ᱠᱟᱨ ᱯᱮ ᱢᱮᱱᱠᱷᱟᱱ ᱠᱟᱨ ᱞᱮ ᱠᱤᱨᱤᱧ ᱦᱚᱪᱚ ᱯᱮᱭᱟ᱾ ᱟᱯᱮ ᱦᱚᱸ 25% ᱛᱮ᱾ ᱟᱨ ᱡᱩᱫᱤ ᱴᱨᱟᱠᱴᱚᱨ ᱠᱚ ᱠᱤᱨᱤᱧ ᱥᱟᱱᱟ ᱯᱮᱭᱟ, ᱴᱨᱟᱠᱴᱚᱨ ᱞᱮ ᱠᱤᱨᱤᱧ ᱦᱚᱪᱚ ᱯᱮᱭᱟ᱾ ᱡᱚᱛᱚᱣᱟᱜ᱾ ᱱᱚᱣᱟ ᱨᱮ ᱪᱮᱫ ᱮᱲᱮ ᱜᱮ ᱵᱟᱹᱱᱩᱜ ᱟᱹᱱᱤᱡ᱾ ᱱᱚᱣᱟ ᱵᱩᱡᱷᱟᱹᱣ ᱮᱫᱼᱟᱭ ᱮᱲᱮ, ᱡᱟᱦᱟᱸᱭ ᱪᱮ ᱱᱚᱣᱟ ᱠᱟᱛᱷᱟ ᱵᱟᱭ ᱵᱟᱲᱟᱭᱟ᱾ ᱮᱱ ᱨᱮᱦᱚᱸ ᱡᱮᱦᱮᱛᱩ ᱦᱚᱲ ᱵᱟᱠᱚ ᱵᱟᱲᱟᱭ ᱟᱠᱟᱫᱼᱟ, ᱢᱮᱱᱠᱷᱟᱱ ᱠᱚᱥᱪᱮᱱ ᱨᱟᱠᱟᱵ ᱜᱮᱭᱟ᱾ ᱠᱚᱥᱪᱮᱱ ᱨᱟᱠᱟᱵ ᱜᱮᱭᱟ, ᱨᱟᱠᱟᱵ ᱜᱮᱭᱟ, ᱥᱟᱵᱷᱟᱵᱤᱠ᱾ ᱚᱱᱟ ᱠᱷᱟᱹᱛᱤᱨ ᱜᱮ, ᱚᱱᱟ ᱠᱷᱟᱹᱛᱤᱨ ᱥᱩᱵᱨᱚᱛ ᱫᱚ ᱥᱚᱠᱛᱚ ᱞᱤᱧ ᱥᱟᱨᱦᱟᱣ ᱠᱮᱫᱮᱭᱟ᱾ ᱪᱮᱫ ᱠᱷᱟᱹᱛᱤᱨ ᱩᱱᱟᱹᱜ ᱦᱟᱡᱟᱨ ᱦᱟᱡᱟᱨ ᱦᱚᱲ ᱴᱷᱮᱱᱮ ᱥᱮᱴᱮᱨ ᱦᱚᱴᱚ ᱠᱟᱫᱟ ᱱᱚᱣᱟ ᱠᱟᱛᱷᱟ? ᱪᱮᱠᱟ ᱡᱟᱦᱟᱸᱭ ᱦᱚᱲ ᱢᱟᱹᱡᱷᱤ ᱥᱚᱨᱠᱟᱨ ᱵᱟᱠᱚ ᱟᱸᱡᱚᱢ ᱞᱟᱜᱼᱟ, ᱩᱱᱠᱩ ᱠᱚ ᱟᱸᱡᱚᱢ ᱠᱮᱜᱼᱟ᱾ ᱮᱱᱠᱷᱟᱱ ᱛᱮᱦᱮᱧ ᱚᱱᱟ ᱠᱚᱥᱪᱮᱱ ᱨᱟᱠᱟᱵ ᱮᱱᱟ, ᱚᱱᱟ ᱞᱟᱹᱜᱤᱫ ᱛᱮᱞᱟ ᱮᱢ ᱛᱮ ᱦᱩᱭᱩᱜ ᱞᱤᱧᱟ᱾ ᱡᱩᱫᱤ ᱛᱮᱦᱮᱧ ᱛᱮᱞᱟ ᱞᱤᱧ ᱮᱢ ᱠᱮᱜᱼᱟ, ᱮᱱᱠᱷᱟᱱ ᱱᱤᱛᱚᱜ ᱱᱚᱣᱟ ᱠᱟᱛᱷᱟ ᱦᱚᱸᱠᱚ ᱵᱟᱰᱟᱭ ᱜᱮᱭᱟ᱾ ᱟᱨ ᱡᱩᱫᱤ ᱡᱟᱦᱟᱸᱭ ᱠᱚ ᱱᱟᱦᱟᱜ ᱵᱟᱠᱚ, ᱡᱟᱦᱟᱸᱭ ᱵᱟᱭ ᱯᱟᱹᱛᱭᱟᱹᱣ ᱩᱛᱟᱹᱨᱚᱜ, ᱩᱱᱤ ᱫᱚᱢ ᱪᱤᱠᱟᱹᱭᱮᱭᱟ? ᱡᱟᱦᱟᱸ ᱞᱮᱠᱟ ᱥᱮᱸᱜᱮᱞ ᱫᱚ ᱞᱚᱞᱚᱜᱼᱟ, ᱵᱟᱭ ᱯᱟᱹᱛᱭᱟᱹᱜᱼᱟ, ᱪᱟᱯᱩ ᱵᱤᱰᱟᱹᱣᱟ, ᱮᱱᱠᱷᱟᱱ ᱵᱟᱭ ᱟᱛᱟᱨᱚᱜᱼᱟ᱾ ᱟᱨᱮ ᱢᱮᱱᱟ, "ᱦᱟᱯᱮ ᱥᱮ ᱜᱟᱰᱟ ᱨᱮᱫᱚ ᱰᱚᱡᱞᱟᱝᱟ ᱪᱮ ᱵᱟᱝ, ᱫᱚᱱᱟ, ᱰᱚᱡᱞᱟᱝᱚᱜᱼᱟᱭ ᱪᱮ ᱵᱟᱝ?" ᱚᱱᱠᱟ ᱜᱮ ᱟᱢ ᱠᱟᱛᱷᱟ ᱢᱤᱫᱴᱟᱝ ᱵᱟᱢ ᱯᱟᱹᱛᱭᱟᱹᱜᱼᱟ ᱡᱩᱫᱤ, ᱴᱷᱤᱠ ᱜᱮᱭᱟ, ᱵᱟᱝ ᱯᱟᱹᱛᱭᱟᱹᱣ ᱥᱟᱵᱷᱟᱵᱤᱠ ᱡᱤᱱᱤᱥ ᱠᱟᱱ ᱜᱮᱭᱟ, ᱠᱤᱱᱛᱩ ᱟᱢ ᱠᱚᱢ ᱥᱮ ᱠᱚᱢ ᱵᱤᱰᱟᱹᱣ ᱢᱮ, ᱜᱟᱯᱟᱞᱢᱟᱨᱟᱣ ᱵᱤᱰᱟᱹᱣ ᱢᱮ ᱱᱩᱠᱩ ᱦᱚᱲ ᱥᱟᱞᱟᱜ᱾ ᱟᱨ ᱜᱟᱯᱟᱞᱢᱟᱨᱟᱣ ᱠᱟᱛᱮ ᱮᱱᱟᱝ ᱜᱮ ᱟᱨᱦᱚᱸ ᱞᱤᱧ ᱯᱷᱳᱱ ᱞᱮᱫ ᱛᱟᱦᱮᱸ ᱠᱟᱱᱟ ᱥᱩᱵᱨᱚᱛ ᱴᱷᱮᱱ, ᱥᱟᱨᱦᱟᱣ ᱮᱭᱟᱞᱤᱧ ᱢᱮᱱᱛᱮ ᱱᱚᱣᱟ ᱠᱟᱛᱷᱟ, ᱡᱮ ᱡᱟᱦᱳ ᱟᱹᱰᱤ ᱵᱮᱥ ᱮᱢ ᱠᱟᱹᱢᱤ ᱟᱠᱟᱫ ᱛᱟᱞᱟᱝ, ᱱᱚᱝᱠᱟ ᱜᱮ ᱠᱟᱹᱢᱤ ᱢᱮᱱᱛᱮ᱾ ᱵᱟᱭ ᱨᱟᱠᱟᱵ ᱞᱟᱜᱼᱟ᱾ ᱤᱧ ᱫᱚ ᱵᱟᱹᱧ ᱪᱤᱠᱟᱹ ᱢᱮ ᱫᱚ, ᱪᱤᱠᱟᱹ ᱢᱮᱛᱤᱧᱟᱭ? ᱛᱚ ᱟᱫᱚᱢ ᱪᱤᱠᱟᱹᱭᱟ? ᱱᱚᱜᱼᱚ ᱱᱚᱝᱠᱟᱱᱟᱜ ᱠᱟᱛᱷᱟ᱾ ᱡᱟᱦᱳ, ᱤᱱᱟᱹᱜ ᱞᱤᱧ ᱥᱟᱨᱦᱟᱣᱮᱭᱟ ᱥᱩᱵᱨᱚᱛ, ᱡᱟᱦᱳ ᱟᱹᱰᱤ ᱦᱚᱲ ᱴᱷᱮᱱ ᱱᱚᱣᱟ ᱠᱷᱚᱵᱚᱨᱮᱢ ᱥᱮᱴᱮᱨ ᱠᱮᱜᱼᱟ, ᱟᱞᱮ ᱪᱤᱠᱟᱹᱛᱮ ᱩᱱᱟᱹᱜ ᱡᱤᱞᱤᱧ ᱵᱟᱞᱮ ᱥᱮᱴᱮᱨ ᱫᱟᱲᱮᱭᱟᱜ ᱠᱟᱱᱟ᱾ ᱥᱩᱨ ᱥᱩᱨ ᱠᱷᱚᱱᱟᱜ ᱟᱹᱰᱤ ᱥᱟᱺᱜᱤᱧ ᱟᱢᱮᱢ ᱥᱮᱴᱮᱨᱟᱫ ᱞᱮᱭᱟ ᱱᱚᱣᱟ ᱢᱟᱹᱡᱷᱤ ᱥᱚᱨᱠᱟᱨ ᱠᱟᱛᱷᱟ᱾ ᱠᱚᱢ ᱥᱮ ᱠᱚᱢ ᱢᱟ ᱡᱟᱦᱟᱸᱭ ᱦᱚᱲ ᱵᱟᱠᱚ ᱵᱟᱲᱟᱭ ᱞᱮᱜᱼᱟ, ᱩᱱᱠᱩ ᱦᱚᱸᱠᱚ ᱪᱮᱫ ᱠᱮᱜᱼᱟ ᱛᱮᱦᱮᱧ, ᱟᱨ ᱟᱞᱮ ᱜᱮᱞᱮ ᱥᱩᱵᱤᱫᱷᱟᱭᱮᱱᱟ᱾ ᱪᱮᱠᱟᱛᱮ ᱢᱟᱹᱡᱷᱤ ᱥᱚᱨᱠᱟᱨᱮ ᱫᱟᱹᱵᱤᱭᱮᱜᱼᱟ ᱡᱮ ᱟᱡ ᱡᱟᱦᱟᱸ ᱡᱟᱭᱜᱟᱭ ᱞᱮᱵᱮᱫᱟ, ᱚᱱᱟ ᱫᱚ ᱟᱡᱟᱜ ᱠᱟᱱᱟ᱾ ᱠᱤᱱᱛᱩ ᱚᱠᱚᱭ ᱦᱚᱸ ᱛᱮᱦᱮᱧ ᱡᱟᱦᱟᱸ ᱜᱮ ᱜᱟᱶᱛᱟ ᱢᱮᱱᱟᱜ ᱟᱠᱟᱫ, ᱚᱠᱚᱭ ᱠᱚ ᱫᱟᱹᱵᱤ ᱫᱟᱲᱮᱭᱟᱜᱼᱟ ᱠᱤ? ᱢᱟᱱᱮ ᱡᱟᱦᱟᱸ ᱡᱟᱭᱜᱟ ᱟᱢ ᱞᱮᱵᱮᱫᱟ, ᱢᱮᱱᱟ, ᱡᱟᱦᱟᱸ ᱡᱟᱭᱜᱟᱢ ᱫᱚᱠᱷᱚᱞᱟ, ᱤᱧᱟᱹᱜ ᱠᱟᱱᱟ ᱚᱱᱟ ᱫᱚ᱾ ᱚᱱᱟ ᱡᱮ ᱤᱫᱤ ᱫᱟᱲᱮᱭᱟᱜᱼᱟ᱾ ᱤᱫᱤ ᱫᱟᱲᱮᱭᱟᱜᱼᱟ᱾ ᱛᱚ ᱚᱠᱚᱭ ᱠᱚ ᱫᱮᱠᱷᱟᱣ ᱫᱟᱲᱮᱭᱟᱜᱼᱟ ᱱᱚᱣᱟ? ᱛᱚ ᱢᱤᱫᱴᱟᱝ ᱜᱮᱭᱟ ᱵᱷᱟᱨᱚᱛ ᱨᱮ ᱥᱚᱨᱠᱟᱨ, ᱢᱤᱫᱴᱟᱝ ᱜᱮ ᱢᱮᱱᱟᱭᱟ, ᱩᱱᱤᱭᱟᱜ ᱦᱩᱭᱩᱜ ᱠᱟᱱᱟ ᱟᱹᱫᱤᱵᱟᱹᱥᱤ ᱥᱚᱨᱠᱟᱨ᱾ ᱪᱮᱫ ᱠᱷᱟᱹᱛᱤᱨ? ᱡᱮ ᱥᱩᱯᱨᱤᱢ ᱠᱳᱨᱴ ᱟᱜ ᱡᱟᱡᱽᱢᱮᱱᱴ ᱟᱠᱚᱣᱟᱜ ᱯᱷᱮᱵᱚᱨ ᱨᱮ ᱢᱮᱱᱟᱜᱼᱟ᱾ ᱢᱮᱱᱠᱷᱟᱱ ᱱᱚᱣᱟ ᱠᱚ ᱡᱟᱛᱮ ᱥᱚᱢᱤᱛᱤ ᱵᱮᱱᱟᱣ ᱞᱮᱱ ᱮᱱᱟᱝ ᱜᱮ ᱥᱚᱢᱤᱛᱤ ᱵᱮᱱᱟᱣ ᱞᱮᱱ ᱮᱱᱟᱝ ᱞᱟᱵᱷ ᱵᱤᱱ ᱩᱴᱷᱟᱹᱣ ᱫᱟᱲᱮᱭᱟᱜᱼᱟ᱾ ᱟᱪᱪᱷᱟ, ᱵᱟᱝ ᱜᱮ, ᱱᱚᱣᱟ ᱡᱟᱦᱟᱸ ᱞᱮᱠᱟ ᱪᱷᱚᱛᱤᱥᱜᱚᱲ ᱪᱮ ᱮᱴᱟᱜ ᱥᱴᱮᱴ ᱨᱮ ᱡᱟᱦᱟᱸ ᱢᱮᱱᱟᱜᱼᱟ, ᱚᱱᱟ ᱠᱚᱨᱮ ᱫᱚ ᱥᱚᱢᱤᱛᱤ ᱠᱚ ᱵᱮᱱᱟᱣ ᱠᱟᱜ ᱜᱮᱭᱟ᱾ ᱦᱚᱸ, ᱡᱟᱦᱟᱸ ᱡᱟᱦᱟᱸ ᱠᱚᱨᱮ ᱥᱚᱢᱤᱛᱤ ᱠᱚ ᱵᱮᱱᱟᱣ ᱟᱠᱟᱫ, ᱚᱱᱟ ᱠᱚᱨᱮ ᱫᱚ ᱞᱟᱵᱷ ᱠᱚ ᱩᱴᱷᱟᱹᱣᱮᱫᱼᱟ᱾ ᱡᱟᱦᱟᱸ ᱡᱟᱦᱟᱸ ᱥᱚᱢᱤᱛᱤ ᱵᱟᱠᱚ ᱵᱮᱱᱟᱣ ᱟᱠᱟᱫ, ᱛᱟ ᱵᱚᱞᱮ ᱪᱷᱚᱛᱤᱥᱜᱚᱲ ᱠᱷᱚᱵᱚᱨ ᱦᱚᱸᱭ ᱢᱮᱱ ᱠᱮᱜᱼᱟ, 1.5 ᱞᱟᱠᱷ ᱫᱟᱨᱮ ᱠᱚ ᱢᱟᱜ ᱟᱠᱟᱜᱼᱟ᱾ ᱟᱨᱮ ᱵᱷᱟᱹᱭ, ᱡᱟᱦᱟᱸ ᱨᱮᱠᱚ ᱢᱟᱜ ᱟᱠᱟᱫ, ᱩᱱᱠᱩ ᱨᱮᱱ ᱥᱚᱢᱤᱛᱤ ᱨᱮᱱ ᱵᱮᱱᱟᱣ ᱟᱠᱟᱫ ᱪᱮ ᱠᱚ ᱵᱟᱝᱟ, ᱚᱱᱟ ᱵᱟᱭ ᱨᱚᱲᱚᱜᱚᱜ ᱠᱟᱱᱟ ᱪᱮ? ᱟᱰᱟᱱᱤ ᱟᱢᱵᱟᱱᱤ ᱠᱟᱛᱷᱟᱭ ᱨᱚᱲ ᱠᱮᱫ, ᱦᱟᱹᱱᱟᱹᱜ ᱠᱚ ᱢᱟᱜᱮᱜᱼᱟ, ᱱᱟᱹᱱᱟᱹᱜ ᱠᱚ ᱢᱟᱜᱮᱜᱼᱟ᱾ ᱟᱨ ᱱᱚᱰᱮ ᱵᱤᱰᱟᱹᱣ ᱢᱟᱭ ᱥᱮ, ᱟᱞᱮᱭᱟᱜ ᱡᱟᱭᱜᱟ, ᱤᱧᱟᱹᱜ ᱡᱟᱭᱜᱟ ᱠᱷᱚᱱᱟᱜ 1 ᱤᱧᱪᱤ ᱥᱟᱦᱟ ᱵᱤᱰᱟᱹᱣ ᱫᱟᱲᱮᱭᱟᱹᱧ ᱢᱟ, ᱡᱩᱫᱤ ᱫᱚᱢ ᱛᱟᱭ ᱢᱮᱱᱟᱜ ᱠᱷᱟᱱ᱾ ᱟᱰᱟᱱᱤ ᱟᱢᱵᱟᱱᱤ ᱠᱟᱛᱷᱟ ᱫᱚ ᱵᱷᱟᱨᱚᱛ ᱥᱚᱨᱠᱟᱨ ᱵᱟᱭ ᱥᱚᱥᱚ ᱫᱟᱲᱮᱭᱟᱵᱤᱱᱟ᱾ ᱟᱰᱟᱱᱤ ᱟᱢᱵᱟᱱᱤ ᱫᱚ ᱪᱤᱞᱤ ᱠᱟᱱᱟ? ᱚᱱᱟ ᱥᱟᱫᱷᱟᱨᱚᱱ ᱢᱤᱫᱴᱟᱝ ᱱᱟᱜᱚᱨᱤᱠ ᱠᱟᱱᱟ ᱠᱚ᱾ ᱮᱱᱠᱷᱟᱱ ᱚᱱᱛᱮ ᱮᱴᱟᱜ ᱥᱴᱮᱴ ᱠᱚᱨᱮ ᱫᱚ ᱥᱚᱢᱤᱛᱤ ᱠᱚ ᱵᱮᱱᱟᱣ ᱟᱠᱟᱫ ᱦᱚᱸ, ᱮᱴᱟᱜ ᱥᱴᱮᱴ ᱠᱚᱨᱮ ᱫᱚ ᱥᱚᱢᱤᱛᱤ ᱠᱚ ᱵᱮᱱᱟᱣ ᱟᱠᱟᱫ, ᱢᱟᱲᱟᱝ ᱠᱷᱚᱱ ᱠᱚ ᱠᱟᱹᱢᱤ ᱠᱟᱱᱟ᱾ ᱛᱮᱦᱮᱧ ᱟᱵᱚ ᱱᱚᱣᱟ ᱨᱮᱱᱟᱜ ᱢᱟᱛᱨᱚ 6-8 ᱢᱟᱥ ᱜᱮ ᱦᱩᱭᱩᱜ ᱠᱟᱱᱟ, ᱱᱚᱰᱮᱱᱟᱜ ᱠᱟᱹᱢᱤ ᱦᱩᱭᱩᱜ ᱠᱟᱱᱟ᱾ ᱟᱞᱮᱭᱟᱜ ᱯᱟᱹᱛᱭᱟᱹᱣ ᱢᱮᱱᱟᱜᱼᱟ, ᱠᱚᱢ ᱥᱮ ᱠᱚᱢ ᱟᱞᱮ ᱠᱟᱥᱤᱫᱟᱥ ᱯᱤᱲ ᱨᱮ 2-4 ᱢᱟᱥ ᱵᱷᱤᱛᱨᱤ ᱨᱮ ᱟᱞᱮ ᱥᱚᱢᱤᱛᱤ ᱞᱮ ᱵᱮᱱᱟᱣᱟ ᱢᱮᱱᱛᱮ ᱟᱞᱮᱭᱟᱜ ᱞᱮ ᱩᱭᱦᱟᱹᱨ ᱟᱠᱟᱫᱼᱟ᱾ ᱡᱩᱫᱤ ᱥᱚᱢᱤᱛᱤ ᱞᱮ ᱵᱮᱱᱟᱣ ᱠᱮᱫ ᱡᱚᱛᱚ ᱞᱮᱠᱟᱱᱟᱜ ᱚᱱᱟ ᱞᱟᱵᱷ ᱞᱮ ᱤᱫᱤᱭᱟ᱾ ᱟᱨᱦᱚᱸ ᱢᱤᱫᱴᱟᱝ ᱠᱟᱛᱷᱟ ᱦᱩᱭᱱᱟ, ᱡᱟᱦᱟᱸ ᱢᱤᱫᱴᱟᱝ ᱠᱚᱥᱪᱮᱱ ᱡᱟᱦᱟᱸ ᱵᱮᱱ ᱨᱟᱠᱟᱵ ᱠᱮᱜᱼᱟ, ᱡᱩᱫᱤ ᱵᱟᱵᱚ ᱵᱮᱯᱟᱨᱟ, ᱵᱟᱵᱚᱱ ᱪᱟᱹᱠᱨᱤᱭᱟ, ᱵᱟᱵᱚ ᱨᱟᱡᱽᱱᱤᱛᱤᱭᱟ, ᱮᱱᱠᱷᱟᱱ ᱟᱵᱚ ᱪᱮᱫ ᱛᱮᱵᱚ ᱟᱹᱥᱩᱞᱚᱜᱼᱟ? ᱟᱹᱵᱤᱱ ᱥᱚᱝᱵᱤᱫᱷᱟᱱ ᱵᱳᱭ ᱡᱩᱫᱤ ᱵᱷᱟᱹᱜᱤ ᱞᱮᱠᱟ ᱵᱤᱱ ᱯᱟᱲᱦᱟᱣᱟ, ᱴᱟᱠᱟ ᱚᱸᱰᱮ ᱫᱚᱦᱚ ᱟᱠᱟᱫᱼᱟ᱾ 175 ᱟᱨᱴᱤᱠᱟᱞ ᱨᱮ ᱧᱮᱞ ᱵᱤᱱ ᱥᱮ, ᱚᱸᱰᱮ ᱴᱟᱠᱟᱭ ᱫᱚᱦᱚ ᱟᱠᱟᱫᱼᱟ᱾ ᱟᱫᱚ ᱩᱱᱟᱹᱜ ᱰᱷᱮᱨ ᱯᱟᱲᱦᱟᱣ ᱢᱟ ᱵᱟᱹᱱᱩᱜᱼᱟ ᱫᱟᱲᱮ, ᱪᱤᱠᱟᱹᱛᱮ ᱯᱟᱲᱦᱟᱣ ᱠᱟᱛᱮ ᱵᱩᱡᱷᱟᱹᱣ ᱫᱟᱲᱮ ᱦᱚᱸ ᱵᱟᱹᱱᱩᱜ ᱟᱹᱱᱤᱡ᱾ ᱡᱟᱦᱟᱸᱭ ᱦᱚᱲ ᱠᱚ ᱞᱟᱹᱭᱟ, ᱠᱚᱢ ᱥᱮ ᱠᱚᱢ ᱥᱟᱪᱟᱭ ᱪᱮᱫ ᱠᱟᱱᱟ ᱵᱟᱲᱟᱭ ᱢᱟ᱾ ᱠᱟᱛᱷᱟ ᱦᱩᱭᱩᱜ ᱠᱟᱱᱟ ᱚᱸᱰᱮ, ᱚᱱᱟ ᱠᱷᱟᱹᱛᱤᱨ ᱡᱩᱫᱤ ᱟᱹᱵᱤᱱ ᱴᱟᱠᱟ ᱡᱩᱫᱤ ᱚᱲᱟᱜ ᱨᱮ ᱫᱩᱲᱩᱵ ᱠᱟᱛᱮ ᱵᱤᱱ ᱧᱟᱢᱟ, ᱱᱟᱞᱦᱟ ᱟᱹᱵᱤᱱ ᱪᱮᱫ? ᱡᱚᱢ ᱡᱩᱫᱤ ᱚᱲᱟᱜ ᱨᱮ ᱫᱩᱲᱩᱵ ᱠᱟᱛᱮ ᱵᱤᱱ ᱧᱟᱢᱟ, ᱟᱹᱵᱤᱱ ᱱᱟᱞᱦᱟ ᱟᱹᱵᱤᱱ ᱪᱮᱫ? ᱚᱱᱟᱛᱮ ᱡᱤᱱᱤᱥᱴᱟ ᱡᱟᱦᱟᱸᱭ ᱡᱟᱦᱟᱸᱭ ᱠᱚᱵᱚᱱ ᱵᱟᱰᱟᱭ ᱟᱠᱟᱫᱼᱟ ᱴᱷᱟᱹᱣᱠᱟᱹ ᱴᱷᱟᱹᱣᱠᱟᱹ, ᱩᱱᱠᱩ ᱫᱚ ᱪᱮᱦᱨᱟ ᱪᱮᱦᱨᱟ ᱨᱚᱲ ᱢᱟ, ᱟᱨ ᱵᱟᱹᱲᱤᱡ ᱨᱚᱲ ᱠᱟᱛᱮ ᱨᱮᱦᱚᱸ ᱠᱤᱱᱛᱩ ᱧᱩᱛᱩᱢ ᱫᱚ ᱟᱞᱮᱭᱟᱜ ᱜᱮ ᱞᱟᱵᱷᱚᱜ ᱠᱟᱱᱟ᱾ ᱠᱟᱛᱮ ᱮᱰᱵᱷᱮᱴᱟᱭᱤᱡᱽᱢᱮᱱᱴ ᱢᱟ ᱦᱩᱭᱩᱜ ᱠᱟᱱ ᱜᱮ ᱫᱚ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱫᱼᱟ, ᱡᱟᱦᱟᱸ ᱜᱟᱯᱟᱞᱢᱟᱨᱟᱣ ᱮᱱᱟ ᱵᱚ, ᱟᱹᱰᱤ ᱵᱟᱝ ᱵᱟᱲᱟᱭ ᱞᱮᱱ ᱠᱟᱛᱷᱟ ᱠᱚ ᱵᱟᱰᱟᱭᱮᱱᱟ, ᱟᱨᱦᱚᱸ ᱟᱹᱰᱤ ᱜᱟᱱ ᱠᱟᱛᱷᱟ ᱢᱟ ᱥᱟᱨᱮᱡ ᱮᱱ ᱜᱮᱭᱟ, ᱟᱨᱦᱚᱸ ᱫᱚᱥᱟᱨ ᱵᱷᱤᱰᱤᱭᱳ ᱠᱚᱨᱮ ᱜᱟᱯᱟᱞᱢᱟᱨᱟᱣ ᱞᱟᱹᱜᱤᱫ ᱵᱚ ᱨᱤᱠᱟᱹᱭᱟ᱾